ᱥᱟᱱᱟᱢ ᱠᱚᱜᱮ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱹᱜᱩᱱ ᱫᱟᱨᱟᱢ᱾ ᱛᱚ ᱪᱚᱞᱚ, ᱚᱠᱛᱚ ᱵᱟᱝ ᱵᱤᱞᱚᱢ ᱠᱟᱛᱮ ᱛᱮᱦᱮᱧᱟᱜ ᱠᱞᱟᱥ ᱵᱚᱱ ᱥᱩᱨᱩᱭ ᱞᱮᱜᱮ᱾ ᱠᱮᱞᱮᱱᱰᱟᱨ ᱪᱮᱯᱴᱟᱨ ᱵᱚᱱ ᱥᱩᱨᱩ ᱟᱠᱟᱫ ᱛᱟᱦᱮᱸᱱ, ᱛᱚ ᱚᱱᱟ ᱜᱮᱵᱚᱱ ᱠᱚᱱᱴᱤᱱᱤᱭᱩᱭᱟ᱾ ᱠᱮᱞᱮᱱᱰᱟᱨ ᱨᱮᱱᱟᱜ ᱯᱷᱟᱥᱴ ᱠᱮᱥ ᱵᱚᱱ ᱥᱩᱨᱩ ᱞᱮᱫᱟ᱾ ᱪᱮᱫ ᱛᱟᱦᱮᱸ ᱠᱟᱱᱟ ᱚᱱᱟ ᱨᱮᱫᱚ? ᱡᱮ ᱨᱮᱯᱷᱟᱨᱮᱱᱥ ᱠᱮᱞᱮᱱᱰᱟᱨ ᱨᱮᱱᱟᱜ ᱠᱮᱥ 1 ᱵᱚᱱ ᱧᱮᱞ ᱟᱠᱟᱫ ᱛᱟᱦᱮᱱᱟ, ᱡᱟᱦᱟᱸ ᱨᱮᱫᱚ ᱰᱮᱴ ᱟᱨ ᱢᱟᱱᱛᱷ ᱮᱠᱤ ᱛᱟᱦᱮᱸ ᱠᱟᱱᱟ᱾ ᱡᱮᱢᱚᱱ ᱛᱮᱦᱮᱧᱟᱜ ᱛᱟᱹᱨᱤᱠᱷ ᱡᱩᱫᱤ ᱛᱤᱱᱟᱹᱜ ᱠᱟᱱᱟ, 31 ᱟᱜᱚᱥᱴ 2025, ᱛᱟᱦᱚᱞᱮ ᱛᱮᱦᱮᱧ ᱡᱩᱫᱤ ᱨᱚᱵᱤᱵᱟᱨ ᱠᱟᱱᱟ, ᱛᱟᱦᱚᱞᱮ ᱠᱷᱟᱱ 31 ᱟᱜᱚᱥᱴ 2025, ᱥᱚᱨᱤ, 2020 ᱪᱮᱫ ᱵᱟᱨ ᱛᱟᱦᱮᱸ ᱠᱟᱱᱟ? ᱱᱚᱜᱼᱚ ᱱᱚᱝᱠᱟᱱ ᱠᱚᱥᱪᱮᱱ ᱵᱚᱱ ᱠᱚᱨᱟᱣ ᱟᱠᱟᱫ ᱛᱟᱦᱮᱸᱱᱟ᱾ ᱛᱟᱦᱚᱞᱮ ᱛᱮᱦᱮᱧ ᱫᱚᱵᱚᱱ ᱧᱮᱞᱟ, ᱟᱪᱪᱷᱟ, ᱱᱚᱣᱟ ᱠᱚᱨᱟᱣ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜᱼᱟ᱾ ᱡᱮᱦᱮᱛᱩ ᱠᱚᱥᱪᱮᱱ ᱚᱞ ᱮᱱᱟ, ᱛᱟᱦᱚᱞᱮ ᱠᱷᱟᱱ ᱫᱚ ᱛᱤᱱᱟᱹᱜ ᱦᱩᱭᱩᱜᱼᱟ ᱱᱟᱥᱮᱱᱟᱜ ᱞᱟᱹᱭ ᱛᱟᱵᱚᱱ ᱯᱮ᱾ ᱡᱮ ᱰᱮᱴ ᱟᱨ ᱢᱟᱥ ᱡᱩᱫᱤ ᱮᱠᱤ ᱛᱟᱦᱮᱸ ᱠᱟᱱᱟ, ᱯᱷᱟᱥᱴ ᱠᱮᱥ ᱨᱮ ᱪᱮᱫ ᱵᱚᱱ ᱧᱮᱞ ᱟᱠᱟᱫ ᱛᱟᱦᱮᱸᱱᱟ, ᱡᱩᱫᱤ ᱰᱮᱴ ᱟᱨ ᱢᱟᱱᱛᱷ ᱮᱠᱤ ᱜᱮᱭᱟ, ᱛᱟᱦᱚᱞᱮ ᱠᱷᱟᱱ, ᱟᱨ ᱡᱩᱫᱤ ᱵᱚᱪᱷᱚᱨ ᱟᱞᱟᱫᱟ ᱢᱮᱱᱟᱜᱼᱟ, ᱛᱚᱵᱮ ᱠᱷᱟᱱ ᱫᱚ ᱪᱮᱫ ᱞᱮᱠᱟ ᱵᱚᱱ ᱠᱚᱨᱟᱣᱮᱫ ᱛᱟᱦᱮᱱᱟ? ᱡᱮ ᱵᱚᱪᱷᱚᱨ ᱨᱮᱱᱟᱜ ᱰᱤᱯᱷᱟᱨᱮᱱᱥ, ᱵᱚᱪᱷᱚᱨ ᱨᱮᱱᱟᱜ ᱰᱤᱯᱷᱟᱨᱮᱱᱥ ᱛᱤᱱᱟᱹᱜ ᱦᱩᱭᱩᱜ ᱠᱟᱱᱟ? ᱟᱪᱪᱷᱟ, ᱪᱮᱫ ᱞᱮᱠᱟ ᱵᱚᱱ ᱠᱚᱨᱟᱣᱮᱫ ᱛᱟᱦᱮᱱᱟ? ᱡᱮ ᱯᱨᱚᱛᱷᱚᱢ ᱵᱚᱱ ᱠᱚᱨᱟᱣ ᱞᱮᱫᱟ ᱡᱮ ᱵᱚᱪᱷᱚᱨ ᱨᱮᱱᱟᱜ ᱰᱤᱯᱷᱟᱨᱮᱱᱥ, ᱛᱟᱦᱞᱮ ᱵᱚᱪᱷᱚᱨ ᱨᱮᱱᱟᱜ ᱰᱤᱯᱷᱟᱨᱮᱱᱥ ᱛᱤᱱᱟᱹᱜ ᱦᱩᱭᱩᱜ ᱠᱟᱱᱟ? ᱛᱟᱦᱞᱮ 2025 ᱢᱟᱭᱱᱟᱥ 2020, ᱢᱟᱱᱮ 5 ᱵᱚᱪᱷᱚᱨ᱾ ᱚᱱᱟ ᱥᱟᱶᱛᱮ ᱪᱮᱫ ᱵᱚᱱ ᱡᱳᱜᱮᱫ ᱛᱟᱦᱮᱱᱟ? ᱡᱮ ᱞᱤᱯ ᱤᱭᱟᱨ ᱛᱤᱱᱟᱹᱜ ᱢᱮᱱᱟᱜ ᱟᱠᱟᱫᱟ᱾ ᱛᱟᱦᱚᱞᱮ 31 ᱟᱜᱚᱥᱴ 2020 ᱠᱷᱚᱱᱟᱜ 2025 ᱫᱷᱟᱹᱵᱤᱡ ᱨᱮ ᱞᱤᱯ ᱤᱭᱟᱨ ᱛᱤᱱᱟᱹᱜ ᱧᱟᱢᱚᱜ ᱠᱟᱱᱟ? 10᱾ ᱛᱟᱦᱚᱞᱮ 5 ᱟᱨ 1 6, ᱛᱟᱦᱚᱞᱮ ᱡᱩᱫᱤ, ᱢᱟᱱᱮ 2025 ᱨᱮ ᱡᱩᱫᱤ ᱨᱚᱵᱤᱵᱟᱨ ᱠᱟᱱᱟ, ᱛᱤᱦᱤᱧ ᱡᱩᱫᱤ ᱨᱚᱵᱤᱵᱟᱨ ᱠᱟᱱᱟ, ᱛᱟᱦᱞᱮ 31 ᱟᱜᱚᱥᱴ 2020 ᱨᱮ ᱪᱮᱫ ᱵᱟᱨ ᱛᱟᱦᱮᱸ ᱠᱟᱱᱟ? ᱛᱟᱦᱞᱮ ᱪᱮᱫ ᱵᱟᱨ ᱦᱩᱭᱩᱜᱼᱟ? ᱞᱟᱹᱭ ᱛᱟᱵᱚᱱ ᱯᱮ᱾ ᱱᱚᱰᱮ ᱠᱷᱚᱱᱟᱜ ᱛᱤᱱᱟᱹᱜ ᱢᱟᱭᱱᱟᱥᱚᱜᱼᱟ? ᱴᱳᱴᱟᱞ ᱱᱚᱰᱮ ᱚᱰ ᱰᱮ ᱛᱤᱱᱟᱹᱜ ᱦᱩᱭᱩᱜ ᱠᱟᱱᱟ? 6᱾ ᱛᱟᱦᱞᱮ ᱱᱚᱰᱮ ᱠᱷᱚᱱᱟᱜ 6 ᱢᱟᱭᱱᱟᱥᱚᱜᱼᱟ, ᱛᱟᱦᱞᱮ ᱨᱚᱵᱤᱵᱟᱨ ᱢᱟᱭᱱᱟᱥ 6, ᱢᱟᱱᱮ ᱛᱤᱱᱟᱹᱜ ᱦᱩᱭᱩᱜᱼᱟ? ᱠᱤᱝᱵᱟ ᱢᱟᱭᱱᱟᱥ 6, ᱠᱤᱝᱵᱟ ᱪᱤᱠᱟᱹᱭᱟᱵᱚᱱ? ᱯᱞᱟᱥ 1᱾ ᱵᱚᱪᱷᱚᱨ ᱨᱮ ᱚᱠᱟ ᱥᱮᱱᱮ ᱪᱟᱞᱟᱜ ᱠᱟᱱᱟ? ᱵᱚᱪᱷᱚᱨ ᱨᱮ 2020, ᱦᱮᱸ ᱥᱮ ᱵᱟᱝ? 2020 ᱢᱟᱱᱮ ᱢᱟᱭᱱᱟᱥᱚᱜ ᱠᱟᱱᱟ, ᱛᱟᱭᱚᱢ ᱥᱮᱱᱮ ᱪᱟᱞᱟᱜ ᱠᱟᱱᱟ, ᱢᱟᱱᱮ ᱢᱟᱭᱱᱟᱥ 6᱾ ᱛᱟᱦᱞᱮ ᱢᱟᱭᱱᱟᱥ 6 ᱠᱤᱝᱵᱟ ᱪᱮᱫ ᱵᱚᱱ ᱢᱮᱱ ᱞᱮᱫᱟ? ᱢᱟᱭᱱᱟᱥ 6 ᱠᱤᱝᱵᱟ ᱯᱞᱟᱥ 1᱾ ᱛᱟᱦᱞᱮ ᱱᱚᱰᱮ ᱠᱷᱚᱱᱟᱜ ᱢᱟᱭᱱᱟᱥ 6 ᱠᱤᱝᱵᱟ ᱪᱤᱠᱟᱹᱭᱟᱵᱚᱱ? ᱡᱮᱦᱮᱛᱩ ᱛᱟᱭᱚᱢ ᱥᱮᱱᱮ ᱪᱟᱞᱟᱜ ᱠᱟᱱᱟ, ᱛᱟᱦᱞᱮ ᱢᱟᱭᱱᱟᱥ ᱦᱩᱭᱩᱜᱼᱟ᱾ ᱠᱤᱱᱛᱩ ᱦᱤᱥᱟᱹᱵ ᱨᱮᱱᱟᱜ ᱥᱩᱵᱤᱫᱷᱟ ᱛᱮ ᱪᱤᱠᱟᱹᱭ ᱫᱟᱵᱚᱱ ᱡᱮ ᱥᱟᱱᱟᱢ ᱡᱟᱛᱮ ᱚᱱᱟ 6 ᱟᱨ 1 ᱪᱮᱫ ᱦᱩᱭᱩᱜ ᱪᱟᱹᱭ? 7 ᱦᱩᱭᱩᱜ ᱪᱟᱹᱭ᱾ ᱛᱟᱦᱞᱮ ᱢᱟᱭᱱᱟᱥ 6, ᱨᱚᱵᱤᱵᱟᱨ ᱢᱟᱭᱱᱟᱥ 6 ᱠᱤᱝᱵᱟ ᱪᱤᱠᱟᱹᱭᱟᱵᱚᱱ? ᱨᱚᱵᱤᱵᱟᱨ ᱠᱷᱚᱱᱟᱜ ᱯᱞᱟᱥ 1 ᱡᱩᱫᱤ ᱵᱚᱱ ᱠᱚᱨᱟᱣᱟ, ᱛᱟᱦᱞᱮ ᱦᱤᱥᱟᱹᱵ ᱛᱮ ᱥᱩᱵᱤᱫᱷᱟᱜᱼᱟ᱾ ᱛᱟᱦᱞᱮ ᱯᱞᱟᱥ 1 ᱞᱮᱠᱷᱟᱱ ᱪᱮᱫ ᱦᱩᱭᱩᱜᱼᱟ? ᱨᱚᱵᱤᱵᱟᱨ ᱟᱨ 1 ᱦᱩᱭᱩᱜ ᱠᱟᱱᱟ ᱥᱳᱢᱵᱟᱨ᱾ ᱢᱟᱱᱮ ᱠᱟᱱᱟ, ᱱᱚᱣᱟ ᱛᱟᱦᱮᱸ ᱠᱟᱱᱟ ᱯᱷᱟᱨᱥᱴ ᱠᱮᱥ᱾ ᱛᱟᱦᱞᱮ ᱛᱤᱦᱤᱧ ᱫᱚᱵᱚᱱ ᱧᱮᱞᱟ ᱠᱮᱥ ᱱᱚᱣᱟ ᱨᱮᱱᱟᱜ ᱜᱮ᱾ ᱱᱚᱣᱟ ᱫᱚ ᱪᱮᱫ ᱢᱮᱱᱟᱜ ᱟᱠᱟᱫᱟ? ᱡᱮ ᱥᱮᱠᱮᱱᱰ ᱠᱮᱥ᱾ ᱥᱮᱠᱮᱱᱰ ᱠᱮᱥ ᱨᱮᱫᱚ ᱪᱮᱫ ᱢᱮᱱᱟᱜᱼᱟ? ᱡᱮ ᱫᱤᱱ ᱟᱨ ᱢᱟᱥ ᱫᱚ ᱟᱞᱟᱫᱟ, ᱠᱤᱱᱛᱩ ᱵᱚᱪᱷᱚᱨ ᱥᱮᱢ ᱜᱮᱭᱟ᱾ ᱡᱮᱢᱚᱱ, 15 ᱟᱜᱚᱥᱴ 2025 ᱡᱚᱫᱤ ᱥᱩᱠᱨᱚᱵᱟᱨ ᱛᱟᱦᱮᱸ ᱠᱟᱱᱟ, ᱛᱟᱦᱚᱞᱮ 29 ᱮᱯᱨᱤᱞ 1/1/2025 ᱪᱮᱫ ᱵᱟᱨ ᱛᱟᱦᱮᱸ ᱠᱟᱱᱟ? ᱱᱚᱰᱮ ᱵᱚᱱ ᱧᱮᱞᱟ ᱡᱮ ᱱᱚᱰᱮ ᱛᱷᱟᱨᱰ ᱠᱮᱥ ᱫᱚ ᱪᱮᱫ ᱦᱩᱭᱩᱜ, ᱢᱟᱱᱮ ᱥᱮᱠᱮᱱᱰ ᱠᱮᱥ ᱫᱚ ᱪᱮᱫ ᱦᱩᱭᱩᱜ ᱠᱟᱱᱟ, ᱡᱮ ᱱᱚᱜᱼᱚᱭ ᱞᱟᱝ ᱛᱟᱹᱨᱤᱠᱷ ᱟᱨ ᱢᱟᱥ, ᱛᱟᱹᱨᱤᱠᱷ ᱟᱨ ᱢᱟᱥ ᱵᱟᱱᱟᱨ ᱜᱮ ᱟᱞᱟᱫᱟ ᱟᱞᱟᱫᱟ, ᱠᱤᱱᱛᱩ ᱪᱮᱫ ᱠᱟᱱᱟ, ᱵᱚᱪᱷᱚᱨ ᱫᱚ ᱥᱮᱢ ᱜᱮᱭᱟ᱾ ᱛᱟᱦᱚᱞᱮ ᱱᱚᱝᱠᱟᱱᱟᱜ ᱫᱚ ᱪᱮᱫ ᱞᱮᱠᱟ ᱵᱚᱱ ᱠᱚᱨᱟᱣᱟ? ᱛᱟᱦᱚᱞᱮ ᱮᱯᱨᱤᱞ, ᱢᱟᱱᱮ ᱮᱯᱨᱤᱞ, ᱢᱮ, ᱡᱩᱱ, ᱡᱩᱞᱟᱭ, ᱟᱜᱚᱥᱴ᱾ ᱛᱟᱦᱞᱮ ᱮᱯᱨᱤᱞ ᱨᱮᱱᱟᱜ 29 ᱛᱟᱹᱨᱤᱠᱷ᱾ ᱟᱪᱪᱷᱟ, ᱮᱯᱨᱤᱞ ᱢᱟᱥ ᱫᱚ ᱛᱤᱱᱟᱹᱜ ᱢᱟᱥ, ᱢᱟᱱᱮ ᱛᱤᱱᱟᱹᱜ ᱫᱤᱱ ᱨᱮᱱᱟᱜ ᱠᱟᱱᱟ? 30 ᱢᱟᱥ᱾ 30 ᱫᱤᱱ᱾ ᱭᱟ, 31, 30 ᱫᱤᱱ ᱨᱮᱱᱟᱜ ᱠᱟᱱᱟ᱾ ᱡᱩᱫᱤ ᱵᱚᱱ ᱧᱮᱞᱟ, ᱱᱚᱝᱠᱟ ᱡᱩᱫᱤ ᱵᱚᱱ ᱛᱤ ᱵᱚᱱ ᱫᱚᱦᱚᱭᱟ ᱡᱮ ᱱᱚᱰᱮ ᱠᱷᱚᱱᱟᱜ ᱵᱚ ᱡᱩᱫᱤ ᱵᱚᱱ ᱥᱩᱨᱩᱭᱟ, ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱛᱟᱦᱞᱮ ᱮᱯᱨᱤᱞ ᱛᱤᱱᱟᱹᱜ ᱢᱟᱥ ᱠᱟᱱᱟ? ᱮᱯᱨᱤᱞ ᱦᱩᱭᱩᱜ ᱠᱟᱱᱟ 30 ᱢᱟᱥ᱾ ᱮᱯᱨᱤᱞ, ᱢᱮ, ᱡᱩᱱ, ᱡᱩᱞᱟᱭ, ᱟᱜᱚᱥᱴ, ᱱᱚᱰᱮ ᱜᱮ ᱦᱩᱭᱩᱜ ᱠᱟᱱᱟ ᱡᱩᱞᱟᱭ, ᱟᱜᱚᱥᱴ, ᱵᱟᱱᱟᱨ ᱦᱩᱭᱩᱜᱼᱟ᱾ ᱛᱟᱨᱯᱚᱨ ᱦᱩᱭᱩᱜ ᱠᱟᱱᱟ ᱥᱮᱯᱴᱮᱢᱵᱚᱨ, ᱥᱮᱯᱴᱮᱢᱵᱚᱨ, ᱱᱚᱣᱟ ᱫᱚ ᱦᱩᱭᱩᱜ ᱠᱟᱱᱟ ᱚᱠᱴᱳᱵᱚᱨ, ᱱᱚᱵᱷᱮᱢᱵᱚᱨ, ᱰᱤᱥᱮᱢᱵᱚᱨ᱾ ᱛᱟᱦᱞᱮ ᱚᱱᱟ ᱛᱟᱞᱟ ᱠᱟᱹᱴᱩᱵ ᱨᱮ ᱡᱩᱫᱤ ᱰᱤᱥᱮᱢᱵᱚᱨ ᱦᱩᱭᱩᱜ ᱛᱟᱵᱚᱱᱟ, ᱛᱟᱦᱞᱮ ᱠᱷᱟᱱ ᱫᱚᱵᱚᱱ ᱵᱩᱡᱽ ᱫᱟᱲᱮᱭᱟᱜᱼᱟ ᱡᱮ ᱵᱟᱝ ᱛᱚ ᱴᱷᱤᱠ ᱜᱮᱵᱚᱱ ᱦᱤᱥᱟᱹᱵ ᱮᱫᱟ᱾ ᱛᱟᱦᱚᱞᱮ ᱠᱷᱟᱱ ᱫᱚ ᱪᱮᱫ ᱞᱮᱠᱟ ᱵᱚᱱ ᱠᱚᱨᱟᱣᱟ ᱱᱚᱣᱟ ᱫᱚ, ᱡᱮ ᱮᱯᱨᱤᱞ ᱠᱷᱚᱱᱟᱜ, ᱛᱟᱦᱞᱮ ᱢᱟᱥ ᱚᱠᱟᱴᱟᱜ, ᱢᱟᱱᱮ ᱚᱠᱟ ᱥᱮᱱ ᱠᱷᱚᱱ ᱵᱚᱱ ᱞᱮᱠᱷᱟᱭᱟᱵᱚᱱ, ᱡᱮ ᱮᱯᱨᱤᱞ ᱢᱟᱥ ᱠᱷᱚᱱᱟᱜ ᱟᱜᱚᱥᱴ ᱫᱷᱟᱹᱵᱤᱡ᱾ ᱛᱟᱦᱞᱮ ᱮᱯᱨᱤᱞ ᱨᱮ ᱛᱤᱱᱟᱹᱜ ᱫᱤᱱ ᱥᱟᱨᱮᱡ ᱟᱠᱟᱱᱟ ᱚᱱᱟ, ᱮᱯᱨᱤᱞ ᱨᱮ ᱛᱤᱱᱟᱹᱜ ᱫᱤᱱ ᱥᱟᱨᱮᱡ ᱟᱠᱟᱱᱟ? ᱛᱟᱦᱞᱮ 30 ᱢᱟᱥ ᱡᱩᱫᱤ ᱦᱩᱭᱩᱜᱼᱟ, ᱛᱟᱦᱞᱮ 29 ᱛᱟᱹᱨᱤᱠᱷ, ᱛᱟᱦᱞᱮ ᱛᱤᱱᱟᱹᱜ ᱫᱤᱱ ᱥᱟᱨᱮᱡ ᱟᱠᱟᱱᱟ? ᱮᱠ ᱫᱤᱱ᱾ ᱢᱤᱫ ᱫᱤᱱ᱾ ᱟᱪᱪᱷᱟ, ᱱᱚᱣᱟ ᱠᱚᱫᱚ ᱡᱮᱢᱚᱱ ᱢᱮ, ᱡᱩᱱ, ᱡᱩᱞᱟᱭ, ᱟᱨ ᱟᱪᱪᱷᱟ, ᱟᱜᱚᱥᱴ ᱨᱮᱱᱟᱜ ᱫᱚ ᱪᱮᱫ ᱠᱟᱱᱟ? ᱟᱜᱚᱥᱴ ᱨᱮᱱᱟᱜ 15 ᱛᱟᱹᱨᱤᱠᱷ᱾ ᱛᱟᱦᱞᱮ ᱟᱜᱚᱥᱴ ᱨᱮᱱᱟᱜ ᱫᱚ ᱡᱟᱦᱟᱸ ᱛᱟᱹᱨᱤᱠᱷ ᱮᱢ ᱢᱮᱱᱟᱜ ᱟᱠᱟᱫᱟ, ᱚᱱᱟ ᱜᱮᱵᱚᱱ ᱚᱞᱟ᱾ ᱟᱨ ᱡᱟᱦᱟᱸᱴᱟᱜ ᱢᱟᱥ ᱠᱟᱱᱟ, ᱢᱟᱱᱮ ᱡᱟᱦᱟᱸᱴᱟᱜ ᱠᱷᱚᱱ ᱵᱚᱱ ᱥᱩᱨᱩᱭᱮᱫᱟ, ᱡᱮᱢᱚᱱ ᱮᱯᱨᱤᱞ ᱢᱟᱥ ᱨᱮᱱᱟᱜ ᱥᱟᱨᱮᱡ ᱟᱠᱟᱱᱟ ᱛᱤᱱᱟᱹᱜ, ᱚᱱᱟᱴᱟᱜ ᱫᱤᱱ, ᱟᱨ ᱢᱟᱱᱮ ᱡᱟᱦᱟᱸ ᱢᱟᱥ ᱱᱚᱛᱮ ᱠᱷᱚᱱᱟᱜ ᱵᱚᱱ ᱥᱩᱨᱩᱭᱮᱫᱟ, ᱚᱱᱟ ᱨᱮᱱᱟᱜ ᱫᱚ ᱪᱮᱫ, ᱚᱠᱟᱴᱟᱜ ᱵᱚᱱ ᱦᱤᱥᱟᱹᱵᱟ, ᱡᱮ ᱛᱤᱱᱟᱹᱜ ᱫᱤᱱ ᱥᱟᱨᱮᱡ ᱟᱠᱟᱱᱟ ᱚᱱᱟ, ᱟᱨ ᱞᱟᱥᱴ ᱨᱮᱱᱟᱜ ᱫᱚ ᱡᱮᱢᱚᱱ ᱟᱜᱚᱥᱴ ᱨᱮᱱᱟᱜ ᱵᱚᱱ ᱦᱤᱥᱟᱹᱵ ᱮᱫᱟ, ᱛᱟᱦᱞᱮ ᱟᱜᱚᱥᱴ ᱨᱮᱱᱟᱜ ᱫᱚ ᱮᱢ ᱟᱠᱟᱱ ᱛᱟᱹᱨᱤᱠᱷ, ᱴᱷᱤᱠ ᱜᱮᱭᱟ? ᱛᱟᱨᱯᱚᱨᱮ ᱱᱚᱜᱼᱚᱭ ᱞᱟᱝ ᱡᱮ ᱢᱮ, ᱡᱩᱱ, ᱡᱩᱞᱟᱭ, ᱱᱚᱣᱟ ᱠᱚᱫᱚ ᱡᱟᱛᱮ ᱵᱚᱱ ᱫᱤᱥᱟᱹ ᱵᱚᱱ ᱫᱚᱦᱚᱭ ᱢᱟ ᱡᱮ ᱚᱰ ᱰᱮ ᱛᱤᱱᱟᱹᱜ ᱠᱟᱱᱟ᱾ ᱢᱮ ᱨᱮᱱᱟᱜ ᱫᱚ, ᱢᱮ ᱡᱩᱫᱤ ᱡᱮᱦᱮᱛᱩ 31, ᱛᱟᱦᱞᱮ 31ᱟ ᱢᱟᱥ ᱦᱩᱭᱩᱜᱼᱟ, ᱚᱱᱟ ᱨᱮᱫᱚ ᱚᱰ ᱰᱮ ᱛᱤᱱᱟᱹᱜ ᱦᱩᱭᱩᱜ ᱛᱟᱦᱮᱱᱟ? 3᱾ 30ᱟ ᱢᱟᱥ ᱨᱮᱫᱚ ᱛᱤᱱᱟᱹᱜ ᱠᱟᱱᱟ ᱚᱰ ᱰᱮ? 2᱾ 2᱾ 29ᱟ ᱨᱮᱫᱚ ᱦᱩᱭᱩᱜ ᱠᱟᱱ ᱛᱟᱵᱚᱱᱟ 1, ᱟᱨ 28 ᱨᱮᱫᱚ ᱦᱩᱭᱩᱜ ᱠᱟᱱᱟ 0᱾ ᱴᱷᱤᱠ ᱜᱮᱭᱟ? ᱛᱟᱦᱚᱞᱮ ᱱᱚᱜᱼᱚ ᱱᱟ ᱰᱟᱭᱨᱮᱠᱴ ᱵᱚᱱ ᱫᱤᱥᱟᱹᱭ ᱢᱟ ᱡᱮ ᱡᱟᱦᱟᱸ ᱠᱚᱫᱚ 31ᱟ ᱢᱟᱥ ᱠᱟᱱᱟ, ᱱᱚᱰᱮ ᱠᱷᱚᱱᱟᱜ ᱵᱚᱱ ᱦᱤᱥᱟᱹᱵ ᱫᱚᱦᱚ ᱠᱟᱜᱼᱟ ᱡᱮ ᱡᱟᱦᱟᱸ ᱠᱚᱫᱚ 31ᱟ ᱢᱟᱥ ᱠᱟᱱᱟ, ᱚᱱᱟ ᱫᱚ ᱰᱟᱭᱨᱮᱠᱴ 3 ᱵᱚᱱ ᱚᱞᱟ, ᱡᱟᱦᱟᱸ 30ᱟ ᱢᱟᱥ ᱦᱩᱭᱩᱜᱼᱟ, ᱚᱸᱰᱮ ᱫᱚ ᱰᱟᱭᱨᱮᱠᱴ 2 ᱵᱚᱱ ᱚᱞᱟ, 29ᱟ ᱢᱟᱥ ᱨᱮᱫᱚ 1 ᱵᱚᱱ ᱚᱞᱟ, ᱟᱨ 28 ᱨᱮᱫᱚ 0 ᱵᱚᱱ ᱚᱞᱟ᱾ ᱛᱟᱦᱚᱞᱮ ᱢᱮ ᱢᱟᱥ ᱡᱮᱦᱮᱛᱩ 31ᱟ ᱢᱟᱥ ᱠᱟᱱᱟ, ᱛᱟᱦᱞᱮ ᱱᱚᱰᱮ ᱛᱤᱱᱟᱹᱜ ᱵᱚᱱ ᱚᱞᱟ? 3᱾ ᱡᱩᱱ ᱦᱩᱭᱩᱜ ᱠᱟᱱᱟ 30, ᱢᱟᱱᱮ ᱦᱩᱭᱩᱜ ᱠᱟᱱᱟ 2᱾ ᱡᱩᱞᱟᱭ ᱦᱩᱭᱩᱜ ᱠᱟᱱᱟ 31, ᱛᱟᱦᱚᱞᱮ 3᱾ ᱮᱨᱯᱚᱨᱮ ᱡᱟᱦᱟᱸ ᱛᱤᱱᱟᱹᱜ ᱜᱮ ᱢᱮᱱᱟᱜ ᱟᱠᱟᱫᱟ, ᱱᱚᱣᱟ ᱡᱚᱛᱚ ᱵᱚᱱ ᱪᱤᱠᱟᱹᱭᱟ? ᱡᱳᱜᱽ ᱟᱵᱚᱱ᱾ ᱡᱳᱜᱽ ᱟᱵᱚᱱ ᱟᱨ ᱚᱰ ᱰᱮ ᱵᱚᱱ ᱩᱰᱩᱠᱟ᱾ ᱛᱟᱦᱚᱞᱮ ᱛᱤᱱᱟᱹᱜ ᱦᱩᱭᱩᱜ ᱠᱟᱱᱟ? 1 ᱟᱨ 3, ᱛᱟᱦᱞᱮ 1 ᱟᱨ 3 4, 4 5 6, 6 ᱟᱨ 3 9, 9 ᱟᱨ 15 ᱦᱩᱭᱩᱜ ᱠᱟᱱᱟ ᱛᱤᱱᱟᱹᱜ? 9 ᱟᱨ 15, 24᱾ ᱛᱟᱦᱚᱞᱮ ᱛᱤᱱᱟᱹᱜ ᱦᱩᱭᱱᱟ? 24᱾ ᱛᱟᱦᱞᱮ 24 ᱫᱚᱵᱚᱱ ᱪᱤᱠᱟᱹᱭᱟ? 24 ᱠᱷᱚᱱᱟᱜ ᱚᱰ ᱰᱮ ᱵᱚᱱ ᱩᱰᱩᱠᱟ᱾ ᱛᱟᱦᱞᱮ 24 ᱡᱩᱫᱤ 7 ᱛᱮᱵᱚᱱ ᱵᱷᱟᱜᱟ, ᱛᱟᱦᱞᱮ 3 7 21, ᱢᱟᱱᱮ ᱚᱰ ᱰᱮ ᱦᱩᱭᱩᱜ ᱠᱟᱱᱟ ᱛᱤᱱᱟᱹᱜ? 3᱾ 3᱾ ᱛᱟᱦᱚᱞᱮ ᱱᱚᱰᱮ ᱫᱚ ᱚᱠᱟ ᱥᱮᱱ ᱪᱟᱞᱟᱜ ᱠᱟᱱᱟ ᱧᱮᱞ ᱛᱟᱵᱚᱱ ᱯᱮ᱾ ᱟᱜᱚᱥᱴ ᱨᱮᱱᱟᱜ ᱮᱢ ᱢᱮᱱᱟᱜ ᱟᱠᱟᱫᱟ, ᱮᱯᱨᱤᱞ ᱨᱮᱱᱟᱜ ᱩᱫᱩᱜ ᱮᱫᱟ, ᱢᱟᱱᱮ ᱮᱯᱨᱤᱞ ᱨᱮᱱᱟᱜ ᱠᱷᱚᱡᱚᱜ ᱠᱟᱱᱟ, ᱢᱟᱱᱮ ᱢᱟᱥ ᱨᱮ ᱚᱠᱟ ᱥᱮᱱ ᱵᱚᱱ ᱪᱟᱞᱟᱜ ᱠᱟᱱᱟ? ᱛᱟᱭᱚᱢ ᱥᱮᱱ᱾ ᱢᱟᱥ ᱨᱮ ᱚᱠᱟ ᱥᱮᱱ ᱵᱚᱱ ᱪᱟᱞᱟᱜ ᱠᱟᱱᱟ? ᱛᱟᱭᱚᱢ ᱥᱮᱱ, ᱮᱯᱨᱤᱞ ᱥᱮᱱ᱾ ᱢᱟᱱᱮ ᱟᱜᱚᱥᱴ ᱠᱷᱚᱱᱟᱜ ᱮᱯᱨᱤᱞ, ᱢᱟᱱᱮ ᱵᱚᱱ ᱪᱤᱠᱟᱹᱭᱟ? ᱱᱚᱰᱮ ᱫᱚ ᱚᱰ ᱰᱮ ᱪᱤᱠᱟᱹᱜᱼᱟ? ᱢᱟᱭᱱᱟᱥ᱾ ᱵᱩᱡᱷᱟᱹᱣ ᱧᱟᱢ ᱠᱟᱱᱟ? ᱦᱮᱸ ᱜᱚᱢᱠᱮ᱾ ᱛᱟᱦᱚᱞᱮ ᱢᱟᱱᱮ ᱥᱩᱠᱨᱚᱵᱟᱨ ᱢᱟᱭᱱᱟᱥ 3, ᱥᱩᱠᱨᱚᱵᱟᱨ ᱢᱟᱭᱱᱟᱥ 3 ᱢᱟᱱᱮ ᱛᱤᱱᱟᱹᱜ ᱦᱩᱭᱩᱜᱼᱟ? ᱢᱚᱝᱜᱚᱞᱵᱟᱨ᱾ ᱛᱟᱦᱞᱮ ᱢᱚᱝᱜᱚᱞ ᱵᱟᱨ ᱦᱩᱭᱩᱜ ᱠᱟᱱᱟ᱾ ᱠᱤᱝᱵᱟ ᱡᱟᱦᱟᱸᱭ ᱠᱚ ᱡᱩᱫᱤ ᱢᱟᱱᱮ ᱢᱟᱭᱱᱟᱥ ᱛᱮ ᱚᱥᱩᱵᱤᱫᱷᱟ ᱵᱚᱱ ᱵᱩᱡᱟ, ᱛᱟᱦᱞᱮ ᱚᱸᱰᱮ ᱫᱚᱵᱚᱱ ᱪᱤᱠᱟᱹᱭᱟ, ᱡᱮᱦᱮᱛᱩ ᱠᱚᱨᱟᱣ ᱫᱚ ᱢᱟᱭᱱᱟᱥ ᱜᱮ ᱦᱩᱭᱩᱜᱼᱟ, ᱛᱟᱦᱞᱮ ᱦᱤᱥᱟᱹᱵ ᱨᱮᱱᱟᱜ ᱥᱩᱵᱤᱫᱷᱟ ᱛᱮᱵᱚᱱ ᱪᱤᱠᱟᱹᱭᱟ ᱱᱚᱰᱮ, ᱡᱟᱛᱮ ᱡᱩᱫᱤ ᱢᱟᱭᱱᱟᱥ 3 ᱠᱷᱚᱱᱟᱜ ᱡᱩᱫᱤ ᱯᱞᱟᱥ 4 ᱟᱵᱚᱱ, ᱛᱟᱦᱞᱮ ᱱᱚᱜᱼᱚ ᱱᱟ ᱡᱟᱛᱮ 4 ᱟᱨ 3 ᱛᱤᱱᱟᱹᱜ ᱦᱩᱭᱩᱜ ᱠᱟᱱᱟ? 7 ᱦᱩᱭᱩᱜ ᱠᱟᱱᱟ᱾ ᱛᱟᱦᱞᱮ ᱥᱩᱠᱨᱚᱵᱟᱨ ᱠᱷᱚᱱᱟᱜ ᱡᱩᱫᱤ ᱚᱱᱛᱮ, ᱩᱱ ᱫᱚᱵᱚᱱ ᱪᱤᱠᱟᱹᱭᱟ, 4 ᱥᱮᱫ ᱵᱚᱱ ᱞᱟᱦᱟᱜᱼᱟ᱾ ᱡᱮ ᱮᱠᱪᱩᱭᱮᱞ ᱫᱚ 3 ᱢᱟᱭᱱᱟᱥᱚᱜ ᱠᱟᱱᱟ, ᱠᱤᱱᱛᱩ ᱡᱟᱛᱮ ᱦᱤᱥᱟᱹᱵ ᱨᱮᱱᱟᱜ ᱥᱩᱵᱤᱫᱷᱟ ᱛᱮ ᱪᱤᱠᱟᱹᱭᱟᱵᱚᱱ, ᱢᱟᱱᱮ ᱢᱟᱭᱱᱟᱥ 3, ᱡᱮᱢᱚᱱ ᱢᱟᱭᱱᱟᱥ 3 ᱛᱮᱫᱚ ᱡᱟᱦᱟᱸᱭ ᱡᱩᱫᱤ ᱚᱥᱩᱵᱤᱫᱷᱟ ᱦᱩᱭᱩᱜᱼᱟ ᱡᱮ ᱛᱤᱱᱟᱹᱜ ᱦᱩᱭᱩᱜᱼᱟ ᱥᱩᱠᱨᱚᱵᱟᱨ ᱠᱷᱚᱱᱟᱜ ᱢᱟᱭᱱᱟᱥ 3, ᱩᱱ ᱨᱮᱫᱚ ᱵᱚᱱ ᱪᱤᱠᱟᱹᱭᱟ ᱡᱮ ᱩᱱ ᱫᱚ ᱯᱞᱟᱥ 4 ᱟᱨᱠᱤ, ᱴᱷᱤᱠ ᱜᱮᱭᱟ᱾ ᱛᱟᱦᱞᱮ ᱦᱩᱭᱱᱟ ᱢᱚᱝᱜᱚᱞ ᱵᱟᱨ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱜᱚᱝᱠᱮ, ᱟᱨ ᱢᱤᱫ ᱫᱷᱟᱣ ᱞᱟᱹᱭ ᱵᱮᱱ᱾ ᱟᱪᱪᱷᱟ, ᱥᱮᱠᱮᱱᱰ ᱠᱮᱥ ᱨᱮᱫᱚ ᱪᱮᱫ ᱵᱚᱱ ᱧᱮᱞ ᱮᱫᱟ? ᱡᱮ ᱵᱚᱪᱷᱚᱨ ᱫᱚ ᱮᱠᱤ ᱜᱮ ᱢᱮᱱᱟᱜ ᱟᱠᱟᱫᱟ᱾ ᱵᱚᱪᱷᱚᱨ ᱫᱚ ᱪᱮᱫ ᱢᱮᱱᱟᱜᱼᱟ? ᱮᱠᱤ ᱜᱮᱭᱟ᱾ ᱡᱮᱢᱚᱱ 2025 ᱫᱚ 2025 ᱜᱮ, ᱠᱤᱱᱛᱩ ᱫᱤᱱ ᱟᱨ ᱢᱟᱥ ᱫᱚ ᱟᱞᱟᱫᱟ ᱟᱞᱟᱫᱟ ᱢᱮᱱᱟᱜ ᱟᱠᱟᱫᱟ᱾ ᱫᱤᱱ ᱟᱨ ᱢᱟᱥ ᱟᱞᱟᱫᱟ ᱟᱞᱟᱫᱟ ᱢᱮᱱᱟᱜᱼᱟ᱾ ᱛᱟᱦᱚᱞᱮ ᱠᱷᱟᱱ ᱵᱚᱱ ᱪᱤᱠᱟᱹᱭᱟ? ᱱᱚᱰᱮ ᱵᱚᱱ ᱧᱮᱞᱟ ᱚᱠᱟ ᱥᱮᱫ ᱠᱷᱚᱱᱟᱜ, ᱡᱮᱢᱚᱱ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱛᱟᱦᱞᱮ ᱚᱠᱟᱴᱟᱜ ᱢᱟᱥ ᱯᱨᱚᱛᱷᱚᱢ ᱢᱮᱱᱟᱜ ᱟᱠᱟᱫᱟ ᱚᱱᱟᱴᱟᱜ ᱵᱚᱱ ᱚᱞᱟ᱾ ᱛᱟᱦᱞᱮ ᱮᱯᱨᱤᱞ ᱢᱟᱥ ᱯᱨᱚᱛᱷᱚᱢ ᱨᱮ ᱢᱮᱱᱟᱜᱼᱟ, ᱛᱟᱦᱞᱮ ᱮᱯᱨᱤᱞ, ᱢᱮ, ᱡᱩᱱ, ᱡᱩᱞᱟᱭ, ᱛᱤᱱᱟᱹᱜ ᱫᱷᱟᱹᱵᱤᱡ ᱪᱟᱞᱟᱜᱼᱟ? ᱟᱜᱚᱥᱴ ᱫᱷᱟᱹᱵᱤᱡ, ᱟᱜᱚᱥᱴ ᱫᱷᱟᱹᱵᱤᱡ᱾ ᱛᱟᱦᱚᱞᱮ ᱠᱷᱟᱱ ᱫᱚ ᱮᱯᱨᱤᱞ ᱢᱟᱥ ᱨᱮᱱᱟᱜ ᱛᱤᱱᱟᱹᱜ ᱛᱟᱹᱨᱤᱠᱷ ᱠᱟᱱᱟ? 29 ᱛᱟᱹᱨᱤᱠᱷ᱾ ᱛᱟᱦᱞᱮ ᱮᱯᱨᱤᱞ ᱢᱟᱥ ᱮᱠᱪᱩᱭᱮᱞᱤ ᱱᱚᱰᱮ ᱫᱚ ᱡᱟᱦᱟᱸ ᱫᱤᱱ ᱵᱚᱱ ᱚᱞᱟ, ᱚᱱᱟ ᱫᱚ ᱪᱮᱫ ᱵᱚᱱ, ᱡᱟᱦᱟᱸ ᱥᱩᱨᱩ ᱢᱟᱥᱴᱟᱜ ᱡᱟᱦᱟᱸ ᱢᱮᱱᱟᱜ ᱟᱠᱟᱫᱟ, ᱚᱸᱰᱮ ᱫᱚ ᱵᱚᱱ ᱪᱮᱫ ᱵᱚᱱ ᱚᱞᱟ? ᱡᱮ ᱛᱤᱱᱟᱹᱜ ᱫᱤᱱ ᱥᱟᱨᱮᱡ ᱟᱠᱟᱱᱟ᱾ ᱮᱯᱨᱤᱞ ᱢᱟᱥ ᱡᱮᱦᱮᱛᱩ 30ᱟ ᱢᱟᱥ ᱠᱟᱱᱟ, ᱮᱯᱨᱤᱞ ᱡᱮᱦᱮᱛᱩ 30ᱟ ᱢᱟᱥ ᱠᱟᱱᱟ, ᱛᱟᱦᱞᱮ ᱛᱤᱱᱟᱹᱜ ᱜᱟᱱ ᱫᱤᱱ ᱥᱟᱨᱮᱡ ᱟᱠᱟᱱᱟ ᱚᱱᱟᱴᱟᱜ ᱵᱚᱱ ᱚᱞᱟ᱾ ᱟᱨ ᱡᱟᱦᱟᱸᱴᱟᱜ ᱢᱮᱱᱟᱜ ᱟᱠᱟᱫᱟ, ᱡᱮᱢᱚᱱ ᱟᱜᱚᱥᱴ ᱢᱟᱥ ᱫᱷᱟᱹᱵᱤᱡ ᱵᱚᱱ ᱪᱟᱞᱟᱜ ᱠᱟᱱᱟ, ᱛᱟᱦᱞᱮ ᱚᱱᱟ ᱨᱮᱱᱟᱜ ᱫᱚ ᱮᱢ ᱟᱠᱟᱱ ᱛᱟᱹᱨᱤᱠᱷ, ᱴᱷᱤᱠ ᱜᱮᱭᱟ᱾ ᱮᱨᱯᱚᱨᱮ ᱵᱚᱱ ᱪᱤᱠᱟᱹ ᱠᱮᱫᱟ ᱡᱮ ᱢᱮ ᱨᱮᱱᱟᱜ ᱡᱮᱦᱮᱛᱩ 31ᱟ, ᱢᱮ ᱮᱠᱪᱩᱭᱮᱞᱤ ᱛᱤᱱᱟᱹᱜ ᱠᱟᱱᱟ? 31ᱟ ᱢᱟᱥ ᱠᱟᱱᱟ᱾ ᱛᱟᱦᱞᱮ 31ᱟ ᱢᱟᱥ ᱢᱟᱱᱮ ᱚᱰ ᱰᱮ ᱠᱚᱵᱚᱱ ᱚᱞᱟ᱾ ᱚᱰ ᱰᱮ ᱛᱤᱱᱟᱹᱜ ᱥᱟᱨᱮᱡᱚᱜ ᱠᱟᱱᱟ? 3᱾ ᱡᱩᱱ ᱨᱮᱱᱟᱜ ᱫᱚ 2, ᱡᱩᱞᱟᱭ ᱨᱮᱱᱟᱜ 3᱾ ᱱᱚᱰᱮ ᱫᱚ ᱪᱮᱫ ᱠᱷᱟᱹᱛᱤᱨ ᱛᱮ ᱱᱚᱣᱟ ᱫᱚᱧ ᱚᱞ ᱮᱫᱟ? ᱡᱮ ᱢᱮ ᱨᱮᱱᱟᱜ ᱡᱮᱦᱮᱛᱩ 31ᱟ ᱢᱟᱥ ᱠᱟᱱᱟ, ᱛᱟᱦᱞᱮ ᱚᱱᱟ ᱨᱮᱱᱟᱜ ᱚᱰ ᱰᱮ ᱥᱩᱫᱷᱩᱧ ᱚᱞᱟ᱾ ᱡᱩᱱ ᱡᱮᱦᱮᱛᱩ 30ᱟ ᱢᱟᱥ ᱠᱟᱱᱟ, ᱛᱟᱦᱞᱮ 30ᱟ ᱢᱟᱥ ᱢᱟᱱᱮ ᱚᱰ ᱰᱮ ᱦᱩᱭᱩᱜ ᱠᱟᱱᱟ 2᱾ ᱡᱩᱞᱟᱭ ᱡᱮᱦᱮᱛᱩ 31ᱟ ᱢᱟᱥ ᱠᱟᱱᱟ, ᱛᱟᱦᱞᱮ ᱚᱰ ᱰᱮ ᱦᱩᱭᱩᱜ ᱠᱟᱱᱟ 3᱾ ᱛᱟᱦᱞᱮ ᱚᱱᱟ ᱚᱰ ᱰᱮ ᱠᱚᱵᱚᱱ ᱦᱤᱥᱟᱹᱵᱟ᱾ ᱟᱨ ᱱᱚᱣᱟ ᱠᱚᱫᱚ ᱵᱚᱱ ᱪᱤᱠᱟᱹᱭᱟ? ᱰᱟᱭᱨᱮᱠᱴ ᱵᱚᱱ ᱡᱳᱜᱽ ᱢᱟ᱾ ᱠᱤᱝᱵᱟ ᱱᱚᱝᱠᱟ ᱦᱚᱸᱵᱚᱱ ᱠᱚᱨᱟᱣ ᱫᱟᱲᱮᱭᱟᱜᱼᱟ᱾ ᱪᱮᱫ ᱞᱮᱠᱟ? ᱡᱮ ᱡᱮᱢᱚᱱ ᱱᱚᱰᱮ ᱡᱮᱢᱚᱱ 15 ᱢᱮᱱᱟᱜ ᱟᱠᱟᱫᱟ, ᱛᱚ 15 ᱨᱮᱱᱟᱜ ᱚᱰ ᱰᱮ ᱦᱚᱸᱧ ᱚᱞ ᱠᱟᱛᱮ, ᱡᱮᱢᱚᱱ 15 ᱢᱟᱱᱮ ᱛᱤᱱᱟᱹᱜ ᱦᱩᱭᱩᱜ ᱠᱟᱱᱟ ᱚᱰ ᱰᱮ? ᱡᱩᱫᱤ ᱱᱤᱝᱠᱟᱛᱮ ᱱᱚᱜᱼᱚᱭ ᱞᱟᱝ ᱱᱚᱣᱟ ᱯᱩᱨᱟᱹᱴᱟᱜ ᱡᱳᱜᱽ ᱠᱟᱛᱮ ᱦᱚᱸ ᱚᱰ ᱰᱮ ᱵᱚᱱ ᱩᱰᱩᱠ ᱫᱟᱲᱮᱭᱟᱜᱼᱟ, ᱠᱤᱝᱵᱟ ᱟᱞᱟᱫᱟ ᱟᱞᱟᱫᱟ ᱦᱚᱸᱵᱚᱱ ᱩᱰᱩᱠᱟ᱾ ᱡᱮᱢᱚᱱ 15, 15 ᱢᱟᱱᱮ 7 ᱫᱩᱜᱩᱱᱮ 14, ᱛᱟᱦᱞᱮ ᱥᱟᱨᱮᱡᱚᱜ ᱠᱟᱱᱟ 1, 1 ᱦᱩᱭᱩᱜ ᱠᱟᱱᱟ᱾ ᱟᱨ ᱱᱚᱰᱮ ᱡᱟᱦᱟᱸ ᱛᱤᱱᱟᱹᱜ ᱛᱟᱦᱮᱱ ᱠᱟᱱᱟ ᱚᱱᱟ ᱠᱚᱵᱚᱱ ᱛᱟᱦᱞᱮ ᱱᱚᱰᱮ ᱡᱮᱢᱚᱱ ᱢᱮᱱᱟᱜ ᱟᱠᱟᱫᱟ ᱡᱮ 3 ᱟᱨ 3 6 ᱟᱨ 1 7, ᱢᱟᱱᱮ 7 ᱡᱟᱦᱟᱸ ᱛᱤᱱᱟᱹᱜ ᱜᱮ ᱛᱟᱦᱮᱱ ᱠᱟᱱᱟ ᱚᱱᱟ ᱫᱚᱵᱚᱱ ᱠᱮᱱᱥᱮᱞ ᱠᱟᱜᱼᱟ᱾ ᱛᱟᱦᱞᱮ 7, ᱛᱟᱦᱞᱮ 6 ᱟᱨ 1 7 ᱦᱩᱭᱱᱟ, ᱛᱟᱦᱞᱮ ᱥᱟᱨᱮᱡ ᱮᱱᱟ ᱛᱤᱱᱟᱹᱜ? 2᱾ ᱛᱟᱦᱞᱮ 2 ᱟᱨ 1 ᱚᱰ ᱰᱮ ᱛᱤᱱᱟᱹᱜ ᱦᱩᱭᱩᱜᱼᱟ? 2 ᱟᱨ 1 ᱦᱩᱭᱩᱜ ᱠᱟᱱᱟ 3᱾ ᱛᱟᱦᱚᱞᱮ ᱚᱠᱟ ᱥᱮᱱ ᱪᱟᱞᱟᱜ ᱠᱟᱱᱟᱭ? ᱡᱮ ᱟᱜᱚᱥᱴ ᱠᱷᱚᱱᱟᱜ, ᱟᱜᱚᱥᱴ ᱨᱮᱱᱟᱜ ᱮᱢ ᱢᱮᱱᱟᱜ ᱟᱠᱟᱫᱟ, ᱟᱜᱚᱥᱴ ᱨᱮᱱᱟᱜ ᱮᱢ ᱢᱮᱱᱟᱜ ᱟᱠᱟᱫᱟ, ᱮᱯᱨᱤᱞ ᱨᱮᱱᱟᱜ ᱮ ᱠᱷᱚᱡᱽ ᱠᱟᱱᱟ᱾ ᱛᱟᱦᱞᱮ ᱟᱜᱚᱥᱴ ᱠᱷᱚᱱᱟᱜ ᱮᱯᱨᱤᱞ ᱥᱮᱱ, ᱢᱟᱱᱮ ᱛᱟᱭᱚᱢ ᱥᱮᱱ ᱪᱟᱞᱟᱣ ᱦᱩᱭᱩᱜ ᱠᱟᱱᱟ, ᱛᱟᱦᱞᱮ ᱱᱚᱣᱟ ᱫᱚ ᱪᱤᱠᱟᱹᱜᱼᱟ? ᱢᱟᱭᱱᱟᱥᱚᱜᱼᱟ᱾ ᱚᱱᱟ ᱨᱮᱦᱚᱸ ᱵᱚᱱ ᱧᱮᱞ ᱟᱠᱟᱫ ᱛᱟᱦᱮᱱᱟ, ᱞᱟᱦᱟ ᱨᱮᱦᱚᱸ ᱵᱚᱱ ᱧᱮᱞ ᱟᱠᱟᱫ ᱛᱟᱦᱮᱱᱟ ᱡᱮ ᱡᱩᱫᱤ ᱞᱟᱦᱟ ᱥᱮᱱ ᱵᱚᱱ ᱪᱟᱞᱟᱜᱼᱟ ᱛᱟᱦᱞᱮ ᱠᱷᱟᱱ ᱯᱞᱟᱥᱚᱜᱼᱟ, ᱡᱩᱫᱤ ᱛᱟᱭᱚᱢ ᱥᱮᱱ ᱵᱚᱱ ᱪᱟᱞᱟᱜᱼᱟ ᱛᱟᱦᱞᱮ ᱠᱷᱟᱱ ᱫᱚ ᱢᱟᱭᱱᱟᱥᱚᱜᱼᱟ᱾ ᱛᱟᱦᱞᱮ ᱛᱤᱱᱟᱹᱜ ᱦᱩᱭᱱᱟ? ᱢᱟᱭᱱᱟᱥ 3᱾ ᱛᱟᱦᱞᱮ ᱡᱩᱫᱤ ᱥᱩᱠᱨᱚᱵᱟᱨ ᱛᱟᱦᱮᱸ ᱠᱟᱱᱟ, ᱛᱟᱦᱞᱮ ᱥᱩᱠᱨᱚᱵᱟᱨ ᱢᱟᱭᱱᱟᱥ 3, ᱛᱟᱦᱞᱮ ᱥᱩᱠᱨᱚᱵᱟᱨ ᱢᱟᱭᱱᱟᱥ 3 ᱢᱟᱱᱮ ᱛᱤᱱᱟᱹᱜ ᱦᱩᱭᱩᱜ ᱠᱟᱱᱟ? ᱢᱚᱝᱜᱚᱞᱵᱟᱨ ᱦᱩᱭᱩᱜ ᱠᱟᱱᱟ᱾ ᱠᱤᱝᱵᱟ ᱦᱤᱥᱟᱹᱵ ᱨᱮᱱᱟᱜ ᱥᱩᱵᱤᱫᱷᱟ ᱛᱮ ᱡᱩᱫᱤ ᱵᱟᱵᱚᱱ ᱵᱩᱡᱽ ᱫᱟᱲᱮᱭᱟᱜᱼᱟ, ᱛᱟᱦᱞᱮ ᱠᱷᱟᱱ ᱫᱚ ᱩᱱ ᱫᱚᱵᱚᱱ ᱪᱤᱠᱟᱹᱭᱟ ᱡᱮ ᱡᱮᱦᱮᱛᱩ ᱢᱟᱭᱱᱟᱥ 3 ᱠᱤᱝᱵᱟ ᱪᱤᱠᱟᱹᱭᱟᱵᱚᱱ ᱯᱞᱟᱥ 4, ᱢᱟᱱᱮ ᱱᱚᱜᱼᱚ ᱱᱟ ᱥᱚᱝᱠᱷᱟ ᱡᱟᱛᱮ ᱡᱳᱜᱽ ᱵᱤᱭᱳᱜᱽ, ᱢᱟᱱᱮ ᱡᱳᱜᱽ ᱠᱟᱛᱮ ᱱᱚᱜᱼᱚ ᱱᱟ ᱥᱚᱝᱠᱷᱟ ᱡᱳᱜᱽ ᱠᱟᱛᱮ ᱡᱮᱢᱚᱱ 7 ᱦᱩᱭᱩᱜ ᱪᱟᱹᱦᱤ᱾ ᱡᱮᱢᱚᱱ ᱢᱚᱱᱮ ᱠᱚᱨᱚ ᱡᱩᱫᱤ ᱢᱟᱭᱱᱟᱥ 6 ᱦᱩᱭ ᱠᱚᱜ ᱠᱮᱭᱟ, ᱛᱟᱦᱞᱮ ᱚᱱᱟ ᱠᱷᱮᱛᱨᱮ ᱨᱮᱫᱚ ᱵᱚᱱ ᱪᱤᱠᱟᱹᱭᱟ? 6 ᱥᱟᱶ 1 ᱵᱚᱱ ᱡᱳᱜᱟ, ᱛᱟᱦᱞᱮ 6 ᱟᱨ 1 7 ᱦᱩᱭᱩᱜᱼᱟ᱾ ᱛᱟᱦᱞᱮ ᱚᱱᱮ ᱚᱱᱠᱟ ᱠᱟᱭᱛᱮ ᱦᱤᱥᱟᱹᱵ ᱛᱮ ᱥᱩᱵᱤᱫᱷᱟᱜᱼᱟ ᱟᱨᱠᱤ᱾ ᱵᱩᱡᱷᱟᱹᱣ ᱮᱱᱟ ᱢᱟᱱᱮ ᱥᱮ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱮᱱᱟ᱾ ᱦᱮᱸ ᱜᱚᱝᱠᱮ᱾ ᱟᱪᱪᱷᱟ, ᱡᱩᱫᱤ ᱛᱤᱦᱤᱧ ᱮᱠᱪᱩᱭᱮᱞᱤ ᱛᱤᱱᱟᱹᱜ ᱛᱟᱹᱨᱤᱠᱷ ᱠᱟᱱᱟ? 31 ᱟᱜᱚᱥᱴ 2025, ᱡᱩᱫᱤ ᱥᱟᱱᱰᱮ ᱠᱟᱱᱟ, ᱛᱟᱦᱚᱞᱮ 31 ᱰᱤᱥᱮᱢᱵᱚᱨ 2025 ᱛᱤᱱᱟᱹᱜ ᱛᱟᱹᱨᱤᱠᱷ, ᱪᱮᱫ ᱵᱟᱨ ᱦᱩᱭᱩᱜᱼᱟ? ᱪᱤᱠᱟᱹᱭ ᱫᱟᱵᱚᱱ ᱡᱮ ᱟᱜᱚᱥᱴ ᱠᱷᱚᱱᱟᱜ ᱰᱤᱥᱮᱢᱵᱚᱨ, ᱟᱜᱚᱥᱴ ᱠᱷᱚᱱᱟᱜ ᱰᱤᱥᱮᱢᱵᱚᱨ, ᱛᱟᱦᱚᱞᱮ ᱟᱜᱚᱥᱴ, ᱥᱮᱯᱴᱮᱢᱵᱚᱨ, October, November, December. ᱛᱟᱦᱚᱞᱮ ᱟᱜᱚᱥᱴ ᱨᱮᱱᱟᱜ, ᱡᱮᱦᱮᱛᱩ ᱟᱜᱚᱥᱴ ᱠᱷᱚᱱᱟᱜ ᱰᱤᱥᱮᱢᱵᱚᱨ, ᱛᱟᱦᱞᱮ ᱟᱜᱚᱥᱴ ᱠᱷᱚᱱ ᱵᱚᱱ ᱥᱩᱨᱩ ᱠᱟᱫᱟ, ᱛᱟᱦᱞᱮ ᱟᱜᱚᱥᱴ ᱨᱮ ᱛᱤᱱᱟᱹᱜ ᱫᱤᱱ ᱥᱟᱨᱮᱡ ᱟᱠᱟᱱᱟ ᱟᱨ? ᱵᱟᱹᱱᱩᱜᱼᱟ ᱜᱚᱢᱠᱮ᱾ ᱛᱟᱦᱞᱮ ᱱᱚᱰᱮ ᱫᱚ 0 ᱦᱩᱭᱩᱜᱼᱟ᱾ ᱥᱮᱯᱴᱮᱢᱵᱚᱨ ᱫᱚ ᱛᱤᱱᱟᱹᱜ ᱢᱟᱥ ᱠᱟᱱᱟ? 30᱾ ᱛᱟᱦᱞᱮ ᱱᱚᱰᱮ ᱫᱚ 2 ᱵᱚᱱ ᱚᱞᱟ᱾ ᱚᱠᱴᱳᱵᱚᱨ ᱦᱩᱭᱩᱜ ᱠᱟᱱᱟ 31, ᱢᱟᱱᱮ 3 ᱵᱚᱱ ᱚᱞᱟ᱾ ᱱᱚᱵᱷᱮᱢᱵᱚᱨ ᱦᱩᱭᱩᱜ ᱠᱟᱱᱟ 30 ᱢᱟᱥ, ᱢᱟᱱᱮ 30 ᱢᱟᱥ ᱢᱟᱱᱮ 2 ᱵᱚᱱ ᱚᱞᱟ᱾ ᱢᱟᱱᱮ ᱰᱟᱭᱨᱮᱠᱴ ᱱᱚᱰᱮ ᱠᱷᱚᱱᱟᱜ ᱡᱟᱛᱮ ᱚᱰ ᱰᱮ ᱠᱚᱵᱚᱱ ᱩᱰᱩᱠ ᱫᱟᱲᱮᱭᱟᱜ ᱢᱟ᱾ ᱚᱰ ᱰᱮ ᱡᱟᱦᱟᱸ ᱫᱚ 31 ᱢᱟᱥ ᱠᱟᱱᱟ, ᱢᱟᱱᱮ ᱚᱰ ᱰᱮ ᱦᱩᱭᱩᱜ ᱠᱟᱱᱟ 3, 30 ᱢᱟᱥ ᱚᱰ ᱰᱮ ᱦᱩᱭᱩᱜ ᱠᱟᱱᱟ 2, 29 ᱢᱟᱥ ᱚᱰ ᱰᱮ ᱦᱩᱭᱩᱜ ᱠᱟᱱᱟ 1, 28 ᱢᱟᱥ ᱚᱰ ᱰᱮ ᱦᱩᱭᱩᱜ ᱠᱟᱱᱟ 0᱾ ᱛᱟᱦᱞᱮ ᱚᱱᱠᱟᱜᱮ ᱪᱮᱫ ᱤᱧ ᱢᱮᱱᱫᱟ, ᱡᱟᱦᱟᱸ ᱢᱟᱥ ᱥᱟᱨᱮᱡ ᱟᱠᱟᱱᱟ, ᱛᱟᱦᱞᱮ ᱡᱟᱦᱟᱸ ᱠᱷᱚᱱ ᱵᱚᱱ ᱥᱩᱨᱩᱭ ᱫᱟᱵᱚᱱ, ᱚᱸᱰᱮᱱᱟᱜ ᱫᱚ ᱛᱤᱱᱟᱹᱜ ᱫᱤᱱ ᱥᱟᱨᱮᱡ ᱟᱠᱟᱱᱟ ᱚᱱᱟ ᱵᱚᱱ ᱚᱞᱟ, ᱟᱨ ᱰᱤᱥᱮᱢᱵᱚᱨ, ᱢᱟᱱᱮ ᱡᱟᱦᱟᱸ ᱞᱟᱥᱴ ᱢᱟᱥ ᱠᱟᱱᱟ, ᱚᱱᱟ ᱨᱮᱱᱟᱜ ᱫᱚ ᱮᱢ ᱟᱠᱟᱱ ᱛᱟᱹᱨᱤᱠᱷ, ᱢᱟᱱᱮ ᱛᱟᱹᱨᱤᱠᱷ ᱛᱤᱱᱟᱹᱜ ᱠᱟᱱᱟ? ᱛᱟᱦᱞᱮ 31 ᱛᱟᱹᱨᱤᱠᱷ᱾ ᱟᱪᱪᱷᱟ, ᱱᱚᱰᱮ ᱫᱚ ᱱᱟᱥᱮᱱᱟᱜ ᱤᱧ ᱪᱮᱧᱡᱽ ᱮᱫᱟ, 31 ᱛᱟᱹᱨᱤᱠᱷ ᱵᱚᱫᱚᱞ ᱛᱮ 25 ᱰᱤᱥᱮᱢᱵᱚᱨ ᱤᱧ ᱠᱚᱨᱟᱣᱟ᱾ ᱛᱟᱦᱚᱞᱮ ᱛᱟᱦᱚᱞᱮ ᱱᱚᱰᱮ ᱫᱚ ᱢᱟᱱᱮ ᱰᱤᱥᱮᱢᱵᱚᱨ ᱨᱮᱱᱟᱜ ᱫᱚ ᱛᱤᱱᱟᱹᱜ ᱛᱟᱹᱨᱤᱠᱷ ᱫᱷᱟᱹᱵᱤᱡ? ᱛᱟᱦᱚᱞᱮ 25 ᱛᱟᱹᱨᱤᱠᱷ ᱫᱷᱟᱹᱵᱤᱡ᱾ ᱢᱟᱱᱮ ᱡᱟᱦᱟᱸᱴᱟᱜ ᱫᱚ, ᱛᱟᱦᱚᱞᱮ ᱡᱟᱦᱟᱸ ᱢᱟᱥ ᱥᱩᱨᱩ ᱠᱟᱱᱟ ᱚᱱᱟ ᱨᱮᱱᱟᱜ ᱟᱜᱚᱥᱴ ᱠᱷᱚᱱ ᱡᱮᱦᱮᱛᱩ ᱵᱚᱱ ᱥᱩᱨᱩᱭᱮᱫᱟ, ᱛᱟᱦᱚᱞᱮ ᱛᱤᱱᱟᱹᱜ ᱫᱤᱱ ᱥᱟᱨᱮᱡ ᱠᱟᱱᱟ ᱚᱱᱟ ᱵᱚᱱ ᱚᱞᱟ᱾ ᱟᱨ ᱰᱤᱥᱮᱢᱵᱚᱨ ᱡᱮᱦᱮᱛᱩ ᱵᱚᱱ ᱢᱩᱪᱟᱹᱫ ᱮᱫᱟ, ᱛᱟᱦᱚᱞᱮ ᱰᱤᱥᱮᱢᱵᱚᱨ ᱨᱮᱱᱟᱜ ᱫᱚ ᱮᱢ ᱟᱠᱟᱱ ᱛᱟᱹᱨᱤᱠᱷ, ᱛᱟᱦᱚᱞᱮ ᱮᱢ ᱟᱠᱟᱱ ᱛᱟᱹᱨᱤᱠᱷ ᱛᱤᱱᱟᱹᱜ ᱠᱟᱱᱟ? 25᱾ ᱛᱟᱦᱚᱞᱮ ᱪᱤᱠᱟᱹᱭᱟᱵᱚᱱ? ᱮᱨᱯᱚᱨ ᱚᱰ ᱰᱮ ᱠᱚᱵᱚᱱ ᱠᱟᱣᱩᱱᱴᱟ᱾ ᱛᱟᱦᱚᱞᱮ 2, 3, 5 ᱟᱨ 2, 7, ᱢᱟᱱᱮ ᱰᱟᱭᱨᱮᱠᱴ ᱡᱩᱫᱤ 7 ᱦᱩᱭᱱᱟ, ᱛᱟᱦᱚᱞᱮ ᱚᱱᱟ ᱠᱮᱱᱥᱮᱞ ᱠᱟᱛᱮ 0 ᱵᱚᱱ ᱚᱞ ᱫᱟᱲᱮᱭᱟᱜᱼᱟ, ᱴᱷᱤᱠ ᱜᱮᱭᱟ᱾ ᱱᱚᱰᱮ ᱠᱷᱚᱱᱟᱜ ᱛᱤᱱᱟᱹᱜ ᱦᱩᱭᱩᱜ ᱠᱟᱱᱟ? ᱚᱰ ᱰᱮ ᱦᱩᱭᱩᱜ ᱠᱟᱱᱟ 0 ᱟᱨ 25, ᱛᱟᱦᱚᱞᱮ 25 ᱢᱟᱱᱮ ᱚᱰ ᱰᱮ ᱛᱤᱱᱟᱹᱜ ᱦᱩᱭᱩᱜᱼᱟ? 7 ᱛᱮᱵᱚᱱ ᱵᱷᱟᱜᱽ ᱞᱮᱠᱷᱟᱱ 3 7 21, ᱢᱟᱱᱮ ᱚᱰ ᱰᱮ ᱦᱩᱭᱩᱜ ᱠᱟᱱᱟ 4᱾ ᱛᱟᱦᱚᱞᱮ 4 ᱟᱨ 0 ᱢᱟᱱᱮ ᱥᱟᱨᱮᱡ ᱮᱱᱟ ᱛᱤᱱᱟᱹᱜ? 4 ᱜᱮ, ᱴᱷᱤᱠ ᱜᱮᱭᱟ᱾ ᱛᱟᱦᱚᱞᱮ ᱚᱠᱟ ᱥᱮᱱ ᱪᱟᱞᱟᱜ ᱠᱟᱱᱟ ᱱᱚᱰᱮ ᱠᱷᱚᱱ ᱫᱚ? ᱟᱜᱚᱥᱴ ᱠᱷᱚᱱᱟᱜ ᱰᱤᱥᱮᱢᱵᱚᱨ ᱢᱟᱱᱮ ᱞᱟᱦᱟ ᱥᱮᱱ ᱵᱚᱱ ᱪᱟᱞᱟᱜ ᱠᱟᱱᱟ᱾ ᱞᱟᱦᱟ ᱥᱮᱱ᱾ ᱢᱟᱱᱮ ᱮᱠᱪᱩᱭᱮᱞᱤ ᱟᱜᱚᱥᱴ ᱠᱷᱚᱱᱟᱜ ᱰᱤᱥᱮᱢᱵᱚᱨ, ᱢᱟᱱᱮ ᱟᱜᱚᱥᱴ ᱯᱚᱨᱮ ᱰᱤᱥᱮᱢᱵᱚᱨ, ᱢᱟᱱᱮ ᱯᱚᱨᱮ ᱥᱮᱱ, ᱛᱟᱭᱚᱢ, ᱯᱚᱨᱮ ᱥᱮᱱ ᱵᱚᱱ ᱪᱟᱞᱟᱜ ᱠᱟᱱᱟ᱾ ᱦᱮᱸ ᱜᱚᱝᱠᱮ᱾ ᱛᱟᱦᱚᱞᱮ ᱦᱮᱸ ᱜᱚᱝᱠᱮ, ᱯᱚᱨᱮ ᱥᱮᱱ᱾ ᱛᱟᱦᱚᱞᱮ ᱥᱟᱱᱰᱮ ᱠᱷᱚᱱᱟᱜ ᱟᱨᱦᱚᱸ 4 ᱡᱳᱜᱚᱜ ᱯᱚᱨᱮ ᱥᱮᱱ ᱫᱚ, ᱛᱟᱦᱚᱞᱮ ᱥᱟᱱᱰᱮ ᱠᱷᱚᱱ 4 ᱢᱟᱱᱮ ᱨᱚᱵᱤᱵᱟᱨ ᱠᱷᱚᱱᱟᱜ 4 ᱡᱩᱫᱤ ᱵᱚᱱ ᱡᱳᱜᱟ, ᱨᱚᱵᱤᱵᱟᱨ, ᱥᱳᱢᱵᱟᱨ, ᱵᱨᱤᱦᱚᱥᱯᱚᱛᱤᱵᱟᱨ᱾ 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 ᱛᱟᱦᱚᱞᱮ ᱦᱩᱭᱩᱜ ᱠᱟᱱᱟ ᱵᱨᱤᱦᱚᱥᱯᱚᱛᱤᱵᱟᱨ᱾ ᱵᱩᱡᱷᱟᱹᱣ ᱧᱟᱢ ᱠᱟᱱᱟ? ᱦᱮᱸ ᱜᱚᱝᱠᱮ᱾ ᱟᱪᱪᱷᱟ, ᱛᱟᱦᱚᱞᱮ ᱠᱷᱟᱱ ᱢᱤᱫᱴᱮᱱ ᱞᱟᱹᱭ ᱛᱟᱵᱚᱱ ᱯᱮ᱾ 26 ᱡᱟᱱᱩᱣᱟᱨᱤ 2025 ᱡᱩᱫᱤ ᱥᱳᱢᱵᱟᱨ ᱛᱟᱦᱮᱸ ᱠᱟᱱᱟ, ᱛᱟᱦᱚᱞᱮ 30 ᱡᱩᱱ 2025 ᱪᱮᱫ ᱵᱟᱨ ᱦᱩᱭᱩᱜᱼᱟ? 26 ᱡᱟᱱᱩᱣᱟᱨᱤ 2025 ᱡᱩᱫᱤ ᱥᱳᱢᱵᱟᱨ ᱠᱟᱱᱟ, ᱢᱟᱱᱮ ᱥᱳᱢᱵᱟᱨ ᱛᱟᱦᱮᱸ ᱠᱟᱱᱟ, ᱛᱟᱦᱚᱞᱮ 30 ᱡᱩᱱ 2025 ᱫᱚ ᱪᱮᱫ ᱵᱟᱨ ᱛᱟᱦᱮᱸ ᱠᱟᱱᱟ? ᱞᱟᱹᱭ ᱛᱟᱵᱚᱱ ᱯᱮ᱾ ᱛᱟᱦᱚᱞᱮ ᱚᱠᱟ ᱥᱮᱱ ᱠᱷᱚᱱ ᱵᱚᱱ ᱚᱞᱟ? ᱡᱟᱱᱩᱣᱟᱨᱤ, ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱮ, ᱢᱚᱝᱜᱚᱞ ᱵᱟᱨ ᱜᱚᱝᱠᱮ᱾ ᱡᱩᱱ᱾ ᱛᱟᱦᱚᱞᱮ ᱡᱮᱦᱮᱛᱩ 26 ᱡᱟᱱᱩᱣᱟᱨᱤ, ᱛᱟᱦᱚᱞᱮ ᱡᱟᱱᱩᱣᱟᱨᱤ 26, ᱛᱟᱦᱚᱞᱮ ᱱᱚᱰᱮ ᱛᱤᱱᱟᱹᱜ ᱫᱤᱱ ᱥᱟᱨᱮᱡ ᱟᱠᱟᱱᱟ ᱚᱱᱟ ᱵᱚᱱ ᱚᱞᱟ᱾ ᱛᱤᱱᱟᱹᱜ ᱫᱤᱱ ᱥᱟᱨᱮᱡ ᱟᱠᱟᱱᱟ? ᱡᱮᱦᱮᱛᱩ ᱡᱟᱱᱩᱣᱟᱨᱤ ᱦᱩᱭᱩᱜ ᱠᱟᱱᱟ ᱛᱤᱱᱟᱹᱜ ᱢᱟᱥ? 31 ᱢᱟᱥ᱾ ᱛᱟᱦᱚᱞᱮ 26 ᱡᱟᱱᱩᱣᱟᱨᱤ ᱢᱟᱱᱮ ᱥᱟᱨᱮᱡᱚᱜ ᱠᱟᱱᱟ ᱛᱤᱱᱟᱹᱜ ᱫᱤᱱ? 31 ᱢᱟᱭᱱᱟᱥ 26, 5 ᱫᱤᱱ᱾ 5 ᱫᱤᱱ᱾ 5 ᱫᱤᱱ᱾ ᱟᱨ ᱯᱷᱮᱵᱽᱨᱩᱣᱟᱨᱤ ᱫᱚ ᱛᱤᱱᱟᱹᱜ ᱢᱟᱥ ᱠᱟᱱᱟ ᱱᱚᱰᱮ ᱫᱚ? 2025 ᱨᱮᱱᱟᱜ ᱯᱷᱮᱵᱽᱨᱩᱣᱟᱨᱤ ᱛᱤᱱᱟᱹᱜ ᱢᱟᱥ ᱠᱟᱱᱟ? 0᱾ 28 ᱢᱟᱥ᱾ 28 ᱢᱟᱥ᱾ ᱛᱟᱦᱚᱞᱮ 0᱾ ᱢᱟᱨᱪ ᱫᱚ ᱛᱤᱱᱟᱹᱜ ᱦᱩᱭᱩᱜᱼᱟ? 31᱾ 3᱾ ᱢᱟᱱᱮ ᱦᱩᱭᱩᱜ ᱠᱟᱱᱟ 3᱾ ᱮᱯᱨᱤᱞ ᱛᱤᱱᱟᱹᱜ ᱦᱩᱭᱩᱜᱼᱟ? 30᱾ 2᱾ ᱢᱟᱱᱮ ᱦᱩᱭᱩᱜ ᱠᱟᱱᱟ 2᱾ ᱢᱮ ᱦᱩᱭᱩᱜ ᱠᱟᱱᱟ 31, ᱢᱟᱱᱮ ᱦᱩᱭᱩᱜ ᱠᱟᱱᱟ 3᱾ ᱟᱨ 30 ᱡᱩᱱ, ᱢᱟᱱᱮ 30 ᱡᱩᱱ ᱢᱟᱱᱮ ᱮᱢ ᱟᱠᱟᱱ ᱛᱟᱹᱨᱤᱠᱷ, ᱢᱟᱱᱮ 30, ᱠᱤᱝᱵᱟ ᱱᱚᱰᱮ ᱥᱩᱫᱷᱩ ᱚᱰ ᱰᱮ ᱦᱚᱸᱵᱚᱱ ᱚᱞ ᱫᱟᱲᱮᱭᱟᱜ ᱠᱮᱭᱟ᱾ ᱛᱟᱦᱞᱮ ᱚᱰ ᱰᱮ ᱢᱟᱱᱮ ᱛᱤᱱᱟᱹᱜ ᱦᱩᱭᱩᱜᱼᱟ? 2᱾ ᱮᱨᱯᱚᱨᱮ ᱵᱚᱱ ᱧᱮᱞᱟ, ᱪᱤᱠᱟᱹᱭᱟᱵᱚᱱ ᱡᱮ ᱴᱳᱴᱟᱞ ᱡᱳᱜ ᱠᱟᱛᱮ ᱦᱚᱸᱵᱚᱱ ᱚᱰ ᱰᱮ ᱵᱚᱱ ᱩᱰᱩᱠ ᱫᱟᱲᱮᱭᱟᱜᱼᱟ, ᱠᱤᱝᱵᱟ ᱦᱤᱥᱟᱹᱵ ᱨᱮᱱᱟᱜ ᱥᱩᱵᱤᱫᱷᱟ ᱛᱮ ᱪᱤᱠᱟᱹᱭᱟᱹᱧ ᱡᱮ ᱡᱟᱦᱟᱸ ᱠᱚᱨᱮ 7 ᱦᱩᱭᱩᱜ ᱠᱟᱱᱟ ᱡᱩᱫᱤ, ᱛᱟᱦᱚᱞᱮ ᱚᱱᱟ ᱠᱚᱫᱚᱧ ᱠᱮᱱᱥᱮᱞ ᱠᱟᱜᱼᱟ᱾ ᱛᱟᱦᱞᱮ 5 ᱟᱨ 2 ᱛᱤᱱᱟᱹᱜ ᱦᱩᱭᱩᱜ ᱠᱟᱱᱟ? 7᱾ ᱚᱪᱚᱜ ᱠᱟᱫᱟ᱾ ᱟᱪᱪᱷᱟ, ᱦᱮᱸ᱾ ᱮᱨᱯᱚᱨᱮ ᱡᱟᱦᱟᱸ ᱠᱚ ᱥᱟᱨᱮᱡ ᱟᱠᱟᱱᱟ ᱚᱱᱟ ᱠᱚᱵᱚᱱ ᱡᱳᱜᱽ ᱢᱟ᱾ ᱛᱟᱦᱞᱮ 3, 3, 6 ᱟᱨ 2 ᱦᱤᱡᱩᱜ ᱠᱟᱱᱟ 3 6 7 8᱾ ᱛᱟᱦᱞᱮ 8 ᱢᱟᱱᱮ ᱚᱰ ᱰᱮ ᱛᱤᱱᱟᱹᱜ ᱦᱩᱭᱩᱜ ᱠᱟᱱᱟ? 8᱾ ᱱᱚᱣᱟ ᱫᱚ 7 ᱛᱮᱵᱚᱱ ᱵᱷᱟᱜᱽ ᱞᱮᱠᱷᱟᱱ ᱨᱤᱢᱟᱭᱤᱱᱰᱟᱨ ᱛᱤᱱᱟᱹᱜ ᱥᱟᱨᱮᱡᱚᱜ ᱠᱟᱱᱟ? 1 ᱫᱤᱱ᱾ ᱛᱟᱦᱚᱞᱮ ᱢᱚᱝᱜᱚᱞᱵᱟᱨ, ᱱᱚᱣᱟ ᱫᱚ ᱡᱩᱫᱤ ᱢᱚᱝᱜᱚᱞᱵᱟᱨ ᱛᱟᱦᱮᱸ ᱠᱟᱱᱟ, ᱛᱟᱦᱚᱞᱮ 30ᱥᱮ ᱡᱩᱱ ᱛᱤᱱᱟᱹᱜ ᱦᱩᱭᱩᱜᱼᱟ? ᱡᱟᱱᱩᱣᱟᱨᱤ ᱠᱷᱚᱱᱟᱜ ᱡᱩᱱ ᱮᱢ ᱪᱟᱞᱟᱜ ᱠᱟᱱᱟ, ᱛᱟᱦᱚᱞᱮ ᱯᱚᱨᱮ ᱥᱮᱱᱮᱢ ᱪᱟᱞᱟᱜ ᱠᱟᱱᱟ, ᱛᱟᱦᱚᱞᱮ ᱢᱚᱝᱜᱚᱞᱵᱟᱨ ᱟᱨ 1 ᱦᱩᱭᱩᱜ ᱠᱟᱱᱟ ᱵᱩᱫᱷᱵᱟᱨ᱾ ᱜᱚᱝᱠᱮ, ᱵᱟᱝ ᱜᱚᱝᱠᱮ᱾ ᱵᱟᱝ ᱜᱚᱝᱠᱮ, ᱚᱸᱰᱮ ᱥᱳᱢᱵᱟᱨ ᱢᱚᱱᱰᱮ ᱦᱩᱭᱩᱜᱼᱟ ᱛᱚ᱾ ᱢᱮᱱᱟᱜᱼᱟ᱾ ᱢᱚᱝᱜᱚᱞᱵᱟᱨ ᱢᱚᱱᱰᱮ ᱦᱩᱭᱩᱜᱼᱟ ᱢᱟᱱᱮ ᱮᱱᱥᱟᱨ᱾ ᱥᱳᱢᱵᱟᱨ, ᱮᱱᱥᱟᱨ ᱢᱚᱝᱜᱚᱞᱵᱟᱨ᱾ ᱮᱱᱥᱟᱨ ᱢᱚᱝᱜᱚᱞᱵᱟᱨ ᱦᱩᱭᱩᱜᱼᱟ᱾ ᱟᱪᱪᱷᱟ, ᱚᱰ ᱛᱤᱱᱟᱹᱜ ᱦᱩᱭᱩᱜ ᱠᱟᱱᱟ? ᱢᱚᱝᱜᱚᱞᱵᱟᱨ ᱮᱱᱥᱟᱨ ᱦᱩᱭᱩᱜᱼᱟ᱾ ᱚ, ᱥᱳᱢᱵᱟᱨ, ᱛᱟᱦᱞᱮ ᱱᱚᱣᱟ ᱫᱚ ᱦᱩᱭᱩᱜ ᱠᱟᱱᱟ ᱮᱠᱪᱩᱭᱮᱞᱤ ᱢᱚᱝᱜᱚᱞᱵᱟᱨ, ᱦᱮᱸ? ᱯᱞᱟᱥ 1 ᱢᱟᱱᱮ ᱦᱩᱭᱩᱜ ᱠᱟᱱᱟ ᱢᱚᱝᱜᱚᱞᱵᱟᱨ᱾ ᱡᱩᱫᱤ ᱥᱳᱢᱵᱟᱨ ᱛᱟᱦᱮᱸ ᱠᱟᱱᱟ, ᱛᱟᱦᱞᱮ ᱱᱚᱣᱟ ᱫᱚ ᱦᱩᱭᱩᱜᱼᱟ ᱢᱚᱝᱜᱚᱞᱵᱟᱨ᱾ ᱟᱪᱪᱷᱟ, ᱵᱩᱡᱷᱟᱹᱣ ᱧᱟᱢ ᱠᱟᱱᱟ? ᱦᱮᱸ ᱜᱚᱝᱠᱮ᱾ ᱟᱪᱪᱷᱟ, 30 ᱮᱯᱨᱤᱞ 2025 ᱡᱩᱫᱤ ᱥᱚᱱᱤᱵᱟᱨ ᱛᱟᱦᱮᱸ ᱠᱟᱱᱟ, ᱛᱟᱦᱚᱞᱮ ᱠᱷᱟᱱ ᱫᱚ 25 ᱡᱟᱱᱩᱣᱟᱨᱤ 2025 ᱪᱮᱫ ᱵᱟᱨ ᱠᱟᱱᱟ? ᱱᱟᱥᱮᱱᱟᱜ ᱠᱚᱨᱟᱣ ᱠᱟᱛᱮ ᱞᱟᱹᱭ ᱛᱟᱵᱚᱱ ᱯᱮ᱾ 25 ᱡᱟᱱᱩᱣᱟᱨᱤ 2025 ᱪᱮᱫ ᱵᱟᱨ ᱛᱟᱦᱮᱸ ᱠᱟᱱᱟ? ᱮᱠᱪᱩᱭᱮᱞᱤ 30 ᱮᱯᱨᱤᱞ 2025 ᱡᱩᱫᱤ ᱥᱚᱱᱤᱵᱟᱨ ᱦᱩᱭᱩᱜᱼᱟ, ᱛᱟᱦᱚᱞᱮ 25 ᱡᱟᱱᱩᱣᱟᱨᱤ 2025 ᱪᱮᱫ ᱵᱟᱨ ᱛᱟᱦᱮᱸ ᱠᱟᱱᱟ? ᱠᱚᱨᱟᱣ ᱠᱟᱛᱮ ᱞᱟᱹᱭ ᱛᱟᱵᱚᱱ ᱯᱮ ᱦᱟᱸᱜ, ᱛᱤᱱᱟᱹᱜ ᱦᱩᱭᱩᱜ ᱠᱟᱱᱟ᱾ ᱛᱟᱦᱞᱮ ᱪᱮᱫ, ᱚᱠᱟ ᱥᱮᱱ ᱵᱚᱱ ᱥᱩᱨᱩᱭᱟᱵᱚᱱ? ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ᱾ ᱛᱟᱦᱚᱞᱮ ᱡᱟᱱᱩᱣᱟᱨᱤ ᱢᱟᱥ ᱨᱮᱱᱟᱜ ᱥᱟᱨᱮᱡ ᱟᱠᱟᱱ ᱫᱤᱱ ᱟᱨ ᱮᱯᱨᱤᱞ ᱨᱮᱱᱟᱜ ᱡᱟᱦᱟᱸ ᱫᱤᱱ ᱮᱢ ᱢᱮᱱᱟᱜ ᱟᱠᱟᱫᱟ, ᱚᱱᱟ ᱜᱮᱵᱚᱱ ᱚᱞᱟ᱾ ᱛᱟᱦᱞᱮ ᱮᱯᱨᱤᱞ ᱨᱮᱱᱟᱜ ᱛᱟᱹᱨᱤᱠᱷ ᱛᱤᱱᱟᱹᱜ ᱠᱟᱱᱟ? 30 ᱛᱟᱹᱨᱤᱠᱷ᱾ ᱟᱨ ᱡᱟᱱᱩᱣᱟᱨᱤ ᱨᱮ ᱛᱤᱱᱟᱹᱜ ᱫᱤᱱ ᱥᱟᱨᱮᱡ ᱟᱠᱟᱱᱟ? ᱡᱟᱱᱩᱣᱟᱨᱤ ᱨᱮ ᱛᱤᱱᱟᱹᱜ ᱫᱤᱱ ᱥᱟᱨᱮᱡ ᱟᱠᱟᱱᱟ? ᱡᱮᱦᱮᱛᱩ 31 ᱢᱟᱥ ᱠᱟᱱᱟ ᱡᱟᱱᱩᱣᱟᱨᱤ, ᱛᱟᱦᱞᱮ ᱱᱚᱰᱮ ᱦᱩᱭᱩᱜ ᱠᱟᱱᱟ 6 ᱫᱤᱱ᱾ ᱯᱷᱮᱵᱽᱨᱩᱣᱟᱨᱤ ᱫᱚ ᱡᱮᱦᱮᱛᱩ 2025 ᱠᱟᱱᱟ, ᱛᱟᱦᱞᱮ ᱯᱷᱮᱵᱽᱨᱩᱣᱟᱨᱤ 0, ᱢᱟᱨᱪ 31 ᱢᱟᱥ, ᱛᱟᱦᱚᱞᱮ ᱱᱚᱰᱮ ᱫᱚ ᱦᱩᱭᱩᱜ ᱠᱟᱱᱟ 3᱾ ᱟᱪᱪᱷᱟ, ᱱᱚᱣᱟ ᱡᱩᱫᱤ ᱡᱮᱦᱮᱛᱩ 30 ᱫᱤᱱ, ᱢᱟᱱᱮ 30 ᱫᱤᱱ, ᱛᱟᱦᱚᱞᱮ ᱱᱚᱰᱮ ᱫᱚ ᱦᱩᱭᱩᱜ ᱠᱟᱱᱟ ᱛᱤᱱᱟᱹᱜ? ᱚᱰ ᱰᱮ ᱦᱩᱭᱩᱜ ᱠᱟᱱᱟ 2᱾ ᱛᱟᱦᱚᱞᱮ 6 ᱟᱨ 3 9, 10, 11᱾ 11 ᱢᱟᱱᱮ ᱚᱰ ᱰᱮ ᱡᱩᱫᱤ ᱵᱚᱱ ᱧᱮᱞᱟ, 11 ᱵᱟᱭ 7, ᱢᱟᱱᱮ 7 ᱮᱠᱮ 7, ᱟᱨ ᱱᱚᱰᱮ ᱦᱩᱭᱩᱜ ᱠᱟᱱᱟ ᱚᱰ ᱰᱮ ᱦᱩᱭᱩᱜ ᱠᱟᱱᱟ 4᱾ ᱛᱟᱦᱚᱞᱮ ᱥᱚᱱᱤᱵᱟᱨ, ᱟᱪᱪᱷᱟ, ᱢᱟᱱᱮ ᱮᱯᱨᱤᱞ ᱠᱷᱚᱱᱟᱜ ᱡᱟᱱᱩᱣᱟᱨᱤ, ᱮᱯᱨᱤᱞ ᱠᱷᱚᱱᱟᱜ ᱚᱠᱟ ᱥᱮᱱ ᱵᱚᱱ ᱪᱟᱞᱟᱜ ᱠᱟᱱᱟ? ᱡᱟᱱᱩᱣᱟᱨᱤ ᱥᱮᱱ, ᱢᱟᱱᱮ ᱛᱟᱭᱚᱢ ᱥᱮᱱ ᱡᱮᱦᱮᱛᱩ ᱵᱚᱱ ᱪᱟᱞᱟᱜ ᱠᱟᱱᱟ, ᱛᱟᱦᱚᱞᱮ ᱮᱯᱨᱤᱞ ᱠᱷᱚᱱᱟᱜ ᱡᱟᱱᱩᱣᱟᱨᱤ ᱛᱟᱭᱚᱢ ᱥᱮᱱ ᱢᱟᱱᱮ ᱢᱟᱭᱱᱟᱥ ᱦᱩᱭᱩᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? ᱢᱟᱭᱱᱟᱥ 4᱾ ᱛᱟᱦᱚᱞᱮ ᱥᱚᱱᱤᱵᱟᱨ ᱢᱟᱭᱱᱟᱥ 4 ᱠᱤᱝᱵᱟ ᱢᱟᱭᱱᱟᱥ 4 ᱠᱤᱝᱵᱟ ᱪᱤᱠᱟᱹᱭᱟᱵᱚᱱ? ᱱᱚᱰᱮ ᱫᱚ ᱦᱤᱥᱟᱹᱵ ᱨᱮᱱᱟᱜ ᱥᱩᱵᱤᱫᱷᱟ ᱛᱮ ᱢᱟᱭᱱᱟᱥ 4 ᱠᱤᱝᱵᱟ ᱯᱞᱟᱥ 3᱾ ᱛᱟᱦᱚᱞᱮ ᱥᱚᱱᱤᱵᱟᱨ, ᱨᱚᱵᱤᱵᱟᱨ, ᱥᱳᱢᱵᱟᱨ, ᱢᱚᱝᱜᱚᱞᱵᱟᱨ᱾ ᱵᱩᱡᱷᱟᱹᱣ ᱧᱟᱢ ᱠᱟᱱᱟ? ᱦᱳᱭ ᱜᱚᱝᱠᱮ᱾ ᱦᱳᱭ ᱜᱚᱝᱠᱮ᱾ ᱟᱪᱪᱷᱟ, ᱞᱟᱥᱴ ᱟᱨ ᱢᱤᱫᱴᱮᱱ ᱠᱚᱨᱟᱣ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜ ᱠᱟᱱᱟ᱾ 25 ᱯᱷᱮᱵᱽᱨᱩᱣᱟᱨᱤ᱾ 2025 ᱡᱩᱫᱤ ᱥᱳᱢᱵᱟᱨ ᱛᱟᱦᱮᱸ ᱠᱟᱱᱟ, ᱛᱟᱦᱚᱞᱮ 25 ᱢᱟᱨᱪ 2025 ᱪᱮᱫ ᱦᱩᱭᱩᱜᱼᱟ? ᱥᱩᱠᱨᱚᱵᱟᱨ ᱜᱚᱝᱠᱮ᱾ ᱥᱩᱠᱨᱚᱵᱟᱨ᱾ ᱯᱷᱮᱵᱽᱨᱩᱣᱟᱨᱤ ᱠᱟᱱᱟ, ᱱᱚᱣᱟ ᱫᱚ ᱢᱟᱨᱪ ᱠᱟᱱᱟ, ᱦᱮᱸ? 25 ᱯᱷᱮᱵᱽᱨᱩᱣᱟᱨᱤ 2025 ᱡᱩᱫᱤ ᱥᱳᱢᱵᱟᱨ ᱛᱟᱦᱮᱸ ᱠᱟᱱᱟ, ᱛᱟᱦᱚᱞᱮ 25 ᱢᱟᱨᱪ 2025 ᱪᱮᱫ ᱵᱟᱨ ᱦᱩᱭᱩᱜᱼᱟ? ᱥᱳᱢᱵᱟᱨ ᱜᱚᱝᱠᱮ᱾ ᱥᱳᱢᱵᱟᱨ ᱜᱮ ᱦᱩᱭᱩᱜᱼᱟ᱾ ᱪᱮᱫ ᱵᱚᱱ ᱢᱮᱱ ᱠᱮᱫᱟ? ᱡᱮ ᱯᱷᱮᱵᱽᱨᱩᱣᱟᱨᱤ ᱟᱨ ᱢᱟᱨᱪ ᱫᱚ, ᱯᱷᱮᱵᱽᱨᱩᱣᱟᱨᱤ ᱯᱚᱨᱮ ᱜᱮ ᱛᱚ ᱦᱩᱭᱩᱜ ᱠᱟᱱᱟ ᱢᱟᱨᱪ᱾ ᱛᱟᱦᱞᱮ ᱯᱷᱮᱵᱽᱨᱩᱣᱟᱨᱤ ᱨᱮᱱᱟᱜ ᱥᱟᱨᱮᱡ ᱟᱠᱟᱱ ᱫᱤᱱ, ᱢᱟᱱᱮ 2025 ᱢᱟᱱᱮ ᱯᱷᱮᱵᱽᱨᱩᱣᱟᱨᱤ ᱛᱤᱱᱟᱹᱜ ᱢᱟᱥ ᱠᱟᱱᱟ? 28 ᱢᱟᱥ᱾ ᱢᱟᱱᱮ ᱛᱤᱱᱟᱹᱜ ᱫᱤᱱ ᱥᱟᱨᱮᱡ ᱟᱠᱟᱱᱟ? 3 ᱫᱤᱱ᱾ 3 ᱫᱤᱱ᱾ ᱛᱟᱦᱞᱮ ᱢᱟᱨᱪ ᱨᱮᱱᱟᱜ ᱮᱢ ᱟᱠᱟᱱ ᱛᱟᱹᱨᱤᱠᱷ ᱛᱤᱱᱟᱹᱜ ᱠᱟᱱᱟ? 25᱾ ᱛᱟᱦᱚᱞᱮ 25 ᱟᱨ 3 ᱛᱤᱱᱟᱹᱜ ᱦᱩᱭᱩᱜ ᱠᱟᱱᱟ? 28᱾ 28, ᱢᱟᱱᱮ ᱚᱰ ᱰᱮ ᱛᱤᱱᱟᱹᱜ ᱦᱩᱭᱩᱜᱼᱟ? 7 ᱛᱮᱵᱚᱱ ᱵᱷᱟᱜᱽ ᱞᱮᱠᱷᱟᱱ 4 7 28, ᱢᱟᱱᱮ ᱚᱰ ᱰᱮ ᱦᱩᱭᱩᱜ ᱠᱟᱱᱟ 0᱾ ᱛᱟᱦᱞᱮ ᱢᱚᱱᱰᱮ ᱯᱞᱟᱥ 0 ᱢᱟᱱᱮ ᱥᱳᱢᱵᱟᱨ ᱜᱮ ᱛᱟᱦᱮᱱ ᱠᱟᱱᱟ, ᱦᱮᱸ ᱥᱮ? ᱢᱚᱱᱰᱮ ᱜᱮ ᱛᱟᱦᱮᱱ ᱠᱟᱱᱟ᱾ ᱦᱮᱸ᱾ ᱵᱩᱡᱷᱟᱹᱣ ᱧᱟᱢ ᱠᱟᱱᱟ? ᱟᱪᱪᱷᱟ᱾ ᱱᱮᱠᱥᱴ ᱠᱮᱥ ᱵᱚᱱ ᱧᱮᱞᱟ᱾ ᱛᱟᱦᱞᱮ ᱱᱚᱣᱟ ᱱᱤᱝᱠᱟᱱᱟᱜ ᱫᱚ ᱡᱚᱛᱚ ᱜᱮᱵᱚᱱ ᱠᱚᱨᱟᱣ ᱫᱟᱲᱮᱭᱟᱜᱼᱟ᱾ ᱟᱪᱪᱷᱟ, ᱟᱨ ᱢᱤᱫᱴᱮᱱ ᱠᱚᱨᱟᱣ ᱠᱟᱛᱮ ᱞᱟᱹᱭ ᱛᱟᱵᱚᱱ ᱯᱮ᱾ ᱱᱚᱣᱟ ᱜᱮ ᱞᱟᱥᱴ᱾ 25 ᱥᱮᱯᱴᱮᱢᱵᱚᱨ 2025᱾ 25 ᱥᱮᱯᱴᱮᱢᱵᱚᱨ 2025 ᱡᱩᱫᱤ ᱥᱩᱠᱨᱚᱵᱟᱨ ᱠᱟᱱᱟ, ᱛᱟᱦᱚᱞᱮ 26 ᱱᱚᱵᱷᱮᱢᱵᱚᱨ 2025 ᱪᱮᱫ ᱵᱟᱨ ᱦᱩᱭᱩᱜᱼᱟ? ᱠᱤᱝᱵᱟ 1 ᱢᱤᱱᱤᱴ᱾ 26 ᱱᱚᱵᱷᱮᱢᱵᱚᱨ 2025 ᱡᱩᱫᱤ ᱥᱩᱠᱨᱚᱵᱟᱨ ᱠᱟᱱᱟ, ᱛᱟᱦᱚᱞᱮ 25 ᱥᱮᱯᱴᱮᱢᱵᱚᱨ 2025 ᱪᱮᱫ ᱵᱟᱨ ᱦᱩᱭᱩᱜᱼᱟ? ᱠᱚᱨᱟᱣ ᱠᱟᱛᱮ ᱞᱟᱹᱭ ᱛᱟᱵᱚᱱ ᱯᱮᱥᱮ᱾ 28᱾ 26 ᱱᱚᱵᱷᱮᱢᱵᱚᱨ 2025 ᱡᱩᱫᱤ ᱥᱩᱠᱨᱚᱵᱟᱨ ᱦᱩᱭᱩᱜᱼᱟ, ᱛᱟᱦᱚᱞᱮ ᱠᱷᱟᱱ 25 ᱥᱮᱯᱴᱮᱢᱵᱚᱨ 2025 ᱪᱮᱫ ᱵᱟᱨ ᱛᱟᱦᱮᱸ ᱠᱟᱱᱟ? ᱥᱚᱱᱤᱵᱟᱨ᱾ ᱟᱪᱪᱷᱟ, ᱧᱮᱞ ᱫᱟᱹᱧ ᱥᱮᱯᱴᱮᱢᱵᱚᱨ, ᱚᱠᱴᱳᱵᱚᱨ, ᱱᱚᱵᱷᱮᱢᱵᱚᱨ᱾ ᱛᱟᱦᱞᱮ ᱥᱮᱯᱴᱮᱢᱵᱚᱨ ᱮᱠᱪᱩᱭᱮᱞᱤ ᱛᱤᱱᱟᱹᱜ ᱢᱟᱥ ᱠᱟᱱᱟ? ᱥᱮᱯᱴᱮᱢᱵᱚᱨ ᱦᱩᱭᱩᱜ ᱠᱟᱱᱟ 30ᱟ ᱢᱟᱥ᱾ ᱛᱟᱦᱚᱞᱮ ᱥᱟᱨᱮᱡᱚᱜ ᱠᱟᱱᱟ ᱛᱤᱱᱟᱹᱜ? ᱢᱟᱱᱮ ᱥᱮᱯᱴᱮᱢᱵᱚᱨ ᱛᱤᱱᱟᱹᱜ ᱫᱤᱱ, ᱱᱚᱰᱮ ᱛᱤᱱᱟᱹᱜ ᱢᱮᱱᱟᱜ ᱟᱠᱟᱫᱟ? 25 ᱛᱟᱹᱨᱤᱠᱷ᱾ ᱛᱟᱦᱞᱮ ᱡᱮᱦᱮᱛᱩ 30ᱟ ᱢᱟᱥ ᱠᱟᱱᱟ, ᱛᱟᱦᱞᱮ ᱱᱚᱰᱮ ᱥᱟᱨᱮᱡᱚᱜ ᱠᱟᱱᱟ ᱛᱤᱱᱟᱹᱜ? 5᱾ 5᱾ ᱚᱠᱴᱳᱵᱚᱨ 31ᱟ, ᱢᱟᱱᱮ 3᱾ 3᱾ ᱟᱨ ᱱᱚᱵᱷᱮᱢᱵᱚᱨ ᱨᱮᱱᱟᱜ ᱮᱢ ᱟᱠᱟᱱ ᱛᱟᱹᱨᱤᱠᱷ ᱢᱟᱱᱮ ᱛᱤᱱᱟᱹᱜ ᱦᱩᱭᱩᱜ ᱠᱟᱱᱟ? 26᱾ ᱟᱪᱪᱷᱟ, ᱮᱨᱯᱚᱨᱮ ᱵᱚᱱ ᱪᱤᱠᱟᱹᱭᱟ? ᱦᱚᱭᱛᱳ ᱴᱳᱴᱟᱞ ᱵᱚᱱ ᱡᱳᱜ ᱠᱟᱛᱮ ᱦᱚᱸ ᱜᱟᱱᱚᱜᱼᱟ, ᱠᱤᱝᱵᱟ ᱠᱟᱹᱴᱤᱡ ᱠᱟᱹᱴᱤᱡ ᱜᱮᱵᱚᱱ, ᱱᱚᱣᱟ ᱡᱮᱦᱮᱛᱩ 26 ᱢᱮᱱᱟᱜ ᱟᱠᱟᱫᱟ, 26 ᱠᱷᱚᱱ ᱵᱚᱱ ᱠᱟᱹᱴᱤᱡ ᱞᱮᱠᱷᱟᱱ ᱛᱤᱱᱟᱹᱜ ᱦᱩᱭᱩᱜ ᱠᱟᱱᱟ? ᱚᱰ ᱰᱮ ᱛᱤᱱᱟᱹᱜ ᱦᱩᱭᱩᱜᱼᱟ? 3 7ᱮ 21, ᱢᱟᱱᱮ ᱥᱟᱨᱮᱡᱚᱜ ᱠᱟᱱᱟ ᱛᱤᱱᱟᱹᱜ? 5᱾ ᱛᱟᱦᱞᱮ 5, 5, 10 ᱟᱨ 3 ᱦᱩᱭᱩᱜ ᱠᱟᱱᱟ 13᱾ 13 ᱢᱟᱱᱮ 7 ᱛᱷᱮᱠᱮ 7, ᱢᱟᱱᱮ ᱚᱰ ᱰᱮ ᱦᱩᱭᱩᱜ ᱠᱟᱱᱟ ᱛᱤᱱᱟᱹᱜ? 6᱾ ᱴᱷᱤᱠ ᱜᱮᱭᱟ᱾ ᱟᱪᱪᱷᱟ, ᱛᱟᱦᱞᱮ ᱱᱚᱵᱷᱮᱢᱵᱚᱨ ᱠᱷᱚᱱᱟᱜ ᱥᱮᱯᱴᱮᱢᱵᱚᱨ, ᱱᱚᱵᱷᱮᱢᱵᱚᱨ ᱠᱷᱚᱱᱟᱜ ᱥᱮᱯᱴᱮᱢᱵᱚᱨ ᱢᱟᱱᱮ ᱢᱟᱭᱱᱟᱥᱚᱜ ᱠᱟᱱᱟ᱾ ᱛᱟᱦᱞᱮ ᱥᱩᱠᱨᱚᱵᱟᱨ ᱢᱟᱭᱱᱟᱥ 6, ᱥᱩᱠᱨᱚᱵᱟᱨ ᱢᱟᱭᱱᱟᱥ 6 ᱠᱤᱝᱵᱟ ᱯᱞᱟᱥ 1᱾ ᱪᱤᱠᱟᱹᱭᱟᱵᱚᱱ? ᱡᱮᱦᱮᱛᱩ ᱢᱟᱭᱱᱟᱥ 6 ᱫᱚ ᱞᱮᱠᱷᱟᱛᱮ ᱚᱥᱩᱵᱤᱫᱷᱟᱜᱼᱟ, ᱛᱟᱦᱞᱮ ᱠᱷᱟᱱ ᱫᱚ ᱚᱱᱟ ᱠᱷᱟᱹᱛᱤᱨ ᱵᱚᱱ ᱪᱤᱠᱟᱹᱭᱟ? ᱯᱞᱟᱥ ᱢᱟᱭᱱᱟᱥ 6 ᱯᱞᱟᱥ 1᱾ ᱛᱟᱦᱞᱮ ᱥᱩᱠᱨᱚᱵᱟᱨ ᱯᱞᱟᱥ 1 ᱢᱟᱱᱮ ᱦᱩᱭᱩᱜ ᱠᱟᱱᱟ ᱥᱚᱱᱤᱵᱟᱨ᱾ ᱟᱥᱟ ᱠᱚᱨᱤ ᱥᱟᱱᱟᱢ ᱠᱚᱵᱚᱱ ᱵᱩᱡᱷᱟᱹᱣ ᱧᱟᱢ ᱠᱟᱫᱟ᱾ ᱛᱟᱦᱞᱮ ᱠᱷᱟᱱ ᱱᱮᱠᱥᱴ ᱠᱮᱥ ᱵᱚᱱ ᱧᱮᱞᱟ᱾ ᱮᱨᱯᱚᱨᱮ ᱫᱚᱵᱚᱱ ᱧᱮᱞᱟ ᱡᱮ ᱡᱟᱦᱟᱸ ᱨᱮᱫᱚ ᱢᱟᱥ, ᱫᱤᱱ, ᱛᱟᱹᱨᱤᱠᱷ, ᱵᱚᱪᱷᱚᱨ ᱥᱟᱱᱟᱢ ᱜᱮ ᱟᱞᱟᱫᱟ ᱟᱞᱟᱫᱟ᱾ ᱡᱮᱢᱚᱱ 15 ᱟᱜᱚᱥᱴ 15 ᱟᱜᱚᱥᱴ 2003 ᱡᱩᱫᱤ ᱨᱚᱵᱤᱵᱟᱨ ᱛᱟᱦᱮᱸ ᱠᱟᱱᱟ, ᱛᱟᱦᱚᱞᱮ 27 ᱢᱮ 2015 ᱪᱮᱫ ᱵᱟᱨ ᱦᱩᱭ ᱠᱚᱜ ᱠᱮᱭᱟ? ᱡᱩᱫᱤ 15 ᱟᱜᱚᱥᱴ 2003 ᱨᱚᱵᱤᱵᱟᱨ ᱛᱟᱦᱮᱸ ᱠᱟᱱᱟ, ᱛᱟᱦᱚᱞᱮ 27 ᱢᱮ 2015 ᱪᱮᱫ ᱵᱟᱨ? ᱛᱟᱦᱚᱞᱮ ᱱᱚᱝᱠᱟᱱᱟᱜ ᱫᱚᱵᱚᱱ ᱪᱤᱠᱟᱹᱭᱟ? ᱯᱷᱟᱥᱴ ᱠᱮᱥ ᱪᱮᱫ ᱵᱚᱱ ᱧᱮᱞ ᱞᱮᱫᱟ? ᱡᱮ ᱵᱚᱪᱷᱚᱨ ᱟᱞᱟᱫᱟ ᱟᱞᱟᱫᱟ, ᱵᱚᱪᱷᱚᱨ ᱟᱞᱟᱫᱟ ᱟᱞᱟᱫᱟ᱾ ᱵᱚᱪᱷᱚᱨ ᱟᱞᱟᱫᱟ ᱠᱷᱮᱛᱨᱮ ᱨᱮᱫᱚ ᱵᱚᱱ ᱪᱤᱠᱟᱹᱭᱮᱫ ᱛᱟᱦᱮᱱᱟ ᱡᱮ ᱵᱚᱪᱷᱚᱨ ᱨᱮᱱᱟᱜ ᱰᱤᱯᱷᱟᱨᱮᱱᱥ, ᱚᱱᱟ ᱥᱟᱶ ᱥᱟᱶᱛᱮ ᱵᱚᱪᱷᱚᱨ ᱨᱮᱱᱟᱜ ᱰᱤᱯᱷᱟᱨᱮᱱᱥ ᱥᱟᱶ ᱥᱟᱶᱛᱮ ᱞᱤᱯ ᱤᱭᱟᱨ᱾ ᱛᱟᱦᱞᱮ ᱵᱚᱪᱷᱚᱨ ᱨᱮᱱᱟᱜ ᱰᱤᱯᱷᱟᱨᱮᱱᱥ ᱛᱤᱱᱟᱹᱜ ᱦᱩᱭᱩᱜ ᱠᱟᱱᱟ? ᱱᱚᱰᱮ ᱡᱩᱫᱤ ᱵᱚᱱ ᱧᱮᱞᱟ, 2003 ᱠᱷᱚᱱ 2015 ᱨᱮ ᱵᱚᱪᱷᱚᱨ ᱨᱮᱱᱟᱜ ᱰᱤᱯᱷᱟᱨᱮᱱᱥ ᱛᱤᱱᱟᱹᱜ ᱦᱩᱭᱩᱜ ᱠᱟᱱᱟ? 15 ᱢᱟᱭᱱᱟᱥ 3 ᱢᱟᱱᱮ ᱦᱩᱭᱩᱜ ᱠᱟᱱᱟ 12᱾ ᱛᱟᱦᱞᱮ ᱚᱱᱟ ᱥᱟᱶᱛᱮ ᱞᱤᱯ ᱤᱭᱟᱨ ᱛᱤᱱᱟᱹᱜ ᱢᱮᱱᱟᱜ ᱟᱠᱟᱫᱟ, ᱚᱱᱟ ᱠᱚᱵᱚᱱ ᱡᱳᱜᱟ᱾ ᱛᱟᱦᱞᱮ ᱞᱤᱯ ᱤᱭᱟᱨ ᱛᱤᱱᱟᱹᱜ ᱢᱮᱱᱟᱜ ᱟᱠᱟᱫᱟ? 2004, 3᱾ 8, 12᱾ ᱛᱟᱦᱞᱮ ᱛᱤᱱᱟᱹᱜ ᱦᱩᱭᱩᱜ ᱠᱟᱱᱟ? 12 ᱟᱨ 3᱾ ᱟᱪᱪᱷᱟ, ᱱᱚᱰᱮ ᱪᱮᱫ ᱵᱚᱱ ᱧᱮᱞ ᱠᱮᱫᱟ? ᱪᱮᱫ ᱢᱮᱱᱟᱜ ᱟᱠᱟᱫᱟ? ᱟᱜᱚᱥᱴ ᱠᱷᱚᱱᱟᱜ, ᱟᱪᱪᱷᱟ, ᱢᱮ ᱠᱷᱚᱱᱟᱜ ᱟᱜᱚᱥᱴ, ᱢᱮ ᱠᱷᱚᱱᱟᱜ ᱟᱜᱚᱥᱴ᱾ ᱛᱟᱦᱞᱮ ᱢᱮ, ᱡᱩᱱ, ᱡᱩᱞᱟᱭ, ᱟᱜᱚᱥᱴ᱾ ᱛᱟᱦᱞᱮ ᱢᱮ ᱮᱠᱪᱩᱭᱮᱞᱤ ᱛᱤᱱᱟᱹᱜ ᱢᱟᱥ ᱦᱩᱭᱩᱜ ᱠᱟᱱᱟ? 31 ᱢᱟᱥ᱾ ᱛᱟᱦᱞᱮ ᱛᱤᱱᱟᱹᱜ ᱫᱤᱱ ᱥᱟᱨᱮᱡ ᱠᱟᱱᱟ? 27 ᱫᱤᱱ, 27 ᱛᱟᱹᱨᱤᱠᱷ, ᱡᱮᱦᱮᱛᱩ ᱢᱮ ᱨᱮᱱᱟᱜ 27 ᱛᱟᱹᱨᱤᱠᱷ ᱠᱷᱚᱱᱟᱜ, ᱛᱟᱦᱞᱮ ᱢᱮ, ᱡᱩᱱ, ᱡᱩᱞᱟᱭ, ᱟᱜᱚᱥᱴ᱾ ᱢᱮ, ᱡᱩᱱ, ᱡᱩᱞᱟᱭ, ᱟᱜᱚᱥᱴ᱾ ᱛᱟᱦᱞᱮ ᱢᱮ ᱨᱮ ᱛᱤᱱᱟᱹᱜ ᱫᱤᱱ ᱥᱟᱨᱮᱡ ᱠᱟᱱᱟ? 4 ᱫᱤᱱ᱾ ᱟᱪᱪᱷᱟ, ᱡᱩᱱ ᱛᱤᱱᱟᱹᱜ ᱢᱟᱥ ᱠᱟᱱᱟ? 30 ᱢᱟᱥ, ᱢᱟᱱᱮ ᱚᱨᱫᱷᱮᱠ ᱛᱤᱱᱟᱹᱜ ᱦᱩᱭᱩᱜᱼᱟ? 30 ᱢᱟᱥ ᱢᱟᱱᱮ ᱦᱩᱭᱩᱜ ᱠᱟᱱᱟ 2, ᱡᱩᱞᱟᱭ ᱦᱩᱭᱩᱜ ᱠᱟᱱᱟ 31 ᱢᱟᱥ, ᱢᱟᱱᱮ ᱚᱰᱰ ᱰᱮ ᱦᱩᱭᱩᱜ ᱠᱟᱱᱟ 3᱾ ᱟᱪᱪᱷᱟ, ᱟᱜᱚᱥᱴ ᱨᱮᱱᱟᱜ ᱛᱤᱱᱟᱹᱜ ᱛᱟᱹᱨᱤᱠᱷ ᱠᱟᱱᱟ ᱚᱱᱟ ᱫᱚ? ᱛᱟᱹᱨᱤᱠᱷ ᱜᱮᱵᱚᱱ ᱚᱞᱟ᱾ ᱳᱠᱮ᱾ ᱮᱨᱯᱚᱨᱮ ᱵᱚᱱ ᱪᱤᱠᱟᱹᱭᱟ? ᱚᱰ ᱰᱮ ᱵᱚᱱ ᱩᱰᱩᱠᱟ, ᱦᱮᱸ? ᱛᱟᱦᱞᱮ 4 ᱟᱨ 3 ᱦᱩᱭᱩᱜ ᱠᱟᱱᱟ 7, ᱠᱮᱱᱥᱮᱞ ᱠᱟᱫᱟᱹᱧ᱾ ᱛᱟᱦᱞᱮ 15 ᱨᱮ ᱚᱰ ᱰᱮ ᱛᱤᱱᱟᱹᱜ ᱦᱩᱭᱩᱜᱼᱟ? 7 ᱫᱤᱭᱮ ᱵᱚᱱ ᱵᱷᱟᱜᱽ ᱞᱮᱠᱷᱟᱱ ᱥᱟᱨᱮᱡᱚᱜ ᱠᱟᱱᱟ ᱛᱤᱱᱟᱹᱜ? 1᱾ ᱛᱟᱦᱞᱮ 1 ᱟᱨ 2, ᱛᱟᱦᱞᱮ ᱚᱰ ᱰᱮ ᱦᱩᱭᱩᱜ ᱠᱟᱱᱟ ᱴᱳᱴᱟᱞ 3᱾ ᱚᱰ ᱰᱮ ᱦᱩᱭᱩᱜ ᱠᱟᱱᱟ 3᱾ ᱟᱪᱪᱷᱟ, ᱱᱚᱰᱮ ᱛᱤᱱᱟᱹᱜ ᱦᱩᱭᱩᱜ ᱠᱟᱱᱟ ᱚᱰ ᱰᱮ? ᱵᱚᱪᱷᱚᱨ ᱨᱮᱱᱟᱜ ᱚᱰ ᱰᱮ ᱫᱚ ᱦᱩᱭᱩᱜ ᱠᱟᱱᱟ 12 ᱟᱨ 3 15, ᱢᱟᱱᱮ 7 ᱫᱩᱜᱩᱱᱮ 14 ᱟᱨ 1 ᱦᱩᱭᱩᱜ ᱠᱟᱱᱟ 15᱾ ᱛᱟᱦᱞᱮ ᱱᱚᱰᱮ ᱦᱩᱭᱩᱜ ᱠᱟᱱᱟ ᱚᱰ ᱰᱮ 1 ᱟᱨ ᱱᱚᱛᱮ ᱦᱩᱭᱩᱜ ᱠᱟᱱᱟ 3᱾ ᱮᱨᱯᱚᱨᱮ ᱵᱚᱱ ᱪᱤᱠᱟᱹᱭᱟ? ᱱᱚᱰᱮ ᱵᱚᱱ ᱧᱮᱞᱟ ᱢᱟᱥ ᱨᱮ ᱚᱠᱟ ᱥᱮᱱᱮ ᱪᱟᱞᱟᱜ ᱠᱟᱱᱟ᱾ ᱟᱜᱚᱥᱴ ᱢᱮᱱᱟᱜ ᱟᱠᱟᱫᱟ ᱮᱢ ᱟᱜᱚᱥᱴ ᱨᱮᱱᱟᱜ, ᱟᱜᱚᱥᱴ ᱨᱮᱱᱟᱜ ᱮᱢ ᱢᱮᱱᱟᱜ ᱟᱠᱟᱫᱟ᱾ ᱪᱮᱫ ᱨᱮᱱᱟᱜ ᱮ ᱠᱷᱚᱡᱚᱜ ᱠᱟᱱᱟ? ᱢᱮ ᱨᱮᱱᱟᱜ᱾ ᱛᱟᱦᱞᱮ ᱟᱜᱚᱥᱴ ᱨᱮᱱᱟᱜ ᱮᱢ ᱢᱮᱱᱟᱜ ᱟᱠᱟᱫᱟ, ᱛᱟᱦᱞᱮ ᱯᱤᱪᱷᱞᱟ ᱥᱮᱱᱮ ᱠᱷᱚᱡᱚᱜ ᱠᱟᱱᱟ, ᱢᱟᱱᱮ ᱞᱟᱦᱟ ᱥᱮᱱᱮ ᱠᱷᱚᱡᱚᱜ ᱠᱟᱱᱟ᱾ ᱛᱟᱦᱚᱞᱮ ᱱᱚᱰᱮ ᱫᱚ ᱛᱤᱱᱟᱹᱜ ᱢᱮᱱᱟᱜ ᱟᱠᱟᱫᱟ? ᱟᱜᱚᱥᱴ ᱠᱷᱚᱱᱟᱜ ᱢᱮ, ᱢᱟᱱᱮ ᱱᱚᱣᱟ ᱫᱚ ᱚᱰ ᱰᱮ ᱛᱤᱱᱟᱹᱜ ᱦᱩᱭᱩᱜᱼᱟ? ᱢᱟᱭᱱᱟᱥ 3᱾ ᱵᱩᱡᱷᱟᱹᱣ ᱧᱟᱢ ᱱᱟᱥᱮ ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱱᱟ᱾ ᱛᱟᱦᱞᱮ ᱡᱮᱦᱮᱛᱩ ᱟᱜᱚᱥᱴ ᱨᱮᱱᱟᱜ ᱮᱢ ᱢᱮᱱᱟᱜ ᱟᱠᱟᱫᱟ, ᱢᱮ ᱨᱮᱱᱟᱜ ᱮ ᱠᱷᱚᱡᱚᱜ ᱠᱟᱱᱟ, ᱢᱟᱱᱮ ᱛᱟᱭᱚᱢ ᱥᱮᱱ ᱪᱟᱞᱟᱜ ᱦᱩᱭᱩᱜᱼᱟ, ᱛᱟᱦᱞᱮ ᱢᱟᱭᱱᱟᱥ ᱮᱱᱟ᱾ ᱟᱪᱪᱷᱟ, ᱱᱚᱰᱮ 2003 ᱠᱷᱚᱱᱟᱜ 2015, ᱛᱟᱦᱞᱮ ᱞᱟᱦᱟ ᱥᱮᱱ ᱪᱟᱞᱟᱜ ᱠᱟᱱᱟ, ᱯᱚᱨᱮ ᱥᱮᱱ ᱪᱟᱞᱟᱜ ᱠᱟᱱᱟ, ᱢᱟᱱᱮ ᱱᱚᱰᱮ ᱫᱚ ᱯᱞᱟᱥ 1᱾ ᱛᱟᱦᱞᱮ ᱵᱚᱪᱷᱚᱨ ᱨᱮ ᱦᱩᱭᱩᱜ ᱠᱟᱱᱟ ᱯᱞᱟᱥ 1 ᱟᱨ ᱫᱤᱱ ᱨᱮᱫᱚ ᱦᱩᱭᱩᱜ ᱠᱟᱱᱟ ᱢᱟᱭᱱᱟᱥ 3᱾ ᱛᱟᱦᱞᱮ ᱵᱟᱱᱟᱨ ᱵᱚᱱ ᱢᱮᱥᱟᱭ ᱞᱮᱠᱷᱟᱱ ᱛᱤᱱᱟᱹᱜ ᱦᱩᱭᱩᱜᱼᱟ? ᱛᱟᱦᱞᱮ ᱢᱟᱭᱱᱟᱥ 3 ᱟᱨ ᱯᱞᱟᱥ 1, ᱢᱟᱭᱱᱟᱥ 3 ᱟᱨ ᱯᱞᱟᱥ 1, ᱛᱟᱦᱞᱮ ᱥᱟᱨᱮᱡᱚᱜᱼᱟ ᱛᱤᱱᱟᱹᱜ? ᱢᱟᱭᱱᱟᱥ 3 ᱢᱮᱱᱟᱜ ᱟᱠᱟᱫᱟ ᱟᱨ ᱱᱚᱰᱮ ᱯᱞᱟᱥ 1, ᱢᱟᱱᱮ ᱥᱟᱨᱮᱡᱚᱜᱼᱟ ᱛᱤᱱᱟᱹᱜ? ᱢᱟᱭᱱᱟᱥ 2᱾ ᱢᱟᱭᱱᱟᱥ 2, ᱢᱟᱭᱱᱟᱥ 2᱾ ᱛᱟᱦᱚᱞᱮ ᱥᱟᱱᱰᱮ ᱢᱟᱭᱱᱟᱥ 2, ᱢᱟᱱᱮ ᱪᱮᱫ ᱵᱟᱨ ᱦᱩᱭᱩᱜ ᱠᱟᱱᱟ? ᱥᱩᱠᱨᱚᱵᱟᱨ᱾ ᱥᱟᱱᱰᱮ ᱢᱟᱭᱱᱟᱥ 2 ᱢᱟᱱᱮ ᱪᱮᱫ ᱵᱟᱨ ᱦᱩᱭᱩᱜ ᱠᱟᱱᱟ? ᱥᱩᱠᱨᱚᱵᱟᱨ᱾ ᱵᱩᱡᱷᱟᱹᱣ ᱧᱟᱢ ᱮᱱᱟ ᱥᱮ ᱵᱟᱝ? ᱱᱟᱥᱮᱱᱟᱜ ᱟᱲᱟᱜ ᱛᱟᱵᱚᱱ ᱯᱮ ᱦᱟᱸᱜ᱾ ᱯᱨᱚᱛᱷᱚᱢ ᱵᱚᱱ ᱧᱮᱞᱟ ᱵᱚᱪᱷᱚᱨ ᱨᱮᱱᱟᱜ ᱚᱰ ᱰᱮ ᱵᱚᱱ ᱩᱰᱩᱠᱟ, ᱛᱟᱨᱯᱚᱨᱮ ᱢᱟᱥ ᱨᱮᱱᱟᱜ ᱚᱰ ᱰᱮ᱾ ᱛᱟᱦᱞᱮ ᱵᱚᱪᱷᱚᱨ ᱨᱮ ᱚᱠᱟ ᱥᱮᱱᱮ ᱪᱟᱞᱟᱜ ᱠᱟᱱᱟ ᱚᱱᱟ ᱵᱚᱱ ᱧᱮᱞᱟ, ᱢᱟᱥ ᱨᱮ ᱚᱠᱟ ᱥᱮᱱᱮ ᱪᱟᱞᱟᱜ ᱠᱟᱱᱟ ᱚᱱᱟ ᱵᱚᱱ ᱧᱮᱞᱟ, ᱛᱟᱨᱯᱚᱨ ᱵᱟᱱᱟᱨ ᱵᱚᱱ ᱢᱮᱥᱟ ᱠᱟᱛᱮ ᱵᱚᱱ ᱧᱮᱞᱟ ᱛᱤᱱᱟᱹᱜ ᱦᱩᱭᱩᱜ ᱠᱟᱱᱟ, ᱚᱰ ᱰᱮ ᱢᱟᱭᱱᱟᱥᱚᱜ ᱠᱟᱱᱟ ᱥᱮ ᱯᱞᱟᱥᱚᱜ ᱠᱟᱱᱟ᱾ ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱱᱤᱛᱚᱜ ᱫᱚ ᱵᱟᱝ ᱠᱞᱤᱭᱟᱨ ᱧᱚᱜ ᱞᱮᱱᱟ ᱢᱚᱡᱽ ᱛᱮ᱾ ᱟᱪᱪᱷᱟ, ᱱᱮᱠᱥᱴ ᱛᱟᱦᱞᱮ, ᱟᱪᱪᱷᱟ, ᱱᱚᱣᱟᱴᱟᱜ ᱞᱟᱹᱭ ᱛᱟᱵᱚᱱ ᱯᱮ᱾ 31 ᱰᱤᱥᱮᱢᱵᱚᱨ 2013 ᱡᱩᱫᱤ ᱥᱚᱱᱤᱵᱟᱨ ᱦᱩᱭᱩᱜᱼᱟ, ᱛᱟᱦᱚᱞᱮ 31 ᱚᱠᱴᱳᱵᱚᱨ 2007 ᱪᱮᱫ ᱵᱟᱨ ᱦᱩᱭᱩᱜᱼᱟ? ᱪᱮᱫ ᱞᱮᱠᱟ ᱵᱚᱱ ᱠᱚᱨᱟᱣᱟ? ᱡᱮ ᱯᱨᱚᱛᱷᱚᱢ ᱦᱩᱭᱩᱜ ᱠᱟᱱᱟ ᱵᱚᱪᱷᱚᱨ ᱨᱮᱱᱟᱜ ᱚᱰ ᱰᱮ ᱵᱚᱱ ᱩᱰᱩᱠᱟ᱾ ᱵᱚᱪᱷᱚᱨ ᱨᱮᱱᱟᱜ ᱚᱰ ᱰᱮ ᱢᱟᱱᱮ 2007 ᱠᱷᱚᱱᱟᱜ 2013, 2007 ᱠᱷᱚᱱᱟᱜ 2013 ᱢᱟᱱᱮ ᱚᱰ ᱰᱮ ᱛᱤᱱᱟᱹᱜ ᱦᱩᱭᱩᱜ, ᱢᱟᱱᱮ ᱯᱨᱚᱛᱷᱚᱢ ᱨᱮ ᱪᱤᱠᱟᱹᱭᱟᱵᱚᱱ ᱡᱮ ᱵᱚᱪᱷᱚᱨ ᱨᱮᱱᱟᱜ ᱰᱤᱯᱷᱟᱨᱮᱱᱥ ᱛᱤᱱᱟᱹᱜ ᱦᱩᱭᱩᱜ ᱠᱟᱱᱟ, ᱵᱚᱪᱷᱚᱨ ᱨᱮᱱᱟᱜ ᱰᱤᱯᱷᱟᱨᱮᱱᱥ ᱛᱤᱱᱟᱹᱜ ᱦᱩᱭᱩᱜ ᱠᱟᱱᱟ? 7 ᱠᱷᱚᱱᱟᱜ 13 ᱢᱟᱱᱮ, 7 ᱠᱷᱚᱱᱟᱜ 13, 6 ᱵᱚᱪᱷᱚᱨ, 6 ᱵᱚᱪᱷᱚᱨ᱾ ᱚᱱᱟ ᱥᱟᱶᱛᱮ ᱪᱮᱫ ᱵᱚᱱ ᱡᱳᱜᱟ? ᱡᱮ ᱞᱤᱯ ᱤᱭᱟᱨ ᱛᱤᱱᱟᱹᱜ ᱢᱮᱱᱟᱜ ᱟᱠᱟᱫᱟ, ᱞᱤᱯ ᱤᱭᱟᱨ ᱛᱤᱱᱟᱹᱜ ᱢᱮᱱᱟᱜᱼᱟ? ᱛᱟᱦᱞᱮ 2008 ᱟᱨ 2012, ᱛᱟᱦᱞᱮ ᱞᱤᱯ ᱤᱭᱟᱨ ᱦᱩᱭᱩᱜ ᱠᱟᱱᱟ 2, ᱢᱟᱱᱮ ᱴᱳᱴᱟᱞ ᱦᱩᱭᱱᱟ ᱛᱤᱱᱟᱹᱜ? 6 ᱟᱨ 2, 8᱾ ᱟᱪᱪᱷᱟ, ᱱᱚᱰᱮ ᱪᱮᱫ ᱢᱮᱱᱟᱜ ᱟᱠᱟᱫᱟ? October, November, December. ᱛᱟᱦᱞᱮ ᱚᱠᱴᱳᱵᱚᱨ, ᱱᱚᱵᱷᱮᱢᱵᱚᱨ, ᱰᱤᱥᱮᱢᱵᱚᱨ᱾ ᱛᱟᱦᱚᱞᱮ ᱚᱠᱴᱳᱵᱚᱨ ᱨᱮ ᱥᱟᱨᱮᱡ ᱟᱠᱟᱱ ᱛᱟᱹᱨᱤᱠᱷ, ᱚᱠᱴᱳᱵᱚᱨ ᱨᱮ ᱠᱳᱱᱳ ᱛᱟᱹᱨᱤᱠᱷ ᱵᱟᱝ ᱥᱟᱨᱮᱡ ᱟᱠᱟᱱᱟ᱾ ᱛᱟᱦᱚᱞᱮ ᱱᱚᱵᱷᱮᱢᱵᱚᱨ ᱛᱤᱱᱟᱹᱜ ᱢᱟᱥ ᱠᱟᱱᱟ? ᱱᱚᱵᱷᱮᱢᱵᱚᱨ ᱦᱩᱭᱩᱜ ᱠᱟᱱᱟ 30 ᱢᱟᱥ, ᱢᱟᱱᱮ 2᱾ ᱟᱨ ᱰᱤᱥᱮᱢᱵᱚᱨ ᱨᱮ ᱛᱤᱱᱟᱹᱜ ᱛᱟᱹᱨᱤᱠᱷ ᱮᱢ ᱢᱮᱱᱟᱜ ᱟᱠᱟᱫᱟ ᱚᱱᱟ? ᱰᱤᱥᱮᱢᱵᱚᱨ ᱦᱩᱭᱩᱜ ᱠᱟᱱᱟ 31, ᱠᱤᱝᱵᱟ 31 ᱥᱚᱢᱟᱱ ᱛᱤᱱᱟᱹᱜ ᱵᱚᱱ ᱚᱞ ᱫᱟᱲᱮᱭᱟᱜᱼᱟ? 3᱾ ᱛᱟᱦᱚᱞᱮ 2 ᱟᱨ 3 ᱦᱩᱭᱩᱜ ᱠᱟᱱᱟ ᱛᱤᱱᱟᱹᱜ? 2 ᱟᱨ 3, 5᱾ ᱛᱟᱦᱚᱞᱮ ᱚᱰ ᱛᱮ ᱦᱩᱭᱩᱜ ᱠᱟᱱᱟ ᱱᱚᱰᱮ 5᱾ ᱛᱟᱦᱚᱞᱮ ᱚᱠᱴᱳᱵᱚᱨ ᱠᱷᱚᱱᱟᱜ, ᱟᱪᱪᱷᱟ, ᱠᱷᱚᱡ ᱠᱟᱱᱟ ᱚᱠᱟᱴᱟᱜ? ᱰᱤᱥᱮᱢᱵᱚᱨ ᱨᱮᱱᱟᱜ ᱮᱢ ᱢᱮᱱᱟᱜ ᱟᱠᱟᱫᱟ, ᱚᱠᱴᱳᱵᱚᱨ ᱨᱮᱱᱟᱜ ᱩᱰᱩᱠ ᱞᱟᱜᱟᱜᱼᱟ᱾ ᱰᱤᱥᱮᱢᱵᱚᱨ ᱨᱮᱱᱟᱜ ᱮᱢ ᱢᱮᱱᱟᱜ ᱟᱠᱟᱫᱟ, ᱰᱤᱥᱮᱢᱵᱚᱨ ᱮᱢ ᱢᱮᱱᱟᱜ ᱟᱠᱟᱫᱟ, ᱩᱰᱩᱠ ᱞᱟᱜᱟᱜᱼᱟ ᱪᱮᱫ ᱨᱮᱱᱟᱜ? ᱚᱠᱴᱳᱵᱚᱨ ᱨᱮᱱᱟᱜ᱾ ᱛᱟᱦᱚᱞᱮ ᱢᱟᱭᱱᱟᱥ, ᱞᱟᱦᱟ ᱥᱮᱱᱮ ᱠᱷᱚᱡᱚᱜ ᱠᱟᱱᱟ, ᱛᱟᱦᱚᱞᱮ ᱱᱚᱣᱟ ᱫᱚᱵᱚᱱ ᱪᱤᱠᱟᱹᱭᱟ? ᱢᱟᱱᱮ ᱰᱤᱥᱮᱢᱵᱚᱨ ᱠᱷᱚᱱᱟᱜ ᱞᱟᱦᱟ ᱥᱮᱱ, ᱛᱟᱦᱚᱞᱮ ᱢᱟᱭᱱᱟᱥᱚᱜᱼᱟ ᱱᱚᱣᱟ ᱫᱚ, ᱛᱟᱦᱚᱞᱮ ᱢᱟᱭᱱᱟᱥ 5᱾ ᱟᱪᱪᱷᱟ, ᱵᱚᱪᱷᱚᱨ ᱨᱮ ᱪᱤᱠᱟᱹᱜ ᱠᱟᱱᱟ? 13 ᱠᱷᱚᱱᱟᱜ 7, ᱢᱟᱱᱮ ᱱᱚᱣᱟ ᱦᱚᱸ 13 ᱠᱷᱚᱱᱟᱜ ᱞᱟᱦᱟ ᱥᱮᱱᱮ ᱠᱷᱚᱡᱚᱜ ᱠᱟᱱᱟ, ᱛᱟᱦᱚᱞᱮ ᱠᱷᱟᱱ ᱫᱚ ᱱᱚᱣᱟ ᱦᱚᱸ, ᱟᱪᱪᱷᱟ, ᱱᱚᱰᱮ ᱚᱰ ᱰᱮ ᱛᱤᱱᱟᱹᱜ ᱦᱩᱭᱩᱜᱼᱟ? 8, ᱢᱟᱱᱮ 7 ᱮᱠᱮ 7, ᱢᱟᱱᱮ ᱨᱤᱢᱟᱭᱱᱰᱟᱨ ᱥᱟᱨᱮᱡᱚᱜ ᱠᱟᱱᱟ ᱛᱤᱱᱟᱹᱜ? 1᱾ ᱟᱪᱪᱷᱟ, ᱛᱟᱦᱚᱞᱮ ᱱᱚᱰᱮ ᱦᱩᱭᱩᱜ ᱠᱟᱱᱟ, ᱚᱰ ᱰᱮ ᱦᱩᱭᱩᱜ ᱠᱟᱱᱟ ᱢᱟᱭᱱᱟᱥ 5᱾ ᱟᱨ ᱟᱪᱪᱷᱟ, ᱱᱚᱰᱮ 2013 ᱨᱮᱱᱟᱜ ᱮᱢ ᱢᱮᱱᱟᱜ ᱟᱠᱟᱫᱟ, 2007 ᱨᱮᱱᱟᱜ ᱠᱷᱚᱡᱚᱜ ᱠᱟᱱᱟ᱾ 2013 ᱠᱷᱚᱱᱟᱜ 2007, ᱢᱟᱱᱮ ᱢᱟᱭᱱᱟᱥ, ᱞᱟᱦᱟ ᱥᱮᱱᱮ ᱠᱷᱚᱡᱚᱜ ᱠᱟᱱᱟ, ᱢᱟᱱᱮ ᱢᱟᱭᱱᱟᱥᱚᱜᱼᱟ᱾ ᱛᱟᱦᱚᱞᱮ ᱵᱟᱱᱟᱨ ᱡᱚᱠᱷᱚᱱ ᱦᱤᱥᱟᱹᱵ ᱠᱟᱛᱮ ᱵᱚᱱ ᱧᱮᱞᱟ, ᱛᱟᱦᱚᱞᱮ ᱱᱚᱰᱮ ᱢᱟᱭᱱᱟᱥ 5 ᱟᱨ ᱱᱚᱣᱟ ᱦᱩᱭᱩᱜ ᱠᱟᱱᱟ ᱢᱟᱭᱱᱟᱥ 1᱾ ᱛᱟᱦᱚᱞᱮ ᱢᱟᱭᱱᱟᱥ 5 ᱟᱨ ᱢᱟᱭᱱᱟᱥ 1, ᱢᱟᱱᱮ ᱴᱳᱴᱟᱞ ᱛᱤᱱᱟᱹᱜ ᱦᱩᱭᱩᱜᱼᱟ? ᱢᱟᱭᱱᱟᱥ 6᱾ 6᱾ ᱛᱟᱦᱚᱞᱮ ᱥᱚᱱᱤᱵᱟᱨ ᱢᱟᱭᱱᱟᱥ 6, ᱠᱤᱝᱵᱟ ᱪᱤᱠᱟᱹᱭᱟᱵᱚᱱ, ᱱᱚᱣᱟ ᱥᱟᱶᱛᱮ ᱯᱞᱟᱥ 1 ᱠᱟᱛᱮ ᱥᱚᱦᱚᱡ ᱛᱮ ᱟᱱᱥᱟᱨ ᱵᱚᱱ ᱩᱰᱩᱠ 1, ᱢᱟᱱᱮ ᱥᱚᱱᱤᱵᱟᱨ ᱟᱨ 1 ᱦᱩᱭᱩᱜ ᱛᱟᱵᱚᱱᱟ ᱪᱮᱫ? ᱨᱚᱵᱤᱵᱟᱨ᱾ ᱛᱟᱦᱚᱞᱮ ᱨᱚᱵᱤᱵᱟᱨ ᱦᱩᱭᱩᱜᱼᱟ᱾ ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱱᱮᱠᱥᱴ ᱵᱚᱱ ᱧᱮᱞᱟ 20 ᱯᱷᱮᱵᱽᱨᱩᱣᱟᱨᱤ 2004 ᱡᱩᱫᱤ ᱥᱩᱠᱨᱚᱵᱟᱨ ᱛᱟᱦᱮᱸ ᱠᱟᱱᱟ, ᱛᱟᱦᱚᱞᱮ 20 ᱢᱟᱨᱪ 2016 ᱪᱮᱫ ᱵᱟᱨ ᱦᱩᱭᱩᱜᱼᱟ? ᱠᱚᱨᱟᱣ ᱠᱟᱛᱮ ᱞᱟᱹᱭ ᱛᱟᱵᱚᱱ ᱯᱮ᱾ ᱟᱪᱪᱷᱟ, ᱱᱚᱰᱮ ᱱᱟᱥᱮᱱᱟᱜ ᱤᱧ ᱞᱟᱹᱭ ᱞᱮᱜᱮ, ᱛᱟᱨᱯᱚᱨᱮ ᱵᱚᱱ ᱞᱟᱹᱭᱟ᱾ ᱡᱮᱢᱚᱱ ᱱᱚᱣᱟ ᱫᱚ ᱪᱮᱫ ᱠᱟᱱᱟ? ᱯᱷᱮᱵᱽᱨᱩᱣᱟᱨᱤ ᱢᱟᱥ ᱠᱟᱱᱟ᱾ ᱯᱷᱮᱵᱽᱨᱩᱣᱟᱨᱤ ᱢᱟᱥ ᱠᱟᱱᱟ 2004 ᱨᱮᱱᱟᱜ᱾ ᱛᱟᱦᱞᱮ ᱯᱷᱮᱵᱽᱨᱩᱣᱟᱨᱤ ᱢᱟᱥ 2004 ᱨᱮᱱᱟᱜ, ᱢᱟᱱᱮ ᱱᱚᱣᱟ ᱫᱚ ᱮᱠᱪᱩᱭᱮᱞᱤ ᱪᱤᱠᱟᱹᱭᱟᱵᱚᱱ, ᱱᱚᱝᱠᱟᱱ ᱠᱷᱮᱛᱨᱮ ᱨᱮ ᱡᱩᱫᱤ ᱡᱚᱠᱷᱚᱱ ᱛᱟᱦᱮᱱᱟ, ᱛᱟᱦᱚᱞᱮ ᱱᱚᱣᱟ ᱯᱷᱮᱵᱽᱨᱩᱣᱟᱨᱤ ᱢᱟᱱᱮ ᱢᱤᱫᱴᱮᱱ 29ᱟ ᱢᱟᱥ, ᱠᱤᱱᱛᱩ ᱡᱟᱦᱟᱸ 29ᱟ ᱢᱟᱥ ᱦᱩᱭᱩᱜᱼᱟ, ᱛᱟᱦᱞᱮ ᱱᱚᱣᱟ ᱫᱚ ᱰᱟᱭᱨᱮᱠᱴ ᱚᱱᱟ ᱵᱟᱝ ᱚᱞ ᱠᱟᱛᱮ ᱱᱚᱜᱼᱚ ᱱᱚᱣᱟ ᱫᱚ ᱵᱚᱪᱷᱚᱨ ᱨᱮᱜᱮ ᱚᱱᱟ ᱤᱭᱟᱹ ᱫᱚᱵᱚᱱ ᱡᱳᱜᱽ ᱢᱟ᱾ ᱞᱤᱯ ᱤᱭᱟᱨ ᱫᱚ ᱵᱚᱪᱷᱚᱨ ᱨᱮᱜᱮ ᱵᱚᱱ ᱡᱳᱜᱽ ᱢᱟ᱾ ᱛᱟᱦᱞᱮ ᱱᱚᱣᱟ ᱫᱚ ᱮᱠᱪᱩᱭᱮᱞᱤ ᱛᱤᱱᱟᱹᱜ ᱢᱟᱥ ᱵᱚᱱ ᱥᱟᱵᱟ? 28 ᱢᱟᱥ ᱜᱮᱵᱚᱱ ᱥᱟᱵᱟ᱾ ᱛᱟᱦᱞᱮ ᱯᱷᱮᱵᱽᱨᱩᱣᱟᱨᱤ ᱫᱚ 28 ᱢᱟᱥ ᱜᱮᱵᱚᱱ ᱥᱟᱵᱟ, ᱟᱨ ᱱᱚᱛᱮ ᱡᱟᱦᱟᱸ ᱢᱮᱱᱟᱜ ᱟᱠᱟᱫᱟ ᱱᱚᱣᱟ ᱞᱤᱯ ᱤᱭᱟᱨ ᱥᱮᱱ, ᱚᱱᱟ ᱫᱤᱱ ᱫᱚ ᱮᱠᱪᱩᱭᱮᱞᱤ ᱞᱤᱯ ᱤᱭᱟᱨ ᱥᱮᱱ ᱵᱚᱱ ᱮᱰ ᱠᱟᱜᱼᱟ ᱟᱨᱠᱤ᱾ ᱡᱮᱢᱚᱱ 2004 ᱠᱷᱚᱱᱟᱜ 2016, ᱢᱟᱱᱮ ᱵᱚᱪᱷᱚᱨ ᱨᱮᱱᱟᱜ ᱰᱤᱯᱷᱟᱨᱮᱱᱥ ᱛᱤᱱᱟᱹᱜ ᱦᱩᱭᱩᱜᱼᱟ? ᱵᱚᱪᱷᱚᱨ ᱨᱮᱱᱟᱜ ᱰᱤᱯᱷᱟᱨᱮᱱᱥ ᱦᱩᱭᱩᱜ ᱠᱟᱱᱟ ᱛᱤᱱᱟᱹᱜ? 12᱾ 12 ᱵᱚᱪᱷᱚᱨ᱾ ᱛᱟᱦᱞᱮ 12 ᱵᱚᱪᱷᱚᱨ ᱥᱟᱶ ᱥᱟᱶᱛᱮ ᱚᱠᱟ ᱠᱚ ᱞᱤᱯ ᱤᱭᱟᱨ ᱧᱟᱢᱚᱜ ᱠᱟᱱᱟ? ᱢᱟᱱᱮ 2004 ᱦᱚᱸ ᱞᱤᱯ ᱤᱭᱟᱨ ᱠᱟᱱᱟ᱾ ᱛᱟᱦᱞᱮ 2004, 2008, 2008, 12, 2012, 2016᱾ ᱛᱟᱦᱞᱮ 12 ᱥᱟᱶᱛᱮ ᱟᱨ ᱛᱤᱱᱟᱹᱜ ᱦᱩᱭᱩᱜ ᱠᱟᱱᱟ? 12 ᱟᱨ 4, 16᱾ ᱟᱪᱪᱷᱟ, ᱱᱚᱛᱮ ᱪᱤᱠᱟᱹᱭᱟᱵᱚᱱ? ᱯᱷᱮᱵᱽᱨᱩᱣᱟᱨᱤ, ᱢᱟᱨᱪ, ᱯᱷᱮᱵᱽᱨᱩᱣᱟᱨᱤ, ᱢᱟᱨᱪ᱾ ᱛᱟᱦᱞᱮ ᱯᱷᱮᱵᱽᱨᱩᱣᱟᱨᱤ ᱨᱮ ᱥᱟᱨᱮᱡ ᱟᱠᱟᱱ ᱛᱟᱹᱨᱤᱠᱷ ᱛᱤᱱᱟᱹᱜ? ᱢᱟᱱᱮ ᱥᱟᱨᱮᱡ ᱟᱠᱟᱱ ᱫᱤᱱ ᱛᱤᱱᱟᱹᱜ ᱦᱩᱭᱩᱜᱼᱟ? 28 ᱢᱟᱥ ᱜᱮᱵᱚᱱ ᱥᱟᱵᱟ᱾ ᱛᱟᱦᱞᱮ ᱯᱷᱮᱵᱽᱨᱩᱣᱟᱨᱤ ᱨᱮᱱᱟᱜ 20 ᱛᱟᱹᱨᱤᱠᱷ, ᱢᱟᱱᱮ ᱥᱟᱨᱮᱡᱚᱜ ᱠᱟᱱᱟ ᱛᱤᱱᱟᱹᱜ? 8 ᱫᱤᱱ᱾ ᱟᱨ ᱢᱟᱨᱪ ᱨᱮᱱᱟᱜ ᱮᱢ ᱟᱠᱟᱱ ᱛᱟᱹᱨᱤᱠᱷ, ᱛᱟᱦᱞᱮ ᱢᱟᱨᱪ ᱨᱮᱱᱟᱜ ᱛᱤᱱᱟᱹᱜ ᱦᱩᱭᱩᱜ ᱠᱟᱱᱟ? 20 ᱛᱟᱹᱨᱤᱠᱷ᱾ ᱛᱟᱦᱞᱮ ᱦᱤᱥᱟᱹᱵ ᱢᱟᱵᱚᱱ, ᱱᱚᱰᱮ ᱪᱮᱫ ᱦᱩᱭᱩᱜ ᱠᱟᱱᱟ? 8 ᱟᱨ 20 ᱢᱟᱱᱮ 28, ᱢᱟᱱᱮ ᱚᱰ ᱰᱮ ᱦᱩᱭᱩᱜ ᱠᱟᱱᱟ 0᱾ 0᱾ ᱟᱨ ᱱᱚᱛᱮ ᱛᱤᱱᱟᱹᱜ ᱦᱩᱭᱩᱜ ᱠᱟᱱᱟ? 12 ᱟᱨ 4 ᱢᱟᱱᱮ 16, 7 ᱫᱩᱜᱩᱱᱮ 14 ᱢᱟᱱᱮ 2᱾ ᱛᱟᱦᱞᱮ ᱯᱷᱮᱵᱽᱨᱩᱣᱟᱨᱤ ᱢᱟᱱᱮ ᱱᱚᱛᱮ ᱫᱚ ᱮᱠᱪᱩᱭᱮᱞᱤ 0 ᱦᱩᱭᱱᱟ᱾ ᱟᱨ ᱱᱚᱰᱮ ᱪᱤᱠᱟᱹᱭ ᱫᱟᱵᱚᱱ? 2004 ᱠᱷᱚᱱᱟᱜ 2016, ᱢᱟᱱᱮ ᱯᱚᱨᱮ ᱥᱮᱱ ᱵᱚᱱ ᱪᱟᱞᱟᱜ ᱠᱟᱱᱟ, ᱢᱟᱱᱮ ᱯᱞᱟᱥ 2, ᱢᱟᱱᱮ ᱡᱩᱫᱤ ᱥᱩᱠᱨᱚᱵᱟᱨ ᱛᱟᱦᱮᱸ ᱠᱟᱱᱟ, ᱛᱟᱦᱞᱮ ᱥᱩᱠᱨᱚᱵᱟᱨ ᱯᱞᱟᱥ 2, ᱥᱚᱱᱤᱵᱟᱨ, ᱨᱚᱵᱤᱵᱟᱨ᱾ ᱵᱩᱡᱷᱟᱹᱣ ᱧᱟᱢ ᱠᱟᱱᱟ ᱥᱮ ᱵᱟᱝ? ᱥᱮ ᱞᱟᱹᱴᱩ ᱚᱝᱠᱚ? ᱜᱚᱝᱠᱮ, ᱚᱱᱟᱴᱟᱜ ᱯᱷᱮᱵᱽᱨᱩᱣᱟᱨᱤ 8 ᱟᱨ ᱚᱱᱟ ᱢᱟᱨᱪ 20, ᱚᱱᱟᱴᱟᱜ ᱪᱤᱠᱟᱹᱛᱮ ᱦᱮᱡ ᱮᱱᱟ? ᱯᱷᱮᱵᱽᱨᱩᱣᱟᱨᱤ ᱫᱚ ᱟᱵᱚ ᱫᱚ ᱥᱚᱵ ᱥᱚᱢᱚᱭ ᱯᱷᱮᱵᱽᱨᱩᱣᱟᱨᱤ ᱢᱟᱥ ᱫᱚ ᱱᱚᱜᱼᱚ ᱱᱚᱝᱠᱟᱱ ᱠᱷᱮᱛᱨᱮ ᱨᱮᱫᱚ ᱡᱮᱦᱮᱛᱩ ᱚᱱᱟ ᱡᱟᱦᱟᱸ ᱚᱰ ᱰᱮ ᱦᱟᱸᱜ 2014 ᱨᱮᱫᱚ ᱵᱚᱱ, 2004 ᱡᱮᱦᱮᱛᱩ ᱢᱮᱱᱟᱜ ᱟᱠᱟᱫᱟ, ᱛᱟᱦᱞᱮ ᱫᱚ ᱚᱰ ᱫᱚᱵᱚᱱ ᱪᱤᱠᱟᱹᱭᱮᱫᱟ ᱦᱟᱸᱜ 2004 ᱢᱤᱫ ᱫᱷᱟᱣ ᱡᱩᱫᱤ ᱱᱚᱣᱟ 29 ᱫᱤᱱ ᱵᱚᱱ ᱥᱟᱵᱟ, ᱟᱨ ᱯᱷᱮᱵᱽᱨᱩᱣᱟᱨᱤ ᱡᱩᱫᱤ 29 ᱢᱟᱥ ᱵᱚᱱ ᱥᱟᱵᱟ, ᱛᱟᱦᱞᱮ ᱦᱟᱸᱜ ᱵᱚᱱ ᱪᱤᱠᱟᱹᱭᱮᱫᱟ, ᱱᱚᱰᱮ ᱟᱨᱦᱚᱸ 1 ᱵᱚᱱ ᱡᱳᱜᱟᱜ ᱠᱟᱱᱟ, ᱟᱨ 2004 ᱦᱚᱸ ᱦᱟᱸᱜ ᱵᱚᱱ ᱪᱤᱠᱟᱹᱭᱮᱫᱟ, ᱡᱚᱠᱷᱚᱱ ᱞᱤᱯ ᱤᱭᱟᱨ ᱵᱚᱱ ᱠᱟᱣᱩᱱᱴᱟ, ᱛᱟᱦᱞᱮ 2004 ᱦᱚᱸ ᱞᱤᱯ ᱤᱭᱟᱨ ᱵᱚᱱ ᱠᱟᱣᱩᱱᱴᱟ᱾ ᱚᱱᱟ ᱠᱷᱟᱹᱛᱤᱨ ᱛᱮ ᱪᱮᱫ ᱤᱧ ᱢᱮᱱᱫᱟ ᱡᱮ ᱚᱱᱠᱟᱱ ᱯᱷᱮᱵᱽᱨᱩᱣᱟᱨᱤ ᱢᱟᱥ ᱫᱚ 28 ᱢᱟᱥ ᱜᱮᱵᱚᱱ ᱥᱟᱵ ᱢᱟ, ᱟᱨ ᱱᱚᱜᱼᱚ ᱱᱚᱛᱮ ᱦᱟᱸᱜ ᱚᱱᱟ ᱯᱷᱮᱵᱽᱨᱩᱣᱟᱨᱤ ᱡᱮᱢᱚᱱ ᱞᱤᱯ ᱤᱭᱟᱨ ᱥᱮᱱ ᱦᱟᱸᱜ ᱵᱚᱱ, ᱡᱚᱠᱷᱚᱱ ᱱᱚᱛᱮ 29 ᱢᱟᱥ ᱡᱩᱫᱤᱢ ᱥᱟᱵᱟ, ᱛᱟᱦᱞᱮ ᱫᱚ ᱩᱱ ᱨᱮᱫᱚ ᱯᱷᱮᱵᱽᱨᱩᱣᱟᱨᱤ ᱚᱱᱟ 2004 ᱫᱚ ᱞᱤᱯ ᱤᱭᱟᱨ ᱵᱟᱝ ᱠᱟᱣᱩᱱᱴ ᱦᱩᱭᱩᱜᱼᱟ, ᱴᱷᱤᱠ? ᱟᱨ ᱡᱚᱠᱷᱚᱱ 28 ᱢᱟᱥ ᱮᱢ ᱥᱟᱵᱟ ᱱᱚᱛᱮ, ᱛᱟᱦᱞᱮ ᱩᱱ ᱨᱮᱫᱚ ᱯᱷᱮᱵᱽᱨᱩᱣᱟᱨᱤ ᱢᱟᱥ ᱫᱚ ᱵᱚᱱ ᱪᱤᱠᱟᱹᱭᱟ ᱡᱮ ᱚᱸᱰᱮ ᱫᱚ 2004 ᱵᱚᱱ ᱞᱮᱠᱷᱟ ᱛᱚᱨᱟᱭᱟ᱾ ᱡᱚᱠᱷᱚᱱ 29 ᱢᱟᱥ ᱵᱚᱱ ᱥᱟᱵᱟ ᱯᱷᱮᱵᱽᱨᱩᱣᱟᱨᱤ, ᱛᱟᱦᱞᱮ ᱫᱚ 2004 ᱫᱚ ᱵᱟᱝ ᱵᱚᱱ ᱞᱮᱠᱷᱟᱭᱟ, ᱟᱨ ᱡᱩᱫᱤ 28 ᱢᱟᱥ ᱵᱚᱱ ᱥᱟᱵᱟ, ᱛᱟᱦᱞᱮ 2004 ᱫᱚ ᱞᱤᱯ ᱤᱭᱟᱨ ᱵᱚᱱ ᱞᱮᱠᱷᱟᱭᱟ᱾ ᱛᱟᱦᱞᱮ ᱪᱮᱫ ᱤᱧ ᱢᱮᱱᱫᱟ ᱡᱮ ᱞᱟᱦᱟ ᱠᱷᱚᱱᱟᱜ ᱡᱟᱦᱟᱸ ᱵᱚᱱ ᱠᱚᱨᱟᱣ ᱠᱮᱫᱟ ᱪᱮᱫ, ᱡᱮ ᱡᱟᱦᱟᱸᱴᱟᱜ ᱢᱟᱥ ᱠᱷᱚᱱᱟᱜ ᱥᱩᱨᱩᱜ ᱠᱟᱱᱟ, ᱯᱷᱮᱵᱽᱨᱩᱣᱟᱨᱤ ᱢᱟᱥ, ᱛᱟᱦᱞᱮ ᱯᱷᱮᱵᱽᱨᱩᱣᱟᱨᱤ ᱢᱟᱨᱪ, ᱛᱟᱦᱞᱮ ᱯᱷᱮᱵᱽᱨᱩᱣᱟᱨᱤ ᱟᱨ ᱢᱟᱨᱪ, ᱛᱟᱦᱞᱮ ᱯᱷᱮᱵᱽᱨᱩᱣᱟᱨᱤ ᱢᱟᱥ, ᱛᱟᱦᱞᱮ ᱥᱟᱨᱮᱡ ᱟᱠᱟᱱ ᱛᱟᱹᱨᱤᱠᱷ, ᱛᱟᱦᱞᱮ ᱡᱮᱦᱮᱛᱩ 28 ᱢᱟᱥ ᱠᱟᱱᱟ ᱟᱨ ᱱᱚᱰᱮ ᱛᱤᱱᱟᱹᱜ ᱛᱟᱹᱨᱤᱠᱷ ᱢᱮᱱᱟᱜ ᱟᱠᱟᱫᱟ? 20 ᱛᱟᱹᱨᱤᱠᱷ᱾ ᱛᱟᱦᱞᱮ 20 ᱛᱟᱹᱨᱤᱠᱷ ᱢᱟᱱᱮ ᱯᱷᱮᱵᱽᱨᱩᱣᱟᱨᱤ ᱨᱮᱱᱟᱜ ᱛᱤᱱᱟᱹᱜ ᱫᱤᱱ ᱥᱟᱨᱮᱡᱚᱜ ᱠᱟᱱᱟ ᱚᱱᱟ? ᱛᱟᱦᱞᱮ ᱡᱮᱦᱮᱛᱩ 28 ᱢᱟᱥ ᱠᱟᱱᱟ ᱯᱷᱮᱵᱽᱨᱩᱣᱟᱨᱤ, ᱛᱟᱦᱞᱮ ᱛᱤᱱᱟᱹᱜ ᱫᱤᱱ ᱥᱟᱨᱮᱡ ᱠᱟᱱᱟ? 28 ᱫᱤᱱ ᱥᱟᱨᱮᱡᱚᱜ ᱠᱟᱱᱟ᱾ ᱟᱨ ᱢᱟᱨᱪ ᱨᱮᱱᱟᱜ ᱮᱢ ᱟᱠᱟᱱ ᱛᱟᱹᱨᱤᱠᱷ, ᱚᱱᱠᱟ ᱜᱮᱛᱚ ᱵᱚᱱ ᱠᱚᱨᱟᱣ ᱠᱮᱫᱟ᱾ ᱱᱚᱣᱟ ᱞᱟᱦᱟ ᱠᱚᱨᱮ ᱦᱚᱸ ᱚᱱᱟ ᱜᱮᱵᱚᱱ ᱠᱚᱨᱟᱣ ᱠᱮᱫᱟ ᱡᱮ ᱚᱠᱴᱳᱵᱚᱨ ᱨᱮ ᱛᱤᱱᱟᱹᱜ ᱥᱟᱨᱮᱡ ᱟᱠᱟᱱᱟ ᱚᱱᱟ, ᱟᱨ ᱰᱤᱥᱮᱢᱵᱚᱨ ᱨᱮᱱᱟᱜ ᱛᱟᱹᱨᱤᱠᱷ᱾ ᱱᱚᱰᱮ ᱦᱚᱸ ᱡᱮᱢᱚᱱ ᱪᱮᱫ ᱵᱚᱱ ᱧᱮᱞ ᱠᱮᱫᱟ ᱡᱮ ᱢᱮ ᱨᱮᱱᱟᱜ ᱛᱤᱱᱟᱹᱜ ᱫᱤᱱ ᱥᱟᱨᱮᱡ ᱟᱠᱟᱱᱟ ᱚᱱᱟ, ᱢᱮ ᱨᱮᱱᱟᱜ ᱛᱤᱱᱟᱹᱜ ᱫᱤᱱ ᱥᱟᱨᱮᱡ ᱟᱠᱟᱱᱟ ᱚᱱᱟ ᱯᱞᱟᱥ ᱟᱜᱚᱥᱴ ᱨᱮᱱᱟᱜ ᱛᱤᱱᱟᱹᱜ ᱛᱟᱹᱨᱤᱠᱷ ᱠᱚ ᱮᱢ ᱠᱟᱫᱟ ᱚᱱᱟ ᱵᱚᱱ ᱡᱳᱜ ᱮᱫᱟ᱾ ᱚᱱᱠᱟᱜᱮ ᱱᱚᱰᱮ ᱦᱚᱸ ᱪᱮᱫ ᱵᱚᱱ ᱪᱤᱠᱟᱹᱭᱮᱫᱟ ᱡᱮ ᱯᱷᱮᱵᱽᱨᱩᱣᱟᱨᱤ ᱨᱮᱱᱟᱜ ᱛᱤᱱᱟᱹᱜ ᱫᱤᱱ ᱥᱟᱨᱮᱡ ᱟᱠᱟᱱᱟ ᱚᱱᱟ ᱵᱚᱱ ᱚᱞ ᱠᱮᱫᱟ, ᱟᱨ ᱢᱟᱨᱪ ᱨᱮᱱᱟᱜ ᱮᱢ ᱟᱠᱟᱱ ᱛᱟᱹᱨᱤᱠᱷ᱾ ᱵᱩᱡᱷᱟᱹᱣ ᱧᱟᱢ ᱠᱟᱱᱟ? ᱦᱮᱸ ᱜᱚᱢᱠᱮ᱾ ᱟᱪᱪᱷᱟ᱾ ᱟᱪᱪᱷᱟ, ᱢᱤᱫᱴᱮᱱ ᱠᱚᱨᱟᱣ ᱠᱟᱛᱮ ᱞᱟᱹᱭ ᱛᱟᱵᱚᱱ ᱯᱮ᱾ ᱛᱤᱦᱤᱧ ᱦᱩᱭᱩᱜ ᱠᱟᱱᱟ 31 ᱟᱜᱚᱥᱴ᱾ 31 ᱟᱜᱚᱥᱴ 2025 ᱡᱩᱫᱤ ᱨᱚᱵᱤᱵᱟᱨ ᱠᱟᱱᱟ, ᱛᱟᱦᱚᱞᱮ ᱠᱷᱟᱱ ᱫᱚ 31 ᱟᱜᱚᱥᱴ 2025 ᱡᱩᱫᱤ ᱨᱚᱵᱤᱵᱟᱨ ᱠᱟᱱᱟ, ᱛᱟᱦᱚᱞᱮ 26 ᱡᱟᱱᱩᱣᱟᱨᱤ 2025 ᱪᱮᱫ ᱵᱟᱨ ᱛᱟᱦᱮᱸ ᱠᱟᱱᱟ? ᱥᱚᱨᱤ, ᱥᱚᱨᱤ, 2019 ᱪᱮᱫ ᱵᱟᱨ ᱛᱟᱦᱮᱸ ᱠᱟᱱᱟ? ᱠᱚᱨᱟᱣ ᱠᱟᱛᱮ ᱞᱟᱹᱭ ᱛᱟᱵᱚᱱ ᱯᱮ᱾ ᱡᱩᱫᱤ ᱛᱮᱦᱮᱧᱟᱜ ᱛᱟᱹᱨᱤᱠᱷ 31 ᱟᱜᱚᱥᱴ 2025 ᱡᱩᱫᱤ ᱨᱚᱵᱤᱵᱟᱨ ᱠᱟᱱᱟ, ᱛᱟᱦᱞᱮ 26 ᱡᱟᱱᱩᱣᱟᱨᱤ 2019 ᱪᱮᱫ ᱵᱟᱨ ᱛᱟᱦᱮᱸ ᱠᱟᱱᱟ? ᱡᱮᱦᱮᱛᱩ ᱱᱤᱝᱠᱟᱱᱟᱜ ᱡᱩᱫᱤ ᱵᱚᱱ, ᱱᱚᱣᱟ ᱠᱷᱚᱱᱟᱜ ᱟᱵᱚ ᱫᱚ ᱡᱮ ᱠᱳᱱᱳ ᱛᱟᱹᱨᱤᱠᱷ ᱪᱮᱫ ᱵᱟᱨ ᱦᱩᱭᱩᱜᱼᱟ ᱠᱤᱝᱵᱟ ᱪᱮᱫ ᱵᱟᱨ ᱛᱟᱦᱮᱸ ᱠᱟᱱᱟ, ᱱᱚᱰᱮ ᱠᱷᱚᱱᱟᱜ ᱛᱤᱦᱤᱧᱟᱜ ᱛᱟᱹᱨᱤᱠᱷ, ᱢᱟᱱᱮ ᱨᱮᱯᱷᱟᱨᱮᱱᱥ᱾ ᱜᱚᱢᱠᱮ, ᱵᱟᱝ ᱧᱮᱞᱚᱜ ᱠᱟᱱᱟ᱾ ᱦᱮᱞᱳ᱾ ᱦᱮᱞᱳ, ᱟᱸᱡᱚᱢᱚᱜ ᱠᱟᱱᱟ? ᱦᱮᱞᱳ᱾ ᱦᱳᱭ ᱜᱚᱢᱠᱮ, ᱟᱸᱡᱚᱢᱚᱜ ᱠᱟᱱᱟ᱾ ᱟᱸᱡᱚᱢᱚᱜ ᱠᱟᱱᱟ, ᱟᱸᱡᱚᱢᱚᱜ ᱠᱟᱱᱟ᱾ ᱥᱠᱨᱤᱱ ᱧᱮᱞᱚᱜ ᱠᱟᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ᱾ ᱦᱮᱸ, ᱧᱮᱞᱚᱜ ᱠᱟᱱᱟ᱾ ᱴᱷᱤᱠ ᱜᱮᱭᱟ᱾ ᱛᱟᱦᱚᱞᱮ ᱱᱚᱝᱠᱟᱱ ᱠᱷᱚᱱᱟᱜ ᱫᱚ ᱡᱮ ᱠᱳᱱᱳ ᱛᱟᱹᱨᱤᱠᱷ, ᱛᱤᱦᱤᱧᱟᱜ ᱡᱩᱫᱤ ᱛᱟᱹᱨᱤᱠᱷ ᱵᱟᱲᱟᱭ ᱛᱟᱦᱮᱱ ᱛᱟᱢᱟ, ᱛᱟᱦᱚᱞᱮ ᱡᱮ ᱠᱳᱱᱳ ᱢᱟᱥ ᱨᱮᱱᱟᱜ, ᱡᱮ ᱠᱳᱱᱳ ᱵᱚᱪᱷᱚᱨ ᱨᱮᱱᱟᱜ ᱫᱤᱱ ᱟᱵᱚ ᱵᱚᱱ ᱩᱰᱩᱠ ᱫᱟᱲᱮᱭᱟᱜᱼᱟ ᱱᱚᱝᱠᱟᱱ ᱯᱨᱚᱥᱮᱥ ᱛᱮ᱾ ᱡᱮᱢᱚᱱ ᱡᱟᱦᱟᱸ ᱦᱤᱞᱳᱜ ᱠᱟᱱᱟ, ᱚᱱᱟ ᱦᱤᱞᱳᱜ ᱫᱚ ᱫᱤᱱ ᱵᱚᱱ ᱵᱟᱲᱟᱭ ᱜᱮᱭᱟ᱾ ᱛᱤᱦᱤᱧ ᱡᱮᱢᱚᱱ ᱛᱤᱱᱟᱹᱜ ᱠᱟᱱᱟ? 31 ᱟᱜᱚᱥᱴ 2025, ᱛᱟᱦᱚᱞᱮ ᱛᱤᱦᱤᱧ ᱡᱩᱫᱤ ᱨᱚᱵᱤᱵᱟᱨ ᱠᱟᱱᱟ, ᱛᱟᱦᱚᱞᱮ 26 ᱡᱟᱱᱩᱣᱟᱨᱤ 2019 ᱪᱮᱫ ᱵᱟᱨ ᱛᱟᱦᱮᱸ ᱠᱟᱱᱟ? ᱛᱟᱦᱚᱞᱮ ᱱᱚᱰᱮ ᱠᱷᱚᱱᱟᱜ ᱨᱮᱯᱷᱟᱨᱮᱱᱥ ᱠᱟᱛᱮ ᱡᱮ ᱠᱳᱱᱳ ᱫᱤᱱ ᱵᱚᱱ ᱩᱰᱩᱠ ᱫᱟᱲᱮᱭᱟᱜᱼᱟ ᱟᱨᱠᱤ᱾ ᱱᱚᱣᱟ ᱡᱩᱫᱤ ᱦᱩᱭᱮᱱ ᱠᱷᱟᱱ, ᱡᱮ ᱠᱳᱱᱳ ᱦᱚᱲᱟᱜ ᱢᱤᱫᱴᱮᱱ, ᱡᱟᱦᱟᱸᱭ ᱜᱮ ᱢᱤᱫ ᱦᱚᱲ ᱞᱟᱹᱭ ᱛᱟᱵᱚᱱ ᱯᱮ ᱡᱚᱱᱢᱚ ᱛᱟᱹᱨᱤᱠᱷ ᱢᱤᱫ ᱦᱚᱲᱟᱜ, ᱡᱮ ᱩᱱᱤᱭᱟᱜ ᱚᱱᱟ ᱵᱟᱨ ᱵᱚᱱ ᱩᱰᱩᱠ ᱫᱟᱲᱮᱭᱟᱜᱼᱟ ᱡᱮ ᱥᱮ ᱵᱟᱝ᱾ ᱡᱮᱢᱚᱱᱤᱧ ᱥᱟᱵ ᱮᱫᱟ, 25 ᱢᱟᱨᱪ 2000᱾ 2᱾ ᱟᱪᱪᱷᱟ, ᱡᱚᱠᱷᱚᱱ ᱱᱚᱣᱟ ᱵᱚᱱ ᱠᱚᱨᱟᱣᱟ, ᱛᱟᱦᱚᱞᱮ ᱠᱷᱟᱱ ᱫᱚ ᱱᱚᱣᱟᱴᱟᱜ ᱦᱚᱸ ᱞᱟᱹᱭ ᱛᱟᱵᱚᱱ ᱯᱮ ᱛᱤᱱᱟᱹᱜ ᱦᱩᱭᱩᱜᱼᱟ᱾ ᱢᱟᱱᱮ ᱛᱤᱦᱤᱧᱟᱜ ᱨᱮᱯᱷᱟᱨᱮᱱᱥ ᱠᱟᱛᱮ ᱡᱮᱠᱳᱱᱳ ᱛᱟᱹᱨᱤᱠᱷ, ᱡᱮᱠᱳᱱᱳ ᱫᱤᱱ, ᱡᱮᱠᱳᱱᱳ ᱵᱚᱪᱷᱚᱨ ᱨᱮᱱᱟᱜ ᱡᱮᱠᱳᱱᱳ ᱫᱤᱱ ᱵᱚᱱ ᱩᱫᱩᱜ ᱫᱟᱲᱮᱭᱟᱜᱼᱟ ᱟᱨᱠᱤ᱾ ᱜᱚᱝᱠᱮ, ᱯᱨᱚᱛᱷᱚᱢ ᱨᱮᱱᱟᱜ ᱫᱚ ᱥᱚᱱᱤᱵᱟᱨ᱾ ᱯᱨᱚᱛᱷᱚᱢ ᱨᱮᱱᱟᱜ ᱦᱩᱭᱱᱟ ᱥᱚᱱᱤᱵᱟᱨ᱾ ᱟᱪᱪᱷᱟ, ᱧᱮᱞ ᱮᱫᱟ, ᱛᱟᱦᱞᱮ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱮ, ᱡᱩᱱ, ᱡᱩᱞᱟᱭ, ᱟᱜᱚᱥᱴ᱾ ᱛᱟᱦᱞᱮ ᱡᱟᱱᱩᱣᱟᱨᱤ ᱨᱮᱱᱟᱜ ᱥᱟᱨᱮᱡ ᱟᱠᱟᱱ ᱫᱤᱱ ᱛᱤᱱᱟᱹᱜ ᱦᱩᱭᱩᱜᱼᱟ? 5᱾ ᱡᱮᱦᱮᱛᱩ 31, ᱛᱟᱦᱞᱮ ᱱᱚᱰᱮ ᱦᱩᱭᱩᱜ ᱠᱟᱱᱟ 5, ᱯᱷᱮᱵᱽᱨᱩᱣᱟᱨᱤ ᱦᱩᱭᱩᱜ ᱠᱟᱱᱟ 0, ᱢᱟᱨᱪ, 31 ᱢᱟᱨᱪ ᱢᱟᱱᱮ ᱦᱩᱭᱩᱜ ᱠᱟᱱᱟ 3, ᱮᱯᱨᱤᱞ ᱦᱩᱭᱩᱜ ᱠᱟᱱᱟ 30 ᱢᱟᱨᱪ ᱢᱟᱱᱮ ᱦᱩᱭᱩᱜ ᱠᱟᱱᱟ 2, ᱢᱮ ᱦᱩᱭᱩᱜ ᱠᱟᱱᱟ 31 ᱢᱟᱨᱪ ᱢᱟᱱᱮ 3, ᱡᱩᱱ ᱦᱩᱭᱩᱜ ᱠᱟᱱᱟ 30 ᱢᱟᱨᱪ ᱢᱟᱱᱮ 2, ᱡᱩᱞᱟᱭ ᱦᱩᱭᱩᱜ ᱠᱟᱱᱟ 31 ᱢᱟᱨᱪ ᱢᱟᱱᱮ 3᱾ ᱟᱪᱪᱷᱟ, ᱟᱜᱚᱥᱴ 31, ᱢᱟᱱᱮ ᱟᱜᱚᱥᱴ ᱨᱮᱱᱟᱜ 31 ᱛᱟᱹᱨᱤᱠᱷ ᱜᱮ ᱮᱢ ᱢᱮᱱᱟᱜ ᱟᱠᱟᱫᱟ, ᱢᱟᱱᱮ ᱪᱮᱫ ᱵᱚᱱ ᱚᱞᱮᱫ ᱛᱟᱦᱮᱱᱟ ᱱᱚᱰᱮ 31, ᱛᱟᱦᱞᱮ ᱟᱜᱚᱥᱴ ᱨᱮᱱᱟᱜ ᱫᱚ 31 ᱜᱮ ᱡᱩᱫᱤ ᱵᱚᱱ ᱚᱞᱟ, ᱛᱟᱦᱞᱮ 31 ᱢᱟᱱᱮ, 31 ᱢᱟᱱᱮ ᱛᱤᱱᱟᱹᱜ ᱦᱩᱭᱩᱜᱼᱟ? 31 ᱨᱮᱱᱟᱜ ᱚᱰ ᱰᱮ ᱢᱟᱱᱮ 3 ᱜᱮ ᱦᱩᱭᱩᱜᱼᱟ᱾ ᱟᱪᱪᱷᱟ, ᱜᱚᱝᱠᱮ? ᱡᱩᱫᱤ ᱵᱚᱱ ᱧᱮᱞᱟ, 3 ᱫᱚ ᱪᱤᱠᱟ? 31 ᱢᱟᱥ ᱢᱟᱱᱮ ᱚᱱᱟ 31 ᱫᱤᱱ, 31 ᱫᱤᱱ ᱛᱚ, 31 ᱢᱟᱥ ᱱᱚᱰᱮ ᱪᱮᱫ ᱢᱮᱱᱟᱜ ᱟᱠᱟᱫᱟ? ᱟᱜᱚᱥᱴ ᱠᱟᱱᱟ 31 ᱢᱟᱥ, ᱤᱭᱟ, 31 ᱛᱟᱹᱨᱤᱠᱷ ᱠᱟᱱᱟ ᱱᱚᱰᱮ, 31 ᱛᱟᱹᱨᱤᱠᱷ ᱢᱟᱱᱮ ᱪᱮᱫ ᱞᱮᱠᱟ ᱵᱚᱱ ᱚᱞ ᱮᱫᱟ? ᱡᱮ ᱡᱟᱦᱟᱸ ᱢᱟᱥ ᱠᱷᱚᱱᱟᱜ ᱵᱚᱱ ᱥᱩᱨᱩᱭᱮᱫᱟ ᱚᱱᱟ ᱨᱮᱱᱟᱜ ᱥᱟᱨᱮᱡ ᱟᱠᱟᱱ ᱫᱤᱱ, ᱟᱨ ᱡᱟᱦᱟᱸ ᱢᱟᱥ ᱮᱢ ᱢᱮᱱᱟᱜ ᱟᱠᱟᱫᱟ, ᱢᱟᱱᱮ ᱞᱟᱥᱴ ᱨᱮᱱᱟᱜ ᱢᱟᱥ ᱨᱮᱱᱟᱜ ᱫᱚ ᱛᱟᱹᱨᱤᱠᱷ ᱜᱮᱵᱚᱱ ᱚᱞ ᱮᱫᱟ᱾ ᱛᱟᱦᱞᱮ ᱛᱟᱹᱨᱤᱠᱷ ᱚᱞ, ᱢᱟᱱᱮ ᱛᱟᱹᱨᱤᱠᱷ ᱛᱤᱱᱟᱹᱜ ᱢᱮᱱᱟᱜ ᱟᱠᱟᱫᱟ? 31 ᱛᱟᱹᱨᱤᱠᱷ, 31 ᱛᱟᱹᱨᱤᱠᱷ ᱠᱟᱱᱟ, ᱢᱟᱱᱮ, ᱦᱮᱞᱳ, ᱡᱮᱦᱮᱛᱩ 31 ᱛᱟᱹᱨᱤᱠᱷ ᱠᱟᱱᱟ ᱛᱚ, 31 ᱛᱟᱹᱨᱤᱠᱷ ᱨᱮᱱᱟᱜ ᱚᱰ ᱰᱮ ᱡᱩᱫᱤ ᱵᱚᱱ ᱧᱮᱞᱟ, ᱛᱟᱦᱞᱮ ᱛᱤᱱᱟᱹᱜ ᱦᱩᱭᱩᱜᱼᱟ? ᱮᱠᱪᱩᱭᱮᱞᱤ ᱟᱵᱚ ᱫᱚ ᱱᱚᱜᱼᱚ ᱱᱚᱣᱟ ᱡᱮᱢᱚᱱ ᱵᱚᱱ ᱚᱞ ᱮᱫᱟ, ᱱᱚᱰᱮ ᱠᱷᱚᱱᱟᱜ ᱢᱮᱱ ᱡᱤᱱᱤᱥ ᱫᱚ ᱦᱩᱭᱩᱜ ᱠᱟᱱᱟ ᱟᱵᱚ ᱱᱚᱣᱟ ᱨᱮᱱᱟᱜ ᱚᱰ ᱰᱮ, ᱢᱟᱱᱮ ᱱᱚᱜᱼᱚᱭ ᱞᱟᱝ ᱡᱮ 31 ᱜᱮ, ᱱᱚᱣᱟ ᱠᱚ ᱡᱩᱫᱤ 31 ᱜᱮᱢ ᱡᱳᱜᱟ, ᱱᱚᱣᱟ ᱠᱚ ᱥᱟᱶ ᱡᱩᱫᱤ 31 ᱜᱮ ᱡᱳᱜ ᱠᱟᱛᱮ ᱦᱚᱸ ᱚᱰ ᱰᱮᱢ ᱩᱰᱩᱠᱟ, ᱛᱟᱣ ᱥᱮᱢ ᱜᱮ ᱦᱩᱭᱩᱜᱼᱟ᱾ ᱠᱤᱝᱵᱟ ᱡᱩᱫᱤ ᱪᱮᱫ ᱤᱧ ᱢᱮᱱᱫᱟ ᱡᱮ ᱦᱤᱥᱟᱹᱵ ᱨᱮᱱᱟᱜ ᱥᱩᱵᱤᱫᱷᱟ ᱛᱮ ᱪᱤᱠᱟᱹᱭᱟᱵᱚᱱ ᱡᱮ ᱱᱚᱣᱟ ᱡᱟᱦᱟᱸ ᱛᱟᱹᱨᱤᱠᱷ ᱢᱮᱱᱟᱜ ᱟᱠᱟᱫᱟ 31 ᱛᱟᱹᱨᱤᱠᱷ, ᱛᱟᱦᱞᱮ 31 ᱛᱟᱹᱨᱤᱠᱷ ᱢᱟᱱᱮ ᱱᱚᱣᱟ ᱨᱮᱱᱟᱜ ᱚᱰ ᱰᱮ ᱛᱤᱱᱟᱹᱜ ᱦᱩᱭᱩᱜ ᱠᱟᱱᱟ? 3 ᱦᱩᱭᱩᱜ ᱠᱟᱱᱟ᱾ ᱛᱟᱦᱞᱮ ᱚᱱᱟ ᱠᱷᱟᱹᱛᱤᱨ ᱛᱮ ᱱᱚᱰᱮ ᱫᱚ 3 ᱤᱧ ᱚᱞ ᱠᱮᱫᱟ᱾ ᱛᱟᱦᱞᱮ ᱟᱨ ᱡᱩᱫᱤ ᱡᱳᱜ ᱦᱩᱭᱩᱜᱼᱟ? ᱡᱳᱜ ᱨᱮᱦᱚᱸ, ᱡᱳᱜ ᱡᱩᱫᱤᱢ ᱡᱳᱜᱟ, ᱛᱟᱣ ᱨᱮᱦᱚᱸ ᱮᱠᱤ ᱜᱮ ᱩᱰᱩᱠᱚᱜᱼᱟ᱾ ᱟᱨ ᱡᱩᱫᱤᱢ ᱠᱟᱹᱴᱤᱡ ᱠᱟᱛᱮᱢ ᱠᱚᱨᱟᱣᱟ, ᱛᱟᱣ ᱨᱮᱦᱚᱸ ᱮᱠᱤ ᱜᱮ ᱩᱰᱩᱠᱚᱜᱼᱟ᱾ ᱱᱚᱣᱟ ᱯᱩᱨᱟᱹ ᱡᱳᱜ ᱠᱟᱛᱮ ᱚᱰ ᱰᱮᱢ ᱩᱰᱩᱠᱚᱜᱼᱟ, ᱮᱠᱤ ᱜᱮ ᱩᱰᱩᱠᱚᱜᱼᱟ᱾ ᱡᱮᱢᱚᱱ ᱡᱩᱫᱤ, ᱛᱟᱦᱞᱮ ᱡᱳᱜ, ᱯᱩᱨᱟᱹ ᱡᱳᱜ ᱠᱟᱛᱮ ᱵᱟᱝ, ᱯᱩᱨᱟᱹ ᱵᱟᱝ ᱡᱳᱜ ᱠᱟᱛᱮ ᱵᱚᱱ ᱪᱤᱠᱟᱹᱭᱟ ᱡᱮ ᱡᱟᱦᱟᱸ ᱠᱚᱨᱮ 7 ᱮᱢ ᱢᱮᱱᱟᱜ ᱟᱠᱟᱫᱟ, ᱢᱟᱱᱮ 7 ᱦᱩᱭᱩᱜ ᱠᱟᱱᱟ, ᱛᱟᱦᱞᱮ ᱠᱷᱟᱱ ᱚᱱᱟ ᱠᱚᱵᱚᱱ ᱚᱪᱚᱜ ᱩᱛᱟᱹᱨ ᱠᱟᱜᱼᱟ᱾ 7, ᱡᱮᱢᱚᱱ 5 ᱟᱨ 2, 7᱾ ᱟᱨ ᱠᱳᱱᱳ ᱡᱳᱜ ᱠᱟᱛᱮ 7 ᱦᱩᱭᱩᱜ ᱠᱟᱱᱟ? ᱵᱟᱝ ᱦᱩᱭᱩᱜ ᱠᱟᱱᱟ᱾ ᱛᱟᱦᱞᱮ ᱠᱷᱟᱱ ᱵᱚᱱ ᱪᱤᱠᱟᱹᱭᱟ? ᱡᱳᱜᱽ ᱢᱟᱵᱚᱱ, 3, 3, 6, 6 ᱟᱨ 2 ᱦᱩᱭᱩᱜ ᱠᱟᱱᱟ 8, 8 ᱟᱨ 6, 14, 8 ᱟᱨ 6, 14, ᱢᱟᱱᱮ ᱚᱰ ᱰᱮ ᱦᱩᱭᱩᱜ ᱠᱟᱱᱟ 0᱾ ᱚᱰ ᱰᱮ ᱛᱤᱱᱟᱹᱜ ᱦᱩᱭᱱᱟ? 0᱾ 14 ᱢᱟᱱᱮ ᱚᱰ ᱰᱮ ᱦᱩᱭᱩᱜ ᱠᱟᱱᱟ 0᱾ ᱠᱤᱝᱵᱟ ᱡᱩᱫᱤᱢ ᱡᱳᱜᱟ, ᱯᱩᱨᱟᱹᱴᱟᱜ ᱡᱩᱫᱤᱢ ᱡᱳᱜᱟ, 31 ᱥᱟᱶᱛᱮ ᱱᱚᱣᱟ ᱯᱩᱨᱟᱹ ᱡᱳᱜᱽ ᱢᱮ ᱦᱟᱸᱜ, ᱛᱟᱦᱞᱮ 5, 5, 10, 5 ᱟᱨ 5, 10, ᱟᱨ ᱱᱚᱰᱮ ᱦᱩᱭᱩᱜ ᱠᱟᱱᱟ 10, 5, ᱢᱟᱱᱮ ᱦᱩᱭᱱᱟ 15, 15 ᱟᱨ 3, 15 ᱟᱨ 3, 18᱾ ᱛᱟᱦᱞᱮ 31 ᱟᱨ 18, 31 ᱟᱨ 18 ᱛᱤᱱᱟᱹᱜ ᱦᱩᱭᱩᱜ ᱠᱟᱱᱟ? 49᱾ 49 ᱢᱟᱱᱮ 7 7 49, ᱛᱟᱦᱞᱮ ᱚᱰ ᱰᱮ ᱦᱚᱸ 0 ᱜᱮ ᱦᱩᱭᱩᱜ ᱠᱟᱱᱟ᱾ ᱟᱪᱪᱷᱟ, ᱛᱟᱦᱞᱮ ᱫᱤᱱ ᱨᱮᱱᱟᱜ ᱚᱰ ᱰᱮ ᱦᱩᱭᱱᱟ ᱱᱚᱛᱮ ᱫᱚ 0᱾ ᱟᱨ ᱵᱚᱪᱷᱚᱨ ᱨᱮ, ᱛᱟᱦᱞᱮ 2019 ᱠᱷᱚᱱᱟᱜ 2025, 2019 ᱠᱷᱚᱱᱟᱜ 2025, ᱛᱟᱦᱞᱮ ᱛᱤᱱᱟᱹᱜ ᱦᱩᱭᱩᱜ ᱠᱟᱱᱟ? ᱵᱚᱪᱷᱚᱨ ᱨᱮᱱᱟᱜ ᱰᱤᱯᱷᱟᱨᱮᱱᱥ ᱛᱤᱱᱟᱹᱜ ᱦᱩᱭᱩᱜ ᱠᱟᱱᱟ? 6᱾ ᱵᱚᱪᱷᱚᱨ ᱰᱤᱯᱷᱟᱨᱮᱱᱥ ᱦᱩᱭᱩᱜ ᱠᱟᱱᱟ 6᱾ ᱛᱟ ᱚᱱᱟ ᱥᱟᱶᱛᱮ ᱞᱤᱯ ᱤᱭᱟᱨ ᱛᱤᱱᱟᱹᱜ ᱢᱮᱱᱟᱜ ᱟᱠᱟᱫᱟ? 2020, 2024᱾ ᱛᱟᱦᱞᱮ 6 ᱟᱨ 2 ᱦᱩᱭᱩᱜ ᱠᱟᱱᱟ, ᱛᱟᱦᱞᱮ ᱛᱤᱱᱟᱹᱜ ᱦᱩᱭᱱᱟ? 8᱾ 8 ᱢᱟᱱᱮ ᱚᱰ ᱰᱮ ᱦᱩᱭᱩᱜ ᱠᱟᱱᱟ 1᱾ ᱟᱪᱪᱷᱟ, ᱨᱚᱵᱤᱵᱟᱨ ᱱᱚᱰᱮ ᱠᱷᱚᱱᱟᱜ ᱚᱠᱟ ᱥᱮᱱ ᱵᱚᱱ ᱪᱟᱞᱟᱜ ᱠᱟᱱᱟ? 2019, 2019 ᱢᱟᱱᱮ ᱛᱟᱭᱚᱢ ᱥᱮᱱ, ᱛᱟᱦᱞᱮ ᱢᱟᱭᱱᱟᱥ 1, ᱟᱨ ᱱᱚᱛᱮ ᱫᱚ 0 ᱢᱮᱱᱟᱜ ᱟᱠᱟᱫᱟ, ᱛᱟᱦᱞᱮ ᱱᱚᱣᱟ ᱫᱚ 0, ᱛᱟᱦᱞᱮ ᱱᱚᱣᱟ ᱦᱩᱭᱩᱜ ᱠᱟᱱᱟ ᱢᱟᱭᱱᱟᱥ 1, ᱛᱟᱦᱞᱮ ᱨᱚᱵᱤᱵᱟᱨ ᱢᱟᱭᱱᱟᱥ 1 ᱢᱟᱱᱮ ᱥᱚᱱᱤᱵᱟᱨ᱾ ᱵᱩᱡᱷᱟᱹᱣ ᱧᱟᱢ ᱠᱟᱱᱟ? ᱟᱪᱪᱷᱟ, ᱱᱮᱠᱥᱴ ᱱᱚᱣᱟᱴᱟᱜ ᱠᱚᱨᱟᱣ ᱠᱟᱛᱮ ᱫᱮᱠᱷᱟᱭ ᱛᱟᱵᱚᱱ ᱯᱮ ᱛᱤᱱᱟᱹᱜ ᱦᱩᱭᱩᱜ ᱠᱟᱱᱟ, ᱡᱮ 31 ᱟᱜᱚᱥᱴ 2025, ᱛᱤᱦᱤᱧ ᱪᱮᱫ ᱵᱟᱨ ᱠᱟᱱᱟ? ᱨᱚᱵᱤᱵᱟᱨ᱾ ᱛᱟᱦᱚᱞᱮ ᱛᱤᱱᱟᱹᱜ ᱛᱟᱦᱮᱸ ᱠᱟᱱᱟ? 25 ᱢᱟᱨᱪ 2002, 25 ᱢᱟᱨᱪ 2002 ᱪᱮᱫ ᱵᱟᱨ ᱛᱟᱦᱮᱸ ᱠᱟᱱᱟ? ᱚᱱᱟ ᱫᱚ ᱦᱩᱭᱩᱜ ᱠᱟᱱᱟ 2002᱾ ᱠᱚᱨᱟᱣ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜ ᱠᱟᱱᱟ᱾ ᱵᱚᱪᱷᱚᱨ ᱨᱮᱱᱟᱜ ᱰᱤᱯᱷᱟᱨᱮᱱᱥ, ᱚᱱᱟ ᱥᱟᱶᱛᱮ ᱞᱤᱯ ᱤᱭᱟᱨ, ᱞᱟᱹᱭ ᱛᱟᱵᱚᱱ ᱯᱮ ᱛᱤᱱᱟᱹᱜ ᱦᱩᱭᱩᱜ ᱠᱟᱱᱟ᱾ ᱛᱟᱦᱞᱮ ᱛᱤᱦᱤᱧᱟᱜ ᱡᱟᱦᱟᱸ ᱚᱝᱠᱚ, ᱢᱟᱱᱮ ᱱᱚᱰᱮ ᱠᱷᱚᱱᱟᱜ ᱡᱮ ᱠᱳᱱᱳ ᱫᱤᱱ ᱵᱚᱱ ᱩᱰᱩᱠ ᱫᱟᱲᱮᱭᱟᱜᱼᱟ ᱟᱨᱠᱤ᱾ ᱡᱮᱢᱚᱱ ᱛᱟᱦᱞᱮ ᱛᱤᱱᱟᱹᱜ ᱦᱩᱭᱩᱜ ᱠᱟᱱᱟ ᱱᱚᱰᱮ ᱡᱩᱫᱤ ᱵᱚᱱ ᱧᱮᱞᱟ, ᱵᱚᱪᱷᱚᱨ ᱨᱮᱱᱟᱜ ᱰᱤᱯᱷᱟᱨᱮᱱᱥ ᱴᱳᱴᱟᱞ ᱦᱩᱭᱩᱜ ᱠᱟᱱᱟ 25᱾ ᱛᱟᱦᱞᱮ ᱦᱩᱭᱩᱜ ᱠᱟᱱᱟ 23 ᱯᱞᱟᱥ 2004, 8, 12, 16, 20, 24, 6᱾ ᱢᱟᱨᱪ, ᱮᱯᱨᱤᱞ, ᱢᱮ, ᱡᱩᱱ, ᱡᱩᱞᱟᱭ, ᱟᱜᱚᱥᱴ᱾ ᱥᱳᱢᱵᱟᱨ᱾ ᱟᱪᱪᱷᱟ, ᱢᱟᱨᱪ ᱨᱮ, ᱢᱟᱨᱪ ᱛᱤᱱᱟᱹᱜ ᱢᱟᱥ? ᱢᱟᱨᱪ ᱦᱩᱭᱩᱜ ᱠᱟᱱᱟ 31 ᱢᱟᱥ᱾ ᱛᱤᱱᱟᱹᱜ ᱛᱟᱹᱨᱤᱠᱷ ᱮᱢ ᱢᱮᱱᱟᱜ ᱟᱠᱟᱫᱟ? 25 ᱛᱟᱹᱨᱤᱠᱷ᱾ ᱢᱟᱱᱮ ᱥᱟᱨᱮᱡᱚᱜ ᱠᱟᱱᱟ ᱛᱤᱱᱟᱹᱜ, ᱚᱱᱟ ᱵᱚᱱ ᱚᱞᱟ 31 ᱢᱟᱭᱱᱟᱥ 25, ᱢᱟᱱᱮ ᱥᱟᱨᱮᱡ ᱠᱟᱱᱟ ᱛᱤᱱᱟᱹᱜ? 6 ᱫᱤᱱ, ᱛᱟᱭ ᱛᱚ? ᱮᱯᱨᱤᱞ 30 ᱢᱟᱥ, ᱢᱟᱱᱮ 2᱾ ᱢᱮ ᱦᱩᱭᱩᱜ ᱠᱟᱱᱟ 31 ᱢᱟᱥ, ᱢᱟᱨᱪ, ᱮᱯᱨᱤᱞ, ᱢᱮ, ᱢᱟᱱᱮ 3᱾ ᱡᱩᱱ ᱦᱩᱭᱩᱜ ᱠᱟᱱᱟ 30 ᱢᱟᱥ, ᱢᱟᱱᱮ ᱦᱩᱭᱩᱜ ᱠᱟᱱᱟ 2᱾ ᱡᱩᱞᱟᱭ 31 ᱢᱟᱥ, ᱢᱟᱱᱮ 3᱾ ᱟᱨ ᱟᱜᱚᱥᱴ ᱨᱮᱱᱟᱜ ᱮᱢ ᱟᱠᱟᱱ ᱛᱟᱹᱨᱤᱠᱷ ᱛᱤᱱᱟᱹᱜ ᱠᱟᱱᱟ? 31 ᱟᱜᱚᱥᱴ ᱠᱟᱱᱟ᱾ ᱛᱟᱦᱞᱮ 31 ᱟᱜᱚᱥᱴ, 31 ᱟᱜᱚᱥᱴ ᱜᱤᱧ ᱚᱞ ᱮᱫᱟ, ᱠᱤᱝᱵᱟ ᱮᱠᱪᱩᱭᱮᱞᱤ 31 ᱟᱜᱚᱥᱴ ᱠᱤᱝᱵᱟ 3 ᱫᱤᱱ᱾ ᱟᱪᱪᱷᱟ, ᱢᱟᱥ ᱨᱮ ᱚᱠᱟ ᱥᱮᱱ ᱵᱚᱱ ᱪᱟᱞᱟᱜ ᱠᱟᱱᱟ? ᱟᱪᱪᱷᱟ, ᱴᱳᱴᱟᱞ ᱚᱰ ᱰᱮ ᱵᱚᱱ ᱠᱟᱣᱩᱱᱴ ᱞᱮᱜᱮ, ᱛᱤᱱᱟᱹᱜ ᱦᱩᱭᱩᱜ ᱠᱟᱱᱟ? ᱴᱳᱴᱟᱞ ᱚᱰ ᱰᱮ ᱡᱩᱫᱤ ᱵᱚᱱ ᱠᱟᱣᱩᱱᱴᱟ, ᱛᱟᱦᱞᱮ ᱛᱤᱱᱟᱹᱜ ᱦᱩᱭᱩᱜ ᱠᱟᱱᱟ? ᱡᱮ 2, 2, 4 ᱟᱨ 3 ᱦᱩᱭᱩᱜ ᱠᱟᱱᱟ 7, ᱛᱟᱦᱞᱮ 7 ᱠᱮᱱᱥᱮᱞ ᱠᱟᱱᱟ᱾ ᱟᱨ ᱥᱟᱨᱮᱡᱚᱜ ᱠᱟᱱᱟ ᱛᱤᱱᱟᱹᱜ? 3, 3, 6, 6, 6 ᱦᱩᱭᱩᱜ ᱠᱟᱱᱟ 12᱾ 12 ᱢᱟᱱᱮ ᱚᱰ ᱰᱮ ᱛᱤᱱᱟᱹᱜ ᱦᱩᱭᱩᱜ ᱠᱟᱱᱟ? 7 ᱫᱩᱜᱩᱱᱮ, 7 ᱮᱠᱮ 7, ᱢᱟᱱᱮ ᱚᱰ ᱰᱮ ᱦᱩᱭᱩᱜ ᱠᱟᱱᱟ ᱛᱤᱱᱟᱹᱜ? 5, 7 5 12᱾ ᱟᱪᱪᱷᱟ, ᱱᱚᱛᱮ ᱛᱤᱱᱟᱹᱜ ᱥᱟᱨᱮᱡᱚᱜ ᱠᱟᱱᱟ? 23 ᱟᱨ 6 ᱦᱩᱭᱩᱜ ᱠᱟᱱᱟ 29᱾ 29 ᱢᱟᱱᱮ ᱚᱰ ᱰᱮ ᱛᱤᱱᱟᱹᱜ ᱦᱩᱭᱩᱜᱼᱟ? 7 4 7 28, 1᱾ ᱛᱟᱦᱚᱞᱮ ᱱᱚᱰᱮ ᱪᱮᱫ ᱵᱚᱱ ᱧᱮᱞ ᱮᱫᱟ? ᱟᱜᱚᱥᱴ ᱨᱮᱱᱟᱜ M ᱢᱮᱱᱟᱜ ᱟᱠᱟᱫᱟ, ᱠᱷᱚᱡ ᱠᱟᱱᱟ ᱪᱮᱫ ᱨᱮᱱᱟᱜ? ᱢᱟᱨᱪ ᱨᱮᱱᱟᱜ᱾ ᱟᱜᱚᱥᱴ ᱨᱮᱱᱟᱜ M ᱢᱮᱱᱟᱜ ᱟᱠᱟᱫᱟ, ᱠᱷᱚᱡᱚᱜ ᱠᱟᱱᱟᱭ ᱢᱟᱨᱪ ᱨᱮᱱᱟᱜ᱾ ᱛᱟᱦᱞᱮ ᱪᱤᱠᱟᱹᱭᱟᱵᱚᱱ? ᱢᱟᱭᱱᱟᱥ ᱟᱵᱚᱱ ᱥᱮᱵᱚᱱ ᱯᱞᱟᱥᱟ? ᱢᱟᱭᱱᱟᱥ᱾ ᱢᱟᱭᱱᱟᱥ ᱦᱩᱭᱩᱜᱼᱟ, ᱡᱮᱦᱮᱛᱩ ᱯᱚᱨᱮ ᱥᱮᱱᱮ ᱪᱟᱞᱟᱜ ᱠᱟᱱᱟ᱾ ᱟᱜᱚᱥᱴ ᱨᱮᱱᱟᱜ M ᱢᱮᱱᱟᱜ ᱟᱠᱟᱫᱟ, ᱢᱟᱨᱪ ᱨᱮᱱᱟᱜ ᱠᱷᱚᱡᱚᱜ ᱠᱟᱱᱟ, ᱛᱟᱦᱞᱮ ᱢᱟᱭᱱᱟᱥ ᱦᱩᱭᱩᱜᱼᱟ᱾ ᱟᱪᱪᱷᱟ, 2025 ᱨᱮᱱᱟᱜ ᱮᱢ ᱟᱠᱟᱫᱟᱭ, ᱟᱨ ᱪᱮᱫ ᱠᱚᱨᱮᱱᱟᱜ ᱠᱷᱚᱡᱚᱜ ᱠᱟᱱᱟ? 2002 ᱨᱮᱱᱟᱜ᱾ ᱛᱟᱦᱞᱮ ᱵᱚᱪᱷᱚᱨ ᱱᱚᱰᱮ ᱦᱚᱸ ᱪᱤᱠᱟᱹᱭᱟᱵᱚᱱ? ᱢᱟᱭᱱᱟᱥ᱾ ᱢᱟᱭᱱᱟᱥᱚᱜᱼᱟ᱾ ᱛᱟᱦᱞᱮ ᱱᱚᱣᱟ ᱵᱟᱱᱟᱨ ᱵᱚᱱ, ᱱᱚᱣᱟ 5 ᱢᱟᱭᱱᱟᱥ 5 ᱟᱨ ᱱᱚᱣᱟ ᱛᱤᱱᱟᱹᱜ ᱠᱟᱱᱟ? ᱢᱟᱭᱱᱟᱥ 1᱾ ᱛᱟᱦᱞᱮ ᱴᱳᱴᱟᱞ ᱵᱚᱱ ᱦᱤᱥᱟᱹᱵ ᱞᱮᱠᱷᱟᱱ ᱛᱤᱱᱟᱹᱜ ᱦᱩᱭᱩᱜ ᱠᱟᱱᱟ? ᱢᱟᱭᱱᱟᱥ 6, ᱢᱟᱭᱱᱟᱥ 6᱾ ᱠᱤᱝᱵᱟ ᱪᱤᱠᱟᱹᱭᱟᱵᱚᱱ, ᱱᱚᱣᱟ ᱥᱟᱶᱛᱮ ᱦᱤᱥᱟᱹᱵ ᱨᱮᱱᱟᱜ ᱥᱩᱵᱤᱫᱷᱟ ᱛᱮᱵᱚᱱ ᱪᱤᱠᱟᱹᱭᱟ, ᱯᱞᱟᱥ 1 ᱮᱢ ᱠᱟᱛᱮ᱾ ᱛᱟᱦᱞᱮ ᱱᱚᱣᱟ ᱡᱩᱫᱤ ᱨᱚᱵᱤᱵᱟᱨ ᱛᱟᱦᱮᱸ ᱠᱟᱱᱟ, ᱛᱟᱦᱞᱮ 2025 ᱢᱟᱨᱪ 2002, ᱱᱚᱣᱟ ᱫᱚ ᱪᱮᱫ ᱵᱟᱨ ᱦᱩᱭᱩᱜᱼᱟ? ᱥᱳᱢᱵᱟᱨ᱾ ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱞᱟᱭᱤᱠ ᱵᱚᱱ ᱯᱮ᱾ ᱦᱳᱭ ᱜᱚᱝᱠᱮ᱾ ᱦᱮᱸ ᱜᱚᱝᱠᱮ, ᱯᱞᱟᱥ 1 ᱫᱚ ᱪᱤᱠᱟᱹ ᱛᱮᱵᱮᱱ ᱞᱟᱜᱟᱣ ᱠᱮᱫᱟ? ᱚᱠᱟᱴᱟᱜ? ᱯᱞᱟᱥ 1᱾ ᱯᱞᱟᱥ 1, ᱯᱞᱟᱥ 1 ᱫᱚ ᱡᱮᱦᱮᱛᱩ 1 ᱥᱚᱯᱛᱟᱦᱚ ᱢᱟᱱᱮ ᱛᱤᱱᱟᱹᱜ ᱫᱤᱱ? 1 ᱥᱚᱯᱛᱟᱦᱚ ᱢᱟᱱᱮ 7 ᱫᱤᱱ ᱦᱩᱭᱩᱜ ᱠᱟᱱᱟ᱾ 1 ᱥᱚᱯᱛᱟᱦᱚ ᱢᱟᱱᱮ 7 ᱫᱤᱱ᱾ ᱛᱟᱦᱞᱮ ᱪᱮᱫ ᱤᱧ ᱢᱮᱱᱫᱟ, ᱡᱮᱢᱚᱱ ᱨᱚᱵᱤᱵᱟᱨ ᱠᱷᱚᱱᱟᱜ, ᱨᱚᱵᱤᱵᱟᱨ ᱠᱷᱚᱱ ᱡᱩᱫᱤ ᱟᱢᱮᱢ ᱢᱟᱭᱱᱟᱥᱟ 6 ᱫᱤᱱ ᱛᱟᱭᱚᱢ ᱥᱮᱱᱮᱢ ᱪᱟᱞᱟᱜᱼᱟ, ᱡᱮᱦᱮᱛᱩ ᱟᱣᱟᱡᱽ ᱦᱤᱡᱩᱜ ᱠᱟᱱᱟ, ᱱᱟᱥᱮᱱᱟᱜ ᱢᱤᱭᱩᱴ ᱛᱟᱵᱚᱱ ᱯᱮ, ᱠᱚᱭᱚᱜ ᱠᱟᱱᱟ᱾ ᱡᱮᱦᱮᱛᱩ ᱨᱚᱵᱤᱵᱟᱨ ᱠᱷᱚᱱᱟᱜ ᱡᱩᱫᱤ ᱟᱢᱮᱢ ᱞᱮᱠᱷᱟᱭᱟ ᱡᱮ ᱢᱟᱭᱱᱟᱥ ᱤᱫᱤᱭᱟᱢ, ᱨᱚᱵᱤᱵᱟᱨ ᱢᱤᱫ ᱫᱤᱱ ᱦᱩᱭᱩᱜ ᱠᱟᱱᱟ, ᱢᱤᱫ ᱫᱤᱱ ᱢᱟᱭᱱᱟᱥ ᱢᱟᱱᱮ ᱥᱚᱱᱤᱵᱟᱨ, ᱥᱩᱠᱨᱚᱵᱟᱨ, ᱵᱨᱤᱦᱚᱥᱯᱚᱛᱤᱵᱟᱨ, ᱛᱟᱦᱞᱮ ᱢᱟᱭᱱᱟᱥ ᱛᱮᱫᱚ ᱪᱤᱠᱟᱹᱜ ᱠᱟᱱᱟ? ᱵᱨᱤᱦᱚᱥᱯᱚᱛᱤᱵᱟᱨ, ᱛᱟᱦᱞᱮ ᱵᱩᱫᱷᱵᱟᱨ, ᱛᱟᱨᱯᱚᱨᱮ ᱦᱩᱭᱩᱜ ᱠᱟᱱᱟ ᱢᱚᱝᱜᱚᱞᱵᱟᱨ, ᱛᱟᱨᱯᱚᱨᱮ ᱦᱩᱭᱩᱜ ᱠᱟᱱᱟ ᱥᱳᱢᱵᱟᱨ᱾ ᱛᱟᱦᱞᱮ ᱢᱟᱭᱱᱟᱥ 6, ᱢᱟᱱᱮ ᱱᱟᱥᱮᱱᱟᱜ ᱪᱤᱠᱟᱹᱜ ᱠᱟᱱ ᱛᱟᱵᱚᱱᱟ, ᱢᱟᱭᱱᱟᱥ 6 ᱡᱚᱠᱷᱚᱱ ᱵᱚᱱ ᱠᱚᱨᱟᱣᱟ, ᱛᱟᱦᱞᱮ ᱠᱮᱞᱠᱩᱞᱮᱥᱚᱱ ᱛᱮ ᱥᱚᱢᱚᱭ ᱱᱟᱥᱮᱱᱟᱜ ᱵᱟᱹᱲᱛᱤ ᱞᱟᱜᱟᱜ ᱠᱟᱱᱟ᱾ ᱛᱟᱦᱞᱮ ᱪᱮᱫ ᱵᱚᱱ ᱧᱮᱞᱟ ᱡᱮ ᱡᱮᱦᱮᱛᱩ 7 ᱫᱤᱱ ᱛᱚ, ᱮᱠ ᱥᱚᱯᱛᱟᱦᱚ ᱢᱟᱱᱮ ᱦᱩᱭᱩᱜ ᱠᱟᱱᱟ 7 ᱫᱤᱱ, ᱛᱟᱦᱞᱮ ᱱᱚᱜᱼᱚᱭ ᱞᱟᱝ 6 ᱢᱟᱭᱱᱟᱥ 6 ᱠᱤᱝᱵᱟ ᱚᱱᱟ ᱥᱟᱶᱛᱮ ᱢᱟᱱᱮ 6 ᱟᱨ 1 ᱢᱮᱥᱟ ᱞᱮᱠᱷᱟᱱ ᱪᱮᱫ ᱦᱩᱭᱩᱜᱼᱟ? 7 ᱦᱩᱭᱩᱜᱼᱟ᱾ ᱡᱮᱢᱚᱱ ᱡᱟᱦᱟᱸ ᱨᱮᱫᱚ ᱚᱱᱟ ᱠᱷᱟᱹᱛᱤᱨ ᱪᱮᱫ ᱤᱧ ᱢᱮᱱ ᱞᱮᱫᱟ ᱡᱮ ᱡᱩᱫᱤ ᱢᱮᱱᱟᱜ ᱟᱠᱟᱫᱟ ᱢᱟᱭᱱᱟᱥ 3, ᱛᱟᱦᱞᱮ ᱢᱟᱭᱱᱟᱥ 3 ᱡᱟᱭᱜᱟ ᱨᱮᱫᱚ ᱵᱚᱱ ᱪᱤᱠᱟᱹᱭᱟ? ᱯᱞᱟᱥ 4 ᱵᱚᱱ ᱞᱟᱜᱟᱣᱟ᱾ ᱡᱮᱢᱚᱱ ᱡᱩᱫᱤ ᱢᱟᱭᱱᱟᱥ 5 ᱢᱮᱱᱟᱜ ᱟᱠᱟᱫᱟ, ᱛᱟᱦᱞᱮ ᱢᱟᱭᱱᱟᱥ 5 ᱨᱮᱫᱚ ᱵᱚᱱ ᱪᱤᱠᱟᱹᱭᱟ? ᱯᱞᱟᱥ 2 ᱠᱟᱛᱮ ᱟᱵᱚ ᱫᱚ ᱥᱚᱦᱚᱡ ᱛᱮ ᱮᱱᱥᱟᱨ ᱵᱚᱱ ᱮᱢ ᱫᱟᱲᱮᱭᱟᱜᱼᱟ᱾ ᱡᱮᱢᱚᱱ ᱡᱟᱦᱟᱸ ᱨᱮᱫᱚ ᱢᱟᱭᱱᱟᱥ 4 ᱢᱮᱱᱟᱜ ᱟᱠᱟᱫᱟ, ᱛᱟᱦᱞᱮ ᱢᱟᱭᱱᱟᱥ 4 ᱨᱮᱫᱚ ᱵᱚᱱ ᱪᱤᱠᱟᱹᱭᱟ? ᱯᱞᱟᱥ 3 ᱠᱟᱛᱮ ᱵᱚᱱ ᱥᱚᱦᱚᱡ ᱛᱮ ᱮᱱᱥᱟᱨ ᱵᱚᱱ ᱮᱢᱟ᱾ ᱚᱱᱟ ᱠᱷᱟᱹᱛᱤᱨ ᱛᱮ ᱡᱮᱦᱮᱛᱩ ᱢᱟᱭᱱᱟᱥ 6 ᱛᱟᱦᱮᱸ ᱠᱟᱱᱟ, ᱛᱟᱦᱞᱮ ᱚᱸᱰᱮ ᱫᱚᱧ ᱪᱤᱠᱟᱹᱭᱮᱫᱟ? ᱯᱞᱟᱥ 1 ᱠᱟᱛᱮ ᱥᱚᱦᱚᱡ ᱛᱮᱵᱚᱱ ᱩᱰᱩᱠ ᱫᱟᱲᱮᱭᱟᱜᱼᱟ ᱟᱨᱠᱤ᱾ ᱵᱩᱡᱷᱟᱹᱣ ᱧᱟᱢ ᱮᱱᱟ ᱥᱮ? ᱚᱱᱟ ᱥᱟᱶ ᱞᱟᱹᱭ ᱛᱟᱵᱚᱱ ᱢᱮ᱾ ᱡᱮᱢᱚᱱ 3 ᱟᱨ 4 ᱦᱩᱭᱩᱜ ᱠᱟᱱᱟ 7, 5 ᱟᱨ 2 ᱦᱩᱭᱩᱜ ᱠᱟᱱᱟ 7, 4 ᱟᱨ 3 ᱦᱩᱭᱩᱜ ᱠᱟᱱᱟ 7, ᱚᱱᱠᱟᱜᱮ 6 ᱟᱨ 1 ᱛᱤᱱᱟᱹᱜ ᱦᱩᱭᱩᱜ ᱠᱟᱱᱟ? 7᱾ ᱵᱩᱡᱷᱟᱹᱣ ᱧᱟᱢ ᱠᱟᱱᱟ? ᱦᱮᱸ ᱜᱚᱝᱠᱮ, ᱵᱩᱡᱷᱟᱹᱣ ᱮᱱᱟ᱾ ᱛᱚᱵᱮ ᱫᱚ ᱚᱠᱟᱴᱟᱜ 7 ᱯᱟᱲᱟᱜᱼᱟ, ᱛᱟᱦᱞᱮ ᱚᱱᱟ ᱫᱚ ᱥᱟᱱᱰᱮ ᱯᱟᱲᱟᱜ ᱠᱟᱱᱟ ᱥᱮ ᱪᱮᱫ? 7 ᱵᱟᱫ ᱡᱩᱫᱤ ᱯᱟᱲᱟᱜ, ᱚᱰ ᱰᱮ ᱡᱩᱫᱤ 7 ᱫᱷᱟᱹᱵᱤᱡ ᱛᱟᱦᱮᱸ ᱞᱮᱱ ᱠᱷᱟᱱ, ᱛᱚ ᱚᱱᱟ ᱫᱚ ᱥᱟᱱᱰᱮ᱾ 0᱾ 7 ᱢᱟᱱᱮ ᱛᱚ 0᱾ ᱚᱰ ᱰᱮ ᱛᱚ ᱡᱩᱫᱤ 7 ᱦᱩᱭᱩᱜᱼᱟ, ᱛᱟᱦᱞᱮ 7 ᱢᱟᱱᱮ ᱜᱮ ᱛᱚ 0, ᱛᱟᱦᱞᱮ ᱥᱟᱱᱰᱮ ᱜᱮ ᱛᱟᱦᱮᱱᱟ᱾ ᱛᱟᱦᱞᱮ ᱚᱱᱟ ᱫᱚ ᱪᱮᱫ ᱫᱤᱱ ᱯᱟᱲᱟᱜᱼᱟ? ᱚᱱᱟ ᱫᱚ ᱨᱚᱵᱤᱵᱟᱨ ᱜᱮ ᱦᱩᱭᱩᱜᱼᱟ᱾ 0 ᱢᱟᱱᱮ ᱛᱚ ᱵᱟᱝ ᱯᱞᱟᱥᱚᱜ ᱠᱟᱱᱟ, ᱵᱟᱝ ᱢᱟᱭᱱᱟᱥᱚᱜ ᱠᱟᱱᱟ, ᱡᱟᱦᱟᱸ ᱛᱟᱦᱮᱱ ᱠᱟᱱᱟ ᱚᱱᱟ ᱜᱮ ᱛᱟᱦᱮᱱᱟ ᱚᱸᱰᱮ ᱫᱚ᱾ ᱴᱷᱤᱠ ᱜᱮᱭᱟ, ᱴᱷᱤᱠ ᱜᱮᱭᱟ, ᱴᱷᱤᱠ᱾ 7 ᱫᱤᱱ ᱢᱟᱱᱮ ᱛᱚ, 7 ᱢᱟᱱᱮ ᱛᱚ ᱚᱰ ᱰᱮ ᱫᱚ 0᱾ ᱛᱟᱦᱞᱮ ᱡᱟᱦᱟᱸ ᱛᱟᱦᱮᱸ ᱠᱟᱱᱟ ᱚᱱᱟ ᱥᱟᱶ ᱫᱚ ᱠᱳᱱᱳ ᱡᱳᱜᱽ ᱵᱤᱭᱳᱜᱽ ᱵᱟᱝ ᱦᱩᱭᱩᱜᱼᱟ, ᱛᱟᱦᱞᱮ ᱚᱱᱟ ᱜᱮ ᱛᱟᱦᱮᱱᱟ᱾ ᱡᱩᱫᱤ 1, 2 ᱯᱟᱲᱟᱣ ᱠᱚᱜᱼᱟ, ᱛᱟᱦᱞᱮ ᱥᱚᱢ ᱢᱚᱝᱜᱚᱞᱵᱟᱨ ᱯᱟᱲᱟᱣ ᱠᱚᱜᱼᱟ, ᱵᱟᱝ? ᱦᱮᱸ, ᱡᱩᱫᱤ ᱥᱟᱵ ᱢᱮ, ᱡᱩᱫᱤ ᱯᱞᱟᱥ 2 ᱦᱩᱭᱩᱜᱼᱟ, ᱛᱟᱦᱚᱞᱮ ᱠᱷᱟᱱ ᱫᱚ ᱯᱞᱟᱥ 2 ᱢᱟᱱᱮ ᱥᱳᱢᱵᱟᱨ, ᱢᱚᱝᱜᱚᱞᱵᱟᱨ᱾ ᱡᱩᱫᱤ ᱥᱟᱵ ᱢᱮ ᱡᱮ ᱢᱟᱭᱱᱟᱥ, ᱱᱚᱰᱮ ᱠᱷᱚᱱᱟᱜ ᱨᱚᱵᱤᱵᱟᱨ ᱠᱷᱚᱱᱟᱜ ᱢᱟᱭᱱᱟᱥ 5, ᱥᱟᱵ ᱠᱟᱜ ᱫᱤᱧ ᱡᱮ ᱨᱚᱵᱤᱵᱟᱨ ᱠᱷᱚᱱᱟᱜ ᱢᱟᱭᱱᱟᱥ 5 ᱢᱮᱱᱟᱜ ᱟᱠᱟᱫᱟ, ᱛᱟᱦᱞᱮ ᱨᱚᱵᱤᱵᱟᱨ ᱠᱷᱚᱱᱟᱜ ᱢᱟᱭᱱᱟᱥ 5 ᱠᱤᱝᱵᱟᱧ ᱪᱤᱠᱟᱹᱭᱟ? ᱡᱩᱫᱤ ᱢᱟᱭᱱᱟᱥ 5 ᱛᱟᱦᱮᱸ ᱠᱚᱜ ᱠᱮᱭᱟ, ᱛᱟᱦᱞᱮ ᱠᱷᱟᱱ ᱫᱚ ᱚᱸᱰᱮ ᱠᱷᱚᱱᱟᱜ ᱯᱞᱟᱥ 2 ᱠᱟᱛᱮ ᱤᱧ ᱫᱚ ᱥᱚᱦᱚᱡ ᱛᱮ ᱮᱱᱥᱟᱨ ᱤᱧ ᱮᱢᱟ ᱟᱨᱠᱤ᱾ ᱡᱮ ᱢᱟᱭᱱᱟᱥ 5 ᱡᱩᱫᱤ ᱦᱩᱭᱩᱜ ᱛᱤᱧᱟ ᱴᱳᱴᱟᱞ, ᱡᱮᱢᱚᱱ ᱱᱚᱰᱮ ᱢᱟᱭᱱᱟᱥ 5 ᱟᱨ ᱥᱟᱵ ᱢᱮ ᱱᱚᱣᱟ ᱫᱚ 0 ᱦᱩᱭᱱᱟ, ᱥᱟᱵ ᱠᱟᱜ ᱢᱮ ᱡᱮ ᱱᱚᱛᱮ ᱠᱳᱱᱳ ᱵᱚᱪᱷᱚᱨ ᱨᱮᱱᱟᱜ ᱚᱰ ᱰᱮ 0 ᱢᱮᱱᱟᱜ ᱟᱠᱟᱫᱟ, ᱛᱚ ᱚᱰ ᱰᱮ ᱥᱟᱵ, ᱱᱚᱰᱮ ᱥᱩᱫᱷᱩᱧ ᱥᱟᱵ ᱮᱫᱟ ᱡᱮ ᱚᱰ ᱰᱮ ᱢᱮᱱᱟᱜ ᱟᱠᱟᱫ ᱛᱤᱧᱟᱹ 0, ᱟᱨ ᱱᱚᱰᱮ ᱦᱩᱭᱩᱜ ᱠᱟᱱᱟ ᱢᱟᱭᱱᱟᱥ 5, ᱛᱟᱦᱞᱮ ᱳᱵᱷᱟᱨᱚᱞ ᱦᱤᱥᱟᱹᱵ ᱠᱟᱛᱮ ᱧᱮᱞ ᱞᱮᱠᱷᱟᱱ ᱛᱤᱱᱟᱹᱜ ᱦᱩᱭᱩᱜᱼᱟ? ᱢᱟᱭᱱᱟᱥ 5 ᱜᱮ ᱦᱩᱭᱩᱜᱼᱟ᱾ ᱛᱟᱦᱞᱮ ᱢᱟᱭᱱᱟᱥ 5, ᱛᱟᱦᱞᱮ ᱢᱟᱭᱱᱟᱥ 5 ᱡᱚᱠᱷᱚᱱᱤᱧ ᱠᱚᱨᱟᱣᱟ, ᱛᱟᱦᱞᱮ ᱢᱟᱭᱱᱟᱥ 5 ᱢᱟᱱᱮ ᱢᱟᱭᱱᱟᱥ 5 ᱥᱟᱶᱛᱮᱧ ᱪᱤᱠᱟᱹᱭᱟ? ᱯᱞᱟᱥ 2 ᱤᱧ ᱚᱞᱟ᱾ ᱛᱟᱦᱞᱮ ᱢᱟᱭᱱᱟᱥ 5 ᱯᱞᱟᱥ 2 ᱢᱟᱱᱮ ᱨᱚᱵᱤᱵᱟᱨ, ᱥᱳᱢᱵᱟᱨ, ᱢᱚᱝᱜᱚᱞᱵᱟᱨ᱾ ᱛᱟᱦᱞᱮ ᱩᱱ ᱥᱚᱢᱚᱭ ᱫᱚ ᱪᱮᱫ ᱦᱩᱭ ᱠᱚᱜ ᱠᱮᱭᱟ? ᱢᱚᱝᱜᱚᱞᱵᱟᱨ ᱦᱩᱭ ᱠᱚᱜ ᱠᱮᱭᱟ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱳᱭ ᱜᱚᱝᱠᱮ, ᱵᱩᱡᱷᱟᱹᱣ ᱮᱱᱟ᱾ ᱟᱪᱪᱷᱟ, ᱛᱟᱦᱞᱮ ᱠᱮᱥ 3 ᱱᱟᱢᱵᱟᱨ ᱠᱮᱥ ᱦᱚᱸ ᱠᱚᱢᱯᱞᱤᱴ᱾ ᱮᱨᱯᱚᱨᱮ ᱵᱚᱱ ᱧᱮᱞᱟ ᱡᱮ ᱡᱮ ᱠᱳᱱᱳ ᱠᱮᱞᱮᱱᱰᱟᱨ ᱨᱮᱱᱟᱜ ᱨᱤᱯᱤᱴᱮᱥᱚᱱ, ᱢᱟᱱᱮ ᱛᱤᱱᱟᱹᱜ ᱵᱚᱪᱷᱚᱨ ᱯᱚᱨ ᱯᱚᱨ ᱨᱤᱯᱤᱴᱚᱜᱼᱟ ᱠᱳᱱᱳ ᱠᱮᱞᱮᱱᱰᱟᱨ ᱟᱨᱠᱤ᱾ ᱡᱮᱢᱚᱱ 1990 ᱥᱟᱞ ᱢᱮᱱᱟᱜ ᱟᱠᱟᱫᱟ᱾ ᱛᱟᱦᱞᱮ 1990 ᱥᱟᱞ ᱨᱮᱱᱟᱜ ᱡᱟᱦᱟᱸ ᱠᱮᱞᱮᱱᱰᱟᱨ, ᱚᱱᱟ ᱛᱤᱱᱟᱹᱜ ᱵᱚᱪᱷᱚᱨ ᱯᱚᱨᱮ ᱨᱤᱯᱤᱴᱚᱜᱼᱟ, ᱠᱤᱝᱵᱟ ᱚᱠᱟᱴᱟᱜ ᱵᱚᱪᱷᱚᱨ ᱨᱮ ᱨᱤᱯᱤᱴᱚᱜᱼᱟ? ᱚᱯᱥᱮᱱ ᱮᱧ ᱮᱢᱟᱜ ᱠᱟᱱᱟ 1997, 1996, 2000, 2001᱾ ᱛᱟᱦᱞᱮ ᱪᱤᱠᱟᱹ ᱛᱮᱵᱚᱱ ᱵᱩᱡᱟ ᱡᱮ ᱠᱳᱱᱳ ᱵᱚᱪᱷᱚᱨ ᱨᱮᱱᱟᱜ, ᱡᱮᱢᱚᱱ ᱱᱚᱜᱼᱚᱭ ᱞᱟᱝ 2000, ᱢᱟᱱᱮ 1990 ᱥᱟᱞ ᱠᱟᱱᱟ, ᱛᱟᱦᱞᱮ ᱚᱱᱟ ᱫᱚ ᱛᱤᱱᱟᱹᱜ ᱵᱚᱪᱷᱚᱨ ᱠᱤᱝᱵᱟ ᱚᱠᱟᱴᱟᱜ ᱵᱚᱪᱷᱚᱨ ᱥᱟᱶᱛᱮ ᱮᱠᱫᱚᱢ ᱠᱮᱞᱮᱱᱰᱟᱨ ᱯᱩᱨᱟᱹᱯᱩᱨᱤ ᱨᱤᱯᱤᱴᱚᱜᱼᱟ ᱟᱨᱠᱤ᱾ ᱛᱟᱦᱞᱮ 1990 ᱡᱟᱦᱟᱸ ᱥᱟᱞ ᱠᱟᱱᱟ, ᱚᱱᱟ ᱫᱚ ᱮᱠᱪᱩᱭᱮᱞᱤ ᱪᱮᱫ ᱠᱟᱱᱟ? ᱱᱚᱨᱢᱟᱞ ᱤᱭᱟᱨ ᱠᱟᱱᱟ ᱭᱟ ᱞᱤᱯ ᱤᱭᱟᱨ ᱠᱟᱱᱟ? ᱞᱤᱯ ᱤᱭᱟᱨ ᱠᱟᱱᱟ᱾ ᱢᱮᱱᱫᱟᱹᱧ 1990 ᱡᱟᱦᱟᱸ, ᱱᱚᱣᱟ ᱫᱚ ᱱᱚᱨᱢᱟᱞ ᱤᱭᱟᱨ ᱠᱟᱱᱟ ᱥᱮ ᱞᱤᱯ ᱤᱭᱟᱨ ᱠᱟᱱᱟ? ᱞᱤᱯ ᱤᱭᱟᱨ ᱠᱟᱱᱟ, ᱞᱤᱯ ᱤᱭᱟᱨ᱾ ᱪᱤᱠᱟᱹ ᱛᱮᱵᱚᱱ ᱵᱩᱡᱟ ᱞᱤᱯ ᱤᱭᱟᱨ ᱠᱟᱱᱟ? 4 ᱛᱮ ᱵᱷᱟᱜᱽ ᱠᱟᱛᱮ ᱥᱮ ᱠᱤᱝᱵᱟ 400 ᱛᱮ ᱵᱷᱟᱜᱽ ᱠᱟᱛᱮ᱾ 400 ᱛᱮᱫᱚ ᱵᱚᱱ ᱵᱷᱟᱜᱽ ᱮᱫᱟ ᱚᱠᱟᱴᱟᱜ? 400 ᱛᱮ ᱡᱟᱦᱟᱸ ᱵᱚᱱ ᱵᱷᱟᱜᱽ ᱮᱫᱟ, ᱚᱱᱟ ᱫᱚᱵᱚᱱ ᱵᱷᱟᱜᱽ ᱮᱫᱟ ᱥᱮᱧᱪᱩᱨᱤ ᱤᱭᱟᱨ ᱠᱚ ᱡᱟᱦᱟᱸ ᱠᱚ ᱢᱮᱱᱟᱜ ᱟᱠᱟᱫᱟ, 100, 200, 300, 400, 500 ᱡᱟᱦᱟᱸ ᱵᱚᱪᱷᱚᱨ ᱦᱩᱭᱩᱜ ᱠᱟᱱᱟ, 600, 1600, 1800, 1900, 2000, ᱡᱟᱦᱟᱸ ᱦᱩᱭᱩᱜ ᱠᱟᱱᱟ ᱥᱮᱧᱪᱩᱨᱤ ᱤᱭᱟᱨ ᱠᱤᱝᱵᱟ ᱥᱚᱛᱟᱵᱫᱤ ᱵᱚᱪᱷᱚᱨ ᱠᱚᱫᱚ ᱚᱱᱟ ᱫᱚ 400 ᱛᱮᱵᱚᱱ ᱵᱷᱟᱜᱽ ᱮᱫᱟ᱾ ᱥᱚᱛᱟᱵᱫᱤ ᱵᱚᱪᱷᱚᱨ᱾ ᱱᱚᱨᱢᱟᱞ ᱤᱭᱟᱨ᱾ ᱜᱚᱢᱠᱮ, ᱞᱤᱯ ᱤᱭᱟᱨ ᱫᱚ ᱵᱟᱝ᱾ ᱛᱟᱦᱞᱮ ᱡᱟᱦᱟᱸ ᱠᱚ ᱥᱚᱛᱟᱵᱫᱤ ᱵᱚᱪᱷᱚᱨ, ᱡᱮᱢᱚᱱ 100, 200, 300, 500, 1000, 1200, 1300, ᱚᱱᱟ ᱠᱚᱫᱚ ᱥᱚᱛᱟᱵᱫᱤ ᱤᱭᱟᱨ ᱫᱚ 400 ᱛᱮᱵᱚᱱ ᱵᱷᱟᱜᱽ ᱛᱟᱦᱮᱱᱟ᱾ ᱟᱨ ᱱᱚᱝᱠᱟᱱᱟᱜ ᱫᱚ ᱡᱟᱦᱟᱸ ᱢᱮᱱᱟᱜ ᱟᱠᱟᱫᱟ, ᱚᱱᱟ ᱫᱚ 4 ᱫᱤᱭᱮ ᱵᱷᱟᱜᱽ ᱠᱟᱛᱮ ᱵᱚᱱ ᱩᱰᱩᱠᱟ, ᱱᱚᱣᱟ ᱫᱚ ᱱᱚᱨᱢᱟᱞ ᱤᱭᱟᱨ ᱠᱟᱱᱟ ᱥᱮ ᱞᱤᱯ ᱤᱭᱟᱨ ᱠᱟᱱᱟ᱾ ᱛᱟᱦᱞᱮ ᱡᱮᱦᱮᱛᱩ ᱱᱚᱨᱢᱟᱞ ᱤᱭᱟᱨ ᱠᱟᱱᱟ, ᱛᱟᱦᱞᱮ ᱱᱚᱨᱢᱟᱞ ᱤᱭᱟᱨ ᱟᱨ 1996, ᱱᱚᱣᱟ ᱫᱚ ᱪᱮᱫ ᱠᱟᱱᱟ? ᱢᱤᱫᱴᱮᱱ ᱞᱤᱯ ᱤᱭᱟᱨ ᱠᱟᱱᱟ᱾ ᱛᱟᱦᱞᱮ ᱱᱚᱣᱟ ᱫᱚ ᱞᱤᱯ ᱤᱭᱟᱨ ᱥᱟᱶ ᱫᱚ ᱠᱳᱱᱳ ᱥᱚᱸᱜᱮ ᱜᱮ ᱵᱟᱝ ᱨᱤᱯᱤᱴᱚᱜᱼᱟ᱾ ᱱᱚᱨᱢᱟᱞ ᱤᱭᱟᱨ ᱫᱚ ᱠᱚᱠᱷᱚᱱᱳ ᱜᱮ ᱞᱤᱯ ᱤᱭᱟᱨ ᱥᱟᱶ ᱫᱚ ᱵᱟᱝ, ᱢᱟᱱᱮ ᱠᱳᱱᱳ ᱞᱤᱯ ᱤᱭᱟᱨ ᱥᱟᱶ ᱜᱮ ᱨᱤᱯᱤᱴᱚᱜᱼᱟ, ᱱᱚᱨᱢᱟᱞ ᱤᱭᱟᱨ ᱥᱟᱶ ᱫᱚ ᱠᱚᱠᱷᱚᱱᱳ ᱵᱟᱝ ᱨᱤᱯᱤᱴᱚᱜᱼᱟ᱾ ᱛᱟᱦᱞᱮ ᱱᱚᱨᱢᱟᱞ ᱤᱭᱟᱨ ᱦᱚᱸ ᱞᱤᱯ ᱤᱭᱟᱨ ᱥᱟᱶ, ᱢᱟᱱᱮ ᱞᱤᱯ ᱤᱭᱟᱨ ᱫᱚ ᱡᱮᱦᱮᱛᱩ 31 ᱢᱟᱥ, ᱢᱟᱱᱮ ᱞᱤᱯ ᱤᱭᱟᱨ ᱡᱮᱦᱮᱛᱩ 366 ᱫᱤᱱ ᱨᱮᱱᱟᱜ ᱦᱩᱭᱩᱜ ᱠᱟᱱᱟ, ᱟᱨ ᱱᱚᱨᱢᱟᱞ ᱤᱭᱟᱨ ᱫᱚ 365 ᱫᱤᱱ ᱨᱮᱱᱟᱜ, ᱛᱟᱦᱞᱮ 365 ᱟᱨ 366 ᱛᱟᱦᱞᱮ ᱫᱚ ᱠᱳᱱᱳ ᱫᱤᱱ ᱜᱮ ᱥᱚᱢᱟᱱ ᱥᱚᱢᱟᱱ ᱵᱟᱝ ᱦᱩᱭᱩᱜᱼᱟ᱾ ᱛᱟᱦᱞᱮ ᱦᱚᱭᱛᱳ 1997 ᱦᱩᱭᱩᱜᱼᱟ ᱠᱤᱝᱵᱟ 2001 ᱦᱩᱭᱩᱜᱼᱟ᱾ ᱛᱟᱦᱞᱮ ᱪᱤᱠᱟᱹᱛᱮᱵᱚᱱ ᱵᱩᱡᱟ ᱡᱮ ᱚᱠᱟᱴᱟᱜ ᱥᱟᱶᱛᱮ ᱨᱤᱯᱤᱴᱚᱜᱼᱟ ᱟᱨᱠᱤ? ᱛᱟᱦᱞᱮ ᱡᱟᱦᱟᱸ ᱵᱟᱨᱭᱟ ᱵᱚᱪᱷᱚᱨ ᱨᱮᱱᱟᱜ ᱢᱚᱫᱽᱫᱷᱮ ᱨᱮ ᱚᱰ ᱰᱮ ᱡᱩᱫᱤ ᱡᱤᱨᱳ ᱦᱩᱭᱩᱜᱼᱟ, ᱚᱰ ᱰᱮ ᱡᱩᱫᱤ ᱛᱤᱱᱟᱹᱜ ᱦᱩᱭᱩᱜᱼᱟ? ᱡᱤᱨᱳ ᱦᱩᱭᱩᱜᱼᱟ, ᱛᱟᱦᱞᱮ ᱚᱱᱟ ᱥᱟᱶᱜᱮ ᱚᱱᱟ ᱠᱮᱞᱮᱱᱰᱟᱨ ᱫᱚ ᱨᱤᱯᱤᱴᱚᱜᱼᱟ᱾ ᱛᱟᱦᱞᱮ ᱡᱩᱫᱤ ᱵᱚᱱ ᱧᱮᱞᱟ, 1990 ᱟᱨ 1997, ᱛᱟᱦᱞᱮ ᱪᱤᱠᱟᱹᱭᱮᱫ ᱛᱟᱦᱮᱱᱟᱵᱚᱱ ᱡᱮ ᱪᱤᱠᱟᱹᱛᱮᱵᱚᱱ ᱩᱰᱩᱠᱟ ᱚᱱᱟ ᱢᱚᱫᱽᱫᱷᱮ ᱚᱰ ᱰᱮ? ᱛᱟᱦᱞᱮ ᱯᱨᱚᱛᱷᱚᱢ ᱨᱮ ᱦᱩᱭᱩᱜ ᱠᱟᱱᱟ ᱵᱚᱪᱷᱚᱨ ᱨᱮᱱᱟᱜ ᱰᱤᱯᱷᱟᱨᱮᱱᱥ᱾ ᱛᱟᱦᱞᱮ ᱵᱚᱪᱷᱚᱨ ᱨᱮᱱᱟᱜ ᱰᱤᱯᱷᱟᱨᱮᱱᱥ ᱛᱤᱱᱟᱹᱜ ᱦᱩᱭᱩᱜ ᱠᱟᱱᱟ? 1997 ᱢᱟᱭᱱᱟᱥ 90, ᱢᱟᱱᱮ ᱵᱚᱪᱷᱚᱨ ᱨᱮᱱᱟᱜ ᱰᱤᱯᱷᱟᱨᱮᱱᱥ ᱛᱤᱱᱟᱹᱜ ᱦᱩᱭᱩᱜ ᱠᱟᱱᱟ? 3᱾ 7᱾ 7᱾ ᱵᱚᱪᱷᱚᱨ ᱨᱮᱱᱟᱜ ᱰᱤᱯᱷᱟᱨᱮᱱᱥ ᱦᱩᱭᱩᱜ ᱠᱟᱱᱟ 7᱾ ᱚᱱᱟ ᱥᱟᱶᱛᱮ ᱞᱤᱯ ᱤᱭᱟᱨ ᱠᱚ ᱡᱟᱦᱟᱸ ᱢᱮᱱᱟᱜ ᱟᱠᱟᱫᱟ, ᱚᱱᱟ ᱠᱚᱵᱚᱱ ᱡᱳᱜᱟ᱾ ᱛᱟᱦᱞᱮ ᱞᱤᱯ ᱤᱭᱟᱨ ᱛᱤᱱᱟᱹᱜ ᱢᱮᱱᱟᱜ ᱟᱠᱟᱫᱟ? ᱢᱤᱫᱴᱮᱱ᱾ 92 ᱟᱨ 96᱾ ᱵᱟᱨᱭᱟ᱾ ᱛᱟᱦᱞᱮ ᱵᱟᱨᱭᱟ ᱦᱩᱭᱩᱜ ᱠᱟᱱᱟ᱾ ᱛᱟᱦᱞᱮ 7 ᱟᱨ 2 ᱢᱟᱱᱮ ᱦᱩᱭᱩᱜ ᱠᱟᱱᱟ ᱛᱤᱱᱟᱹᱜ? 9᱾ ᱛᱟᱦᱞᱮ ᱵᱚᱪᱷᱚᱨ ᱨᱮᱱᱟᱜ ᱢᱟᱱᱮ ᱚᱰ ᱰᱮ ᱦᱩᱭᱩᱜ ᱠᱟᱱᱟ 9᱾ ᱛᱟᱦᱞᱮ ᱪᱮᱫ ᱤᱧ ᱢᱮᱱᱫᱟ ᱡᱮ ᱚᱰ ᱰᱮ ᱡᱩᱫᱤ ᱛᱤᱱᱟᱹᱜ ᱦᱩᱭᱩᱜᱼᱟ? 0 ᱦᱩᱭᱩᱜᱼᱟ, ᱛᱟᱦᱚᱞᱮ ᱠᱷᱟᱱ ᱜᱮ ᱨᱤᱯᱤᱴᱚᱜᱼᱟ ᱠᱮᱞᱮᱱᱰᱟᱨ᱾ ᱚᱰ ᱰᱮ ᱡᱩᱫᱤ 0 ᱦᱩᱭᱩᱜᱼᱟ, ᱛᱟᱦᱚᱞᱮ ᱠᱮᱞᱮᱱᱰᱟᱨ ᱪᱤᱠᱟᱹᱜᱼᱟ? ᱨᱤᱯᱤᱴᱚᱜᱼᱟ᱾ ᱛᱟᱦᱞᱮ ᱱᱚᱰᱮ ᱚᱰ ᱰᱮ ᱫᱚ 0 ᱦᱩᱭᱩᱜ ᱠᱟᱱᱟ ᱠᱤ? 9 ᱢᱟᱱᱮ ᱥᱟᱨᱮᱡᱚᱜ ᱠᱟᱱ ᱜᱮᱭᱟ 2, ᱦᱮᱸ ᱥᱮ ᱵᱟᱝ? ᱛᱟᱦᱞᱮ ᱱᱚᱣᱟ ᱫᱚ ᱵᱟᱝ ᱦᱩᱭᱩᱜ ᱠᱟᱱᱟ᱾ ᱟᱪᱪᱷᱟ, ᱛᱟᱦᱞᱮ ᱦᱩᱭᱩᱜᱼᱟ ᱚᱠᱟᱴᱟᱜ? 2001᱾ ᱛᱟᱦᱞᱮ ᱱᱚᱰᱮ ᱡᱩᱫᱤ ᱵᱚᱱ ᱧᱮᱞᱟ ᱡᱮ ᱠᱟᱣᱩᱱᱴ ᱠᱟᱛᱮ ᱡᱩᱫᱤ ᱵᱚᱱ ᱧᱮᱞᱟ ᱡᱮ ᱢᱮᱱᱟᱜ ᱟᱠᱟᱫᱟ ᱥᱮ ᱵᱟᱝ, ᱛᱟᱦᱞᱮ 2001 ᱠᱷᱚᱱᱟᱜ 1990 ᱢᱟᱭᱱᱟᱥ ᱞᱮᱠᱷᱟᱱ ᱛᱤᱱᱟᱹᱜ ᱦᱩᱭᱩᱜ ᱠᱟᱱᱟ? ᱢᱟᱭᱱᱟᱥ ᱞᱮᱠᱷᱟᱱ ᱛᱤᱱᱟᱹᱜ ᱦᱩᱭᱩᱜ ᱠᱟᱱᱟ? ᱵᱚᱪᱷᱚᱨ ᱨᱮᱱᱟᱜ ᱰᱤᱯᱷᱟᱨᱮᱱᱥ ᱛᱤᱱᱟᱹᱜ ᱦᱩᱭᱩᱜ ᱠᱟᱱᱟ? 11 ᱵᱚᱪᱷᱚᱨ᱾ ᱥᱟᱶ ᱥᱟᱶᱛᱮ ᱛᱤᱱᱟᱹᱜ ᱞᱤᱯ ᱤᱭᱟᱨ ᱮ ᱧᱟᱢ ᱮᱫᱟ? 92 ᱦᱩᱭᱩᱜ ᱠᱟᱱᱟ ᱢᱤᱫᱴᱮᱱ, 96 ᱦᱩᱭᱩᱜ ᱠᱟᱱᱟ ᱢᱤᱫᱴᱮᱱ, ᱟᱨ ᱢᱤᱫᱴᱮᱱ 2000᱾ ᱛᱟᱦᱞᱮ ᱴᱳᱴᱟᱞ ᱛᱤᱱᱟᱹᱜ ᱦᱩᱭᱱᱟ? 11 ᱟᱨ 3 ᱦᱩᱭᱩᱜ ᱠᱟᱱᱟ 14᱾ ᱛᱟᱦᱞᱮ 14 ᱢᱟᱱᱮ 7 ᱛᱮᱵᱚᱱ ᱵᱷᱟᱜᱽ ᱞᱮᱠᱷᱟᱱ ᱨᱤᱢᱟᱭᱱᱰᱟᱨ ᱛᱤᱱᱟᱹᱜ ᱦᱩᱭᱩᱜ ᱠᱟᱱᱟ? 0᱾ ᱛᱟᱦᱚᱞᱮ ᱨᱤᱢᱟᱭᱱᱰᱟᱨ ᱡᱩᱫᱤ ᱠᱤᱝᱵᱟ ᱚᱰ ᱰᱮ ᱡᱩᱫᱤ 0 ᱦᱩᱭᱩᱜᱼᱟ, ᱛᱟᱦᱚᱞᱮ ᱪᱮᱫ ᱵᱚᱱ ᱢᱮᱱ ᱫᱟᱲᱮᱭᱟᱜᱼᱟ? ᱡᱮ ᱱᱚᱣᱟ 1990 ᱨᱮᱱᱟᱜ ᱠᱮᱞᱮᱱᱰᱟᱨ ᱫᱚ 2001 ᱥᱟᱶᱛᱮ ᱪᱤᱠᱟᱹᱣ ᱠᱟᱱᱟ? ᱥᱚᱢᱯᱩᱨᱱᱚ ᱨᱤᱯᱤᱴ ᱟᱠᱟᱱᱟ, ᱥᱚᱢᱯᱩᱨᱱᱚ ᱥᱮᱢ ᱢᱮᱱᱟᱜ ᱟᱠᱟᱫᱟ᱾ ᱵᱩᱡᱷᱟᱹᱣ ᱧᱟᱢ ᱥᱮ ᱵᱟᱝ? ᱞᱟᱹᱭ ᱛᱟᱵᱚᱱ ᱯᱮ᱾ ᱜᱚᱝᱠᱮ, ᱟᱨ ᱢᱤᱫ ᱫᱷᱟᱣ ᱞᱟᱹᱭ ᱵᱤᱱ᱾ ᱢᱟᱱᱮ ᱡᱟᱦᱟᱸ ᱵᱟᱨᱭᱟ ᱵᱚᱪᱷᱚᱨ ᱨᱮᱱᱟᱜ ᱚᱰ ᱰᱮ ᱡᱩᱫᱤ 0 ᱦᱩᱭᱩᱜᱼᱟ, ᱟᱪᱪᱷᱟ, ᱱᱟᱥᱮᱱᱟᱜ ᱞᱟᱹᱭ ᱛᱟᱵᱚᱱ ᱯᱮ ᱱᱚᱣᱟ᱾ ᱨᱤᱥᱮᱱᱴᱞᱤ ᱜᱮ ᱯᱟᱨᱚᱢᱮᱱᱟ 2019, 2019, 2019 ᱥᱟᱶ ᱛᱟᱦᱞᱮ ᱚᱠᱟᱴᱟᱜ ᱠᱮᱞᱮᱱᱰᱟᱨ ᱨᱤᱯᱤᱴ ᱟᱠᱟᱱᱟ? 2024, 2025, 2028, 2030᱾ ᱛᱟᱦᱚᱞᱮ 2030 ᱜᱚᱢᱠᱮ᱾ ᱪᱤᱠᱟᱹᱭᱟᱵᱚᱱ ᱡᱮ ᱚᱠᱟᱴᱟᱜ ᱠᱮᱞᱮᱱᱰᱟᱨ ᱨᱤᱯᱤᱴ ᱟᱠᱟᱫ, ᱢᱟᱱᱮ 2019 ᱨᱮᱱᱟᱜ ᱡᱟᱦᱟᱸ ᱠᱮᱞᱮᱱᱰᱟᱨ ᱦᱩᱭᱩᱜᱼᱟ, ᱥᱮᱢ ᱠᱮᱞᱮᱱᱰᱟᱨ, ᱮᱠᱫᱚᱢ ᱥᱮᱢ ᱴᱩ ᱥᱮᱢ ᱠᱮᱞᱮᱱᱰᱟᱨ ᱦᱩᱭᱩᱜᱼᱟ ᱚᱠᱟᱴᱟᱜ ᱵᱚᱪᱷᱚᱨ ᱨᱮᱱᱟᱜ ᱟᱨᱠᱤ᱾ ᱪᱤᱠᱟᱹᱭᱟᱵᱚᱱ, ᱪᱤᱠᱟᱹᱛᱮᱵᱚᱱ ᱩᱫᱩᱜ ᱫᱟᱲᱮᱭᱟᱜᱼᱟ ᱡᱮ ᱨᱤᱯᱤᱴᱚᱜ ᱠᱟᱱᱟ ᱥᱮ ᱵᱟᱝ ᱨᱤᱯᱤᱴᱚᱜ ᱠᱟᱱᱟ? ᱡᱩᱫᱤ ᱵᱟᱨᱭᱟ ᱵᱚᱪᱷᱚᱨ ᱨᱮᱱᱟᱜ ᱢᱚᱫᱽᱫᱷᱮ ᱚᱰ ᱰᱮ ᱡᱤᱨᱳ ᱦᱩᱭᱩᱜᱼᱟ, ᱛᱟᱦᱚᱞᱮ ᱠᱷᱟᱱ ᱜᱮᱵᱚᱱ ᱪᱮᱫ ᱵᱚᱱ ᱢᱮᱱ ᱫᱟᱲᱮᱭᱟᱜᱼᱟ ᱡᱮ ᱚᱰ ᱰᱮ ᱡᱤᱨᱳ ᱢᱟᱱᱮ ᱦᱩᱭᱩᱜ ᱠᱟᱱᱟ ᱠᱮᱞᱮᱱᱰᱟᱨ ᱨᱤᱯᱤᱴᱚᱜᱼᱟ ᱟᱨᱠᱤ᱾ ᱛᱟᱦᱞᱮ 2019 ᱫᱚ ᱱᱚᱨᱢᱟᱞ ᱤᱭᱟᱨ ᱠᱟᱱᱟ, ᱞᱤᱯ ᱤᱭᱟᱨ ᱠᱟᱱᱟ? 2019 ᱦᱩᱭᱩᱜ ᱠᱟᱱᱟ ᱱᱚᱨᱢᱟᱞ ᱤᱭᱟᱨ, ᱞᱤᱯ ᱤᱭᱟᱨ ᱵᱟᱝ ᱠᱟᱱᱟ᱾ Normal year. ᱛᱟᱦᱞᱮ 2024 ᱪᱮᱫ ᱠᱟᱱᱟ? 2024 ᱫᱚ ᱡᱮᱦᱮᱛᱩ ᱞᱤᱯ ᱤᱭᱟᱨ ᱠᱟᱱᱟ, 2028 ᱞᱤᱯ ᱤᱭᱟᱨ ᱠᱟᱱᱟ, ᱛᱟᱦᱚᱞᱮ ᱠᱮᱱᱥᱮᱞᱚᱜᱼᱟ᱾ 2024 ᱥᱟᱶ ᱛᱮᱦᱚᱸ ᱵᱟᱝ ᱨᱤᱯᱤᱴᱚᱜᱼᱟ, 2028 ᱥᱟᱶ ᱛᱮᱦᱚᱸ ᱵᱟᱝ ᱠᱚᱢᱯᱞᱤᱴ ᱨᱤᱯᱤᱴᱚᱜᱼᱟ᱾ ᱛᱟᱦᱞᱮ ᱦᱚᱭᱛᱳ 2025 ᱠᱟᱱᱟ ᱠᱤᱝᱵᱟ 2028, 30 ᱠᱟᱱᱟ᱾ ᱛᱟᱦᱞᱮ 2019 ᱟᱨ 25 ᱰᱤᱯᱷᱟᱨᱮᱱᱥ ᱛᱤᱱᱟᱹᱜ ᱦᱩᱭᱩᱜ ᱠᱟᱱᱟ? ᱛᱤᱱᱟᱹᱜ ᱦᱩᱭᱩᱜ ᱠᱟᱱᱟ ᱰᱤᱯᱷᱟᱨᱮᱱᱥ? 6᱾ 6 ᱨᱮᱱᱟᱜ ᱰᱤᱯᱷᱟᱨᱮᱱᱥ᱾ ᱚᱱᱟ ᱥᱟᱶᱛᱮ ᱞᱤᱯ ᱤᱭᱟᱨ ᱠᱚ ᱛᱤᱱᱟᱹᱜ ᱛᱤᱱᱟᱹᱜ ᱧᱟᱢ ᱮᱫᱟ, ᱚᱱᱟ ᱠᱚᱵᱚᱱ ᱡᱳᱜᱟ᱾ ᱛᱟᱦᱞᱮ 2019 ᱢᱟᱱᱮ 2020, 2024, ᱢᱟᱱᱮ ᱚᱱᱟ ᱥᱟᱶᱛᱮ ᱟᱨᱦᱚᱸ ᱵᱟᱨᱭᱟ ᱞᱤᱯ ᱤᱭᱟᱨ ᱡᱳᱜ ᱮᱱᱟ᱾ ᱛᱟᱦᱞᱮ ᱛᱤᱱᱟᱹᱜ ᱦᱩᱭᱱᱟ? 6 ᱟᱨ 2 8, ᱢᱟᱱᱮ ᱚᱰ ᱰᱮ ᱠᱤ ᱡᱤᱨᱳ ᱦᱩᱭᱩᱜᱼᱟ ᱱᱚᱰᱮ? ᱵᱟᱝ ᱦᱩᱭᱩᱜᱼᱟ᱾ ᱛᱟᱦᱞᱮ ᱚᱠᱟᱴᱟᱜ ᱥᱟᱶ ᱨᱤᱯᱤᱴᱚᱜ ᱠᱟᱱᱟ? 2030 ᱥᱟᱶ᱾ ᱛᱟᱦᱞᱮ 2019 ᱨᱮᱱᱟᱜ ᱠᱮᱞᱮᱱᱰᱟᱨ 2000 ᱵᱟᱨᱭᱟ᱾ ᱛᱤᱱᱟᱹᱜ ᱥᱟᱶ? 30 ᱥᱟᱶ᱾ ᱛᱟᱦᱞᱮ ᱛᱤᱱᱟᱹᱜ ᱵᱚᱪᱷᱚᱨ ᱯᱚᱨᱮ ᱨᱤᱯᱤᱴᱚᱜ ᱠᱟᱱᱟ? ᱛᱤᱱᱟᱹᱜ ᱵᱚᱱ ᱧᱮᱞ ᱮᱫᱟ? ᱛᱤᱱᱟᱹᱜ ᱵᱚᱪᱷᱚᱨ ᱯᱚᱨᱮ ᱨᱤᱯᱤᱴᱚᱜ ᱠᱟᱱᱟ? 11 ᱵᱚᱪᱷᱚᱨ᱾ ᱱᱚᱣᱟ ᱞᱟᱦᱟᱣᱟᱜ ᱦᱚᱸ ᱛᱤᱱᱟᱹᱜ ᱵᱚᱪᱷᱚᱨ ᱯᱚᱨᱮ ᱨᱤᱯᱤᱴ ᱮᱱᱟ ᱧᱮᱞ ᱛᱟᱵᱚᱱ ᱯᱮ? ᱱᱚᱣᱟ ᱦᱚᱸ ᱦᱩᱭᱩᱜ ᱠᱟᱱᱟ ᱛᱤᱱᱟᱹᱜ 11 ᱵᱚᱪᱷᱚᱨ? 11 ᱵᱚᱪᱷᱚᱨ᱾ ᱟᱪᱪᱷᱟ, 2005 ᱨᱮᱱᱟᱜ ᱠᱮᱞᱮᱱᱰᱟᱨ ᱛᱟᱦᱞᱮ ᱛᱤᱱᱟᱹᱜ, ᱚᱠᱟ ᱵᱚᱪᱷᱚᱨ ᱨᱤᱯᱤᱴᱚᱜᱼᱟ ᱱᱟᱥᱮᱱᱟᱜ ᱞᱟᱹᱭ ᱛᱟᱵᱚᱱ ᱯᱮ᱾ 2016, 2016, 2011, 2011, 2010 ᱥᱮ 2008᱾ 2011᱾ ᱟᱪᱪᱷᱟ, ᱚᱠᱚᱭ ᱢᱮᱱᱫᱟ 2016, ᱚᱠᱚᱭ ᱫᱚᱯᱮ ᱢᱮᱱᱫᱟ 2011? ᱛᱟᱦᱞᱮ ᱡᱮᱦᱮᱛᱩ ᱱᱚᱣᱟ ᱫᱚ ᱱᱚᱨᱢᱟᱞ ᱤᱭᱟᱨ ᱠᱟᱱᱟ ᱢᱤᱫᱴᱮᱱ, ᱛᱟᱦᱞᱮ 2011᱾ ᱞᱤᱯ ᱤᱭᱟᱨ ᱢᱟᱱᱮ 2008 ᱫᱚ ᱞᱤᱯ ᱤᱭᱟᱨ ᱠᱟᱱᱟ, ᱱᱚᱣᱟ ᱥᱟᱶ ᱦᱚᱸ ᱵᱟᱝ ᱦᱩᱭᱩᱜᱼᱟ᱾ 2016 ᱦᱚᱸ ᱢᱤᱫᱴᱮᱱ ᱞᱤᱯ ᱤᱭᱟᱨ ᱠᱟᱱᱟ, ᱛᱟᱦᱞᱮ ᱱᱚᱣᱟ ᱥᱟᱶ ᱦᱚᱸ ᱵᱟᱝ ᱦᱩᱭᱩᱜᱼᱟ᱾ ᱛᱟᱦᱞᱮ 2005 ᱟᱨ 2011 ᱰᱤᱯᱷᱟᱨᱮᱱᱥ ᱛᱤᱱᱟᱹᱜ ᱦᱩᱭᱩᱜ ᱠᱟᱱᱟ? 6 ᱵᱚᱪᱷᱚᱨ ᱨᱮᱱᱟᱜ ᱰᱤᱯᱷᱟᱨᱮᱱᱥ᱾ 6᱾ ᱚᱱᱟ ᱥᱟᱶᱛᱮ ᱞᱤᱯ ᱤᱭᱟᱨ ᱛᱤᱱᱟᱹᱜ ᱧᱟᱢ ᱮᱫᱟ? ᱞᱤᱯ ᱤᱭᱟᱨ ᱛᱤᱱᱟᱹᱜ ᱧᱟᱢᱚᱜ ᱠᱟᱱᱟ? ᱢᱤᱫᱴᱮᱱ᱾ ᱢᱤᱫᱴᱮᱱ᱾ ᱛᱟᱦᱞᱮ 2008 ᱥᱩᱫᱷᱩ ᱧᱟᱢᱚᱜ ᱠᱟᱱᱟ᱾ ᱛᱟᱦᱞᱮ 6 ᱟᱨ 1, ᱛᱟᱦᱞᱮ 6 ᱟᱨ 1 ᱢᱟᱱᱮ ᱦᱩᱭᱩᱜ ᱠᱟᱱᱟ 7᱾ ᱛᱟᱦᱞᱮ 7 ᱢᱟᱱᱮ ᱪᱮᱫ ᱦᱩᱭᱩᱜ ᱠᱟᱱᱟ? 0᱾ ᱚᱰ ᱰᱮ 7 ᱢᱟᱱᱮ 0 ᱛᱚ᱾ ᱛᱟᱦᱞᱮ ᱪᱮᱫ ᱤᱧ ᱢᱮᱱᱫᱟ, ᱡᱮ ᱡᱚᱠᱷᱚᱱ ᱚᱰ ᱰᱮ 0 ᱦᱩᱭᱩᱜᱼᱟ, ᱛᱟᱦᱞᱮ ᱚᱱᱟ ᱫᱚᱵᱚᱱ ᱪᱮᱫ ᱵᱚᱱ ᱢᱮᱱ ᱫᱟᱲᱮᱭᱟᱜᱼᱟ? ᱡᱮ ᱞᱤᱯ ᱰᱮ ᱥᱮᱢ ᱴᱩ ᱥᱮᱢ ᱚᱱᱟ ᱠᱮᱞᱮᱱᱰᱟᱨ ᱜᱮ ᱨᱤᱯᱤᱴᱚᱜᱼᱟ᱾ ᱛᱟᱦᱞᱮ 2005 ᱨᱮᱱᱟᱜ ᱠᱮᱞᱮᱱᱰᱟᱨ 2011 ᱥᱟᱶ ᱥᱚᱢᱯᱩᱨᱱᱚ ᱨᱤᱯᱤᱴ ᱟᱠᱟᱱᱟ᱾ ᱛᱟᱦᱞᱮ ᱪᱮᱫ ᱵᱚᱱ ᱧᱮᱞ ᱮᱫᱟ? ᱡᱮ ᱱᱚᱨᱢᱟᱞ ᱤᱭᱟᱨ ᱠᱚᱠᱷᱚᱱᱳ ᱫᱚ 6 ᱵᱚᱪᱷᱚᱨ ᱯᱚᱨᱮ, ᱱᱚᱰᱮ ᱫᱚ ᱦᱩᱭᱩᱜ ᱠᱟᱱᱟ 6 ᱵᱚᱪᱷᱚᱨ, ᱟᱨ ᱵᱟᱨᱭᱟ ᱵᱟᱨᱭᱟ ᱵᱚᱱ ᱧᱮᱞ ᱠᱮᱫᱟ 11 ᱵᱚᱪᱷᱚᱨ ᱯᱚᱨᱮ ᱨᱤᱯᱤᱴᱚᱜ ᱠᱟᱱᱟ᱾ ᱛᱟᱦᱞᱮ ᱠᱳᱱᱳᱴᱟᱜ ᱞᱤᱯ ᱤᱭᱟᱨ ᱫᱚ, ᱢᱟᱱᱮ ᱠᱳᱱᱳᱴᱟᱜ ᱱᱚᱨᱢᱟᱞ ᱤᱭᱟᱨ 6 ᱵᱚᱪᱷᱚᱨ ᱯᱚᱨᱮ ᱠᱤᱝᱵᱟ 6 ᱵᱚᱪᱷᱚᱨ ᱯᱚᱨᱮ ᱠᱤᱝᱵᱟ 11 ᱵᱚᱪᱷᱚᱨ ᱯᱚᱨᱮ ᱨᱤᱯᱤᱴᱚᱜ ᱠᱟᱱᱟ᱾ ᱛᱟᱦᱞᱮ 6 ᱵᱚᱪᱷᱚᱨ ᱯᱚᱨᱮ ᱡᱟᱦᱟᱸ ᱨᱤᱯᱤᱴ ᱟᱠᱟᱱᱟ, ᱛᱟᱦᱞᱮ 2005, ᱛᱟᱦᱞᱮ 2005 ᱞᱟᱦᱟᱨᱮ ᱪᱮᱫ ᱛᱟᱦᱮᱸ ᱠᱟᱱᱟ? 2004᱾ 2005 ᱞᱟᱦᱟ ᱪᱮᱫ ᱛᱟᱦᱮᱸ ᱠᱟᱱᱟ? 2004᱾ ᱛᱟᱦᱚᱞᱮ ᱡᱟᱦᱟᱸ ᱵᱚᱪᱷᱚᱨ ᱠᱚᱫᱚ ᱢᱤᱫ ᱵᱚᱪᱷᱚᱨ ᱞᱟᱦᱟ ᱜᱮ ᱞᱤᱯ ᱤᱭᱟᱨ ᱛᱟᱦᱮᱸ ᱠᱟᱱᱟ, ᱚᱱᱟ ᱠᱚᱫᱚ 6 ᱵᱚᱪᱷᱚᱨ ᱯᱚᱨᱮ ᱨᱤᱯᱤᱴᱚᱜᱼᱟ, ᱟᱨ ᱵᱟᱹᱠᱤ ᱥᱚᱢᱚᱥᱛᱚ ᱵᱚᱪᱷᱚᱨ ᱫᱚ 11 ᱵᱚᱪᱷᱚᱨ ᱯᱚᱨᱮ ᱨᱤᱯᱤᱴᱚᱜ ᱠᱟᱱᱟ᱾ ᱡᱮᱢᱚᱱ ᱡᱩᱫᱤᱧ ᱢᱮᱱᱟ 2017, 2017 ᱫᱚ ᱛᱤᱱᱟᱹᱜ ᱵᱚᱪᱷᱚᱨ ᱯᱚᱨᱮ ᱨᱤᱯᱤᱴᱚᱜᱼᱟ? 11 ᱵᱚᱪᱷᱚᱨ᱾ 11 ᱵᱚᱪᱷᱚᱨ ᱯᱚᱨᱮ ᱫᱚ ᱵᱟᱝ, ᱡᱮᱦᱮᱛᱩ 2017, ᱢᱟᱱᱮ ᱱᱚᱣᱟ ᱞᱟᱦᱟ ᱜᱮ ᱪᱮᱫ ᱛᱟᱦᱮᱸ ᱠᱟᱱᱟ? 2016᱾ 2023᱾ 16 ᱛᱚ ᱞᱤᱯ ᱤᱭᱟᱨ ᱛᱟᱦᱮᱸ ᱞᱮᱱᱟ᱾ ᱛᱟᱦᱞᱮ ᱱᱚᱝᱠᱟ ᱡᱩᱫᱤ ᱛᱟᱦᱮᱱᱟ ᱡᱮ ᱢᱤᱫ ᱵᱚᱪᱷᱚᱨ ᱞᱟᱦᱟ ᱜᱮ ᱡᱩᱫᱤ ᱠᱳᱱᱳ ᱵᱚᱪᱷᱚᱨ ᱞᱤᱯ ᱤᱭᱟᱨ ᱛᱟᱦᱮᱱᱟ, ᱛᱟᱦᱞᱮ ᱚᱱᱟ ᱠᱚᱫᱚ 6 ᱵᱚᱪᱷᱚᱨ ᱯᱚᱨᱮ ᱨᱤᱯᱤᱴᱚᱜᱼᱟ᱾ ᱟᱨ ᱡᱮᱢᱚᱱ ᱡᱩᱫᱤᱧ ᱢᱮᱱᱟ, 2008᱾ 2005, 2005 ᱛᱮᱵᱚᱱ ᱠᱚᱨᱟᱣ ᱠᱮᱫᱟ ᱢᱚᱱᱮ ᱦᱚᱭ᱾ 2008᱾ 2007, 2007 ᱡᱩᱫᱤᱧ ᱢᱮᱱᱟ, ᱛᱟᱦᱞᱮ 2007, ᱛᱟᱦᱞᱮ ᱱᱚᱣᱟ ᱫᱚ ᱛᱤᱱᱟᱹᱜ ᱵᱚᱪᱷᱚᱨ ᱯᱚᱨᱮ ᱨᱤᱯᱤᱴᱚᱜᱼᱟ? 2018᱾ ᱛᱤᱱᱟᱹᱜ ᱵᱚᱪᱷᱚᱨ ᱯᱚᱨᱮ? ᱛᱤᱱᱟᱹᱜ ᱵᱚᱪᱷᱚᱨ ᱯᱚᱨᱮ? 11 ᱵᱚᱪᱷᱚᱨ ᱯᱚᱨᱮ᱾ 11 ᱵᱚᱪᱷᱚᱨ ᱯᱚᱨᱮ᱾ ᱛᱟᱦᱞᱮ ᱡᱟᱦᱟᱸ ᱠᱚᱫᱚ ᱢᱤᱫ ᱵᱚᱪᱷᱚᱨ ᱞᱟᱦᱟ ᱜᱮ ᱞᱤᱯ ᱤᱭᱟᱨ ᱛᱟᱦᱮᱸ ᱠᱟᱱᱟ, ᱛᱟᱦᱞᱮ ᱚᱱᱟ ᱠᱚᱫᱚ 6 ᱵᱚᱪᱷᱚᱨ ᱯᱚᱨᱮ ᱨᱤᱯᱤᱴᱚᱜᱼᱟ᱾ ᱟᱨ ᱡᱟᱦᱟᱸ ᱠᱚᱫᱚ ᱡᱮᱠᱳᱱᱳ ᱱᱚᱨᱢᱟᱞ ᱤᱭᱟᱨ, ᱚᱱᱟ ᱠᱚᱫᱚ 11 ᱵᱚᱪᱷᱚᱨ ᱯᱚᱨᱮ ᱨᱤᱯᱤᱴᱚᱜᱼᱟ᱾ ᱡᱮᱢᱚᱱ ᱡᱩᱫᱤᱧ ᱢᱮᱱᱟ 2001, 2001 ᱫᱚ ᱛᱤᱱᱟᱹᱜ ᱵᱚᱪᱷᱚᱨ ᱯᱚᱨᱮ ᱨᱤᱯᱤᱴᱚᱜᱼᱟ? 6 ᱵᱚᱪᱷᱚᱨ᱾ 2002 ᱫᱚ ᱛᱤᱱᱟᱹᱜ ᱵᱚᱪᱷᱚᱨ ᱯᱚᱨᱮ ᱨᱤᱯᱤᱴᱚᱜᱼᱟ? 2003 ᱛᱤᱱᱟᱹᱜ ᱵᱚᱪᱷᱚᱨ ᱯᱚᱨᱮ ᱨᱤᱯᱤᱴᱚᱜᱼᱟ? ᱛᱟᱦᱞᱮ 2001 ᱛᱤᱱᱟᱹᱜ ᱵᱚᱪᱷᱚᱨ? 6 ᱵᱚᱪᱷᱚᱨ᱾ ᱱᱚᱣᱟ ᱫᱚ 6 ᱵᱚᱪᱷᱚᱨ ᱯᱚᱨᱮ ᱨᱤᱯᱤᱴ᱾ 2002 ᱫᱚ 11 ᱵᱚᱪᱷᱚᱨ ᱯᱚᱨᱮ, 2003 ᱫᱚ 11 ᱵᱚᱪᱷᱚᱨ ᱯᱚᱨᱮ, 2007 ᱵᱚᱱ ᱧᱮᱞ ᱠᱮᱫᱟ᱾ ᱛᱟᱦᱞᱮ 2009 ᱛᱤᱱᱟᱹᱜ ᱵᱚᱪᱷᱚᱨ ᱯᱚᱨᱮ ᱨᱤᱯᱤᱴᱚᱜᱼᱟ? ᱞᱟᱹᱭ ᱛᱟᱵᱚᱱ ᱯᱮ᱾ 6 ᱵᱚᱪᱷᱚᱨ ᱯᱚᱨᱮ᱾ 6 ᱵᱚᱪᱷᱚᱨ᱾ 2010 ᱛᱤᱱᱟᱹᱜ ᱵᱚᱪᱷᱚᱨ ᱯᱚᱨᱮ ᱨᱤᱯᱤᱴᱚᱜᱼᱟ? 11 ᱵᱚᱪᱷᱚᱨ᱾ 2011 ᱛᱤᱱᱟᱹᱜ ᱵᱚᱪᱷᱚᱨ ᱯᱚᱨᱮ ᱨᱤᱯᱤᱴᱚᱜᱼᱟ? 11 ᱵᱚᱪᱷᱚᱨ᱾ ᱟᱨ 2012 ᱛᱤᱱᱟᱹᱜ ᱵᱚᱪᱷᱚᱨ ᱯᱚᱨᱮ ᱨᱤᱯᱤᱴᱚᱜᱼᱟ? 28 ᱵᱚᱪᱷᱚᱨ᱾ ᱛᱟᱦᱚᱞᱮ ᱡᱮ ᱠᱳᱱᱳ ᱞᱤᱯ ᱤᱭᱟᱨ ᱠᱚᱫᱚ, ᱡᱮᱢᱚᱱ 2012 ᱫᱚ ᱢᱤᱫᱴᱮᱱ ᱪᱮᱫ ᱠᱟᱱᱟ? ᱞᱤᱯ ᱤᱭᱟᱨ ᱠᱟᱱᱟ᱾ ᱛᱟᱦᱞᱮ ᱞᱤᱯ ᱤᱭᱟᱨ ᱠᱚᱫᱚ ᱥᱚᱵ ᱥᱚᱢᱚᱭ ᱛᱤᱱᱟᱹᱜ ᱵᱚᱪᱷᱚᱨ ᱯᱚᱨᱮ ᱨᱤᱯᱤᱴᱚᱜᱼᱟ? 28 ᱵᱚᱪᱷᱚᱨ ᱯᱚᱨᱮ ᱨᱤᱯᱤᱴᱚᱜᱼᱟ᱾ ᱠᱤᱱᱛᱩ ᱟᱪᱪᱷᱟ, ᱱᱚᱣᱟ ᱫᱚ 2009 ᱛᱟᱦᱮᱸ ᱠᱟᱱᱟ, ᱛᱟᱦᱞᱮ 2009 ᱞᱟᱦᱟ ᱜᱮ 2008, ᱚᱱᱟ ᱫᱚ ᱞᱤᱯ ᱤᱭᱟᱨ ᱛᱟᱦᱮᱸ ᱠᱟᱱᱟ, ᱛᱟᱦᱞᱮ ᱱᱚᱣᱟ ᱫᱚ 6 ᱵᱚᱪᱷᱚᱨ ᱯᱚᱨᱮ, ᱱᱚᱣᱟ ᱫᱚ 11 ᱵᱚᱪᱷᱚᱨ ᱯᱚᱨᱮ, ᱱᱚᱣᱟ ᱦᱚᱸ 11 ᱵᱚᱪᱷᱚᱨ ᱯᱚᱨᱮ ᱨᱤᱯᱤᱴᱚᱜᱼᱟ᱾ ᱟᱪᱪᱷᱟ, ᱵᱩᱡᱷᱟᱹᱣ ᱧᱟᱢ ᱠᱟᱱᱟ? ᱦᱮᱸ ᱜᱚᱢᱠᱮ᱾ ᱟᱪᱪᱷᱟ, ᱡᱮᱠᱳᱱᱳ ᱱᱚᱨᱢᱟᱞ ᱤᱭᱟᱨ ᱨᱮ ᱚᱰ ᱰᱮ ᱫᱚ ᱛᱤᱱᱟᱹᱜ ᱦᱩᱭᱩᱜᱼᱟ? ᱢᱤᱫᱴᱮᱱ ᱱᱚᱨᱢᱟᱞ ᱤᱭᱟᱨ ᱨᱮ, ᱥᱟᱫᱷᱟᱨᱚᱱ ᱵᱚᱪᱷᱚᱨ ᱨᱮ ᱚᱰ ᱰᱮ ᱛᱤᱱᱟᱹᱜ ᱦᱩᱭᱩᱜ ᱠᱟᱱᱟ? ᱥᱟᱫᱷᱟᱨᱚᱱ ᱤᱭᱟᱨ ᱢᱟᱱᱮ ᱮᱠ ᱵᱚᱪᱷᱚᱨ ᱛᱤᱱᱟᱹᱜ ᱫᱤᱱ ᱨᱮᱱᱟᱜ ᱦᱩᱭᱩᱜ ᱠᱟᱱᱟ? 365᱾ ᱛᱟᱦᱞᱮ ᱱᱚᱰᱮ ᱠᱷᱚᱱᱟᱜ ᱡᱩᱫᱤ ᱵᱚᱱ ᱧᱮᱞᱟ, ᱛᱟᱦᱞᱮ ᱚᱰ ᱰᱮ ᱛᱤᱱᱟᱹᱜ ᱦᱩᱭᱩᱜ ᱠᱟᱱᱟ? 7 ᱛᱮᱵᱚᱱ ᱵᱷᱟᱜᱽ ᱞᱮᱠᱷᱟᱱ ᱥᱟᱨᱮᱡᱚᱜ ᱠᱟᱱᱟ ᱛᱤᱱᱟᱹᱜ? 1᱾ ᱟᱨ ᱚᱱᱟᱜᱮ ᱡᱩᱫᱤ ᱞᱤᱯ ᱤᱭᱟᱨ ᱦᱩᱭᱩᱜᱼᱟ, ᱛᱟᱦᱚᱞᱮ ᱛᱤᱱᱟᱹᱜ ᱫᱤᱱ ᱦᱩᱭᱩᱜ ᱠᱟᱱᱟ? 366 ᱫᱤᱱ᱾ ᱛᱟᱦᱞᱮ ᱱᱚᱰᱮ ᱚᱰ ᱰᱮ ᱛᱤᱱᱟᱹᱜ ᱦᱩᱭᱩᱜᱼᱟ? 2᱾ 2᱾ ᱟᱪᱪᱷᱟ, 1 ᱡᱟᱱᱩᱣᱟᱨᱤ 1 ᱡᱟᱱᱩᱣᱟᱨᱤ 2025 ᱡᱩᱫᱤ ᱥᱳᱢᱵᱟᱨ ᱛᱟᱦᱮᱸ ᱠᱟᱱᱟ, ᱛᱟᱦᱚᱞᱮ 1 ᱡᱟᱱᱩᱣᱟᱨᱤ 2026 ᱪᱮᱫ ᱵᱟᱨ ᱦᱩᱭᱩᱜᱼᱟ ᱞᱟᱹᱭ ᱛᱟᱵᱚᱱ ᱯᱮᱥᱮ? ᱢᱚᱝᱜᱚᱞᱵᱟᱨ᱾ 1 ᱡᱟᱱᱩᱣᱟᱨᱤ, 1 ᱡᱟᱱᱩᱣᱟᱨᱤ 2025 ᱡᱩᱫᱤ ᱥᱳᱢᱵᱟᱨ ᱛᱟᱦᱮᱸ ᱠᱟᱱᱟ, ᱛᱟᱦᱞᱮ 1 ᱡᱟᱱᱩᱣᱟᱨᱤ 2026, ᱛᱟᱦᱞᱮ ᱫᱤᱱ ᱱᱚᱛᱮ ᱦᱚᱸ ᱥᱟᱱᱟᱢ ᱥᱮᱢ ᱜᱮᱭᱟ, ᱫᱤᱱ ᱛᱟᱹᱨᱤᱠᱷ ᱥᱮᱢ ᱜᱮᱭᱟ᱾ ᱛᱟᱦᱞᱮ ᱮᱠᱪᱩᱭᱮᱞᱤ ᱪᱮᱫ ᱪᱤᱠᱟᱹᱜ ᱠᱟᱱᱟ? ᱵᱚᱪᱷᱚᱨ ᱨᱮᱱᱟᱜ ᱚᱰ ᱰᱮ ᱛᱟᱦᱞᱮ ᱛᱤᱱᱟᱹᱜ ᱵᱚᱱ ᱞᱮᱠᱷᱟᱭᱮᱫᱟ? 1 ᱜᱮ ᱦᱩᱭᱩᱜ ᱠᱟᱱᱟ᱾ ᱛᱟᱦᱞᱮ 2025 ᱠᱷᱚᱱᱟᱜ 26, ᱢᱟᱱᱮ ᱞᱟᱦᱟ ᱥᱮᱱ ᱵᱚᱱ ᱪᱟᱞᱟᱜ ᱠᱟᱱᱟ 1, ᱛᱟᱦᱞᱮ ᱢᱚᱝᱜᱚᱞ, ᱥᱳᱢᱵᱟᱨ ᱯᱞᱟᱥ 1 ᱢᱟᱱᱮ ᱦᱩᱭᱩᱜ ᱠᱟᱱᱟ ᱢᱚᱝᱜᱚᱞᱵᱟᱨ᱾ ᱦᱩᱭᱩᱜ ᱠᱟᱱᱟ ᱢᱚᱝᱜᱚᱞᱵᱟᱨ᱾ ᱛᱟᱦᱚᱞᱮ ᱡᱮᱦᱮᱛᱩ ᱢᱚᱝᱜᱚᱞᱵᱟᱨ ᱦᱩᱭᱩᱜ ᱠᱟᱱᱟ, ᱛᱟᱦᱚᱞᱮ ᱡᱩᱫᱤ ᱵᱚᱱ ᱢᱮᱱᱟ ᱡᱮ ᱚᱱᱟ ᱞᱟᱦᱟ 31 ᱰᱤᱥᱮᱢᱵᱚᱨ ᱛᱟᱦᱞᱮ 31 ᱰᱤᱥᱮᱢᱵᱚᱨ 2025, 31 ᱰᱤᱥᱮᱢᱵᱚᱨ ᱪᱮᱫ ᱵᱟᱨ ᱛᱟᱦᱞᱮ ᱛᱟᱦᱮᱸ ᱠᱟᱱᱟ? 31 ᱰᱤᱥᱮᱢᱵᱚᱨ ᱯᱚᱨᱮ ᱛᱚ 1 ᱡᱟᱱᱩᱣᱟᱨᱤ᱾ ᱛᱟᱦᱞᱮ 31 ᱰᱤᱥᱮᱢᱵᱚᱨ 2026 ᱡᱩᱫᱤ ᱢᱚᱝᱜᱚᱞᱵᱟᱨ ᱦᱩᱭᱩᱜ, ᱥᱚᱨᱤ, 1 ᱡᱟᱱᱩᱣᱟᱨᱤ 2026 ᱡᱩᱫᱤ ᱢᱚᱝᱜᱚᱞᱵᱟᱨ ᱦᱩᱭᱩᱜᱼᱟ, ᱛᱟᱦᱞᱮ 31 ᱰᱤᱥᱮᱢᱵᱚᱨ 2025 ᱪᱮᱫ ᱵᱟᱨ ᱦᱩᱭ ᱠᱚᱜᱼᱟ? ᱥᱳᱢᱵᱟᱨ ᱜᱮ᱾ ᱛᱟᱦᱞᱮ ᱪᱮᱫ ᱵᱚᱱ ᱧᱮᱞ ᱮᱫᱟ ᱡᱮ ᱡᱮᱠᱳᱱᱳ ᱱᱚᱨᱢᱟᱞ ᱤᱭᱟᱨ ᱡᱮ ᱡᱟᱦᱟᱸ ᱫᱤᱱ ᱠᱷᱚᱱᱟᱜ ᱥᱩᱨᱩᱜ ᱠᱟᱱᱟ, ᱡᱮᱢᱚᱱ ᱥᱳᱢᱵᱟᱨ ᱠᱷᱚᱱᱟᱜ ᱥᱩᱨᱩᱜ ᱠᱟᱱᱟ, ᱛᱟᱦᱞᱮ ᱢᱩᱪᱟᱹᱫ ᱦᱚᱸ ᱥᱳᱢᱵᱟᱨ ᱨᱮᱜᱮ ᱢᱩᱪᱟᱹᱫᱚᱜᱼᱟ᱾ ᱛᱟᱦᱞᱮ ᱡᱮᱠᱳᱱᱳ ᱵᱚᱪᱷᱚᱨ ᱡᱟᱦᱟᱸ ᱫᱤᱱ ᱠᱷᱚᱱᱟᱜ ᱥᱩᱨᱩᱜ ᱠᱟᱱᱟ, ᱢᱩᱪᱟᱹᱫ ᱦᱚᱸ ᱚᱱᱟ ᱫᱤᱱ ᱦᱤᱞᱳᱜ ᱜᱮ ᱢᱩᱪᱟᱹᱫᱚᱜᱼᱟ᱾ ᱴᱷᱤᱠ ᱜᱮᱭᱟ? ᱟᱪᱪᱷᱟ, ᱱᱚᱣᱟ ᱫᱚ ᱦᱩᱭᱩᱜ ᱠᱟᱱᱟ ᱥᱟᱫᱷᱟᱨᱚᱱ ᱵᱚᱪᱷᱚᱨ, ᱡᱮᱦᱮᱛᱩ 2025 ᱫᱚ ᱢᱤᱫᱴᱮᱱ ᱥᱟᱫᱷᱟᱨᱚᱱ ᱵᱚᱪᱷᱚᱨ ᱠᱟᱱᱟ᱾ ᱡᱩᱫᱤ ᱵᱚᱱ ᱧᱮᱞᱟ 2024, ᱡᱮ 1 ᱡᱟᱱᱩᱣᱟᱨᱤ 2024 ᱡᱩᱫᱤ ᱨᱚᱵᱤᱵᱟᱨ ᱛᱟᱦᱮᱸ ᱠᱟᱱᱟ, ᱛᱟᱦᱚᱞᱮ 1 ᱡᱟᱱᱩᱣᱟᱨᱤ 2025 ᱪᱮᱫ ᱵᱟᱨ ᱦᱩᱭᱩᱜᱼᱟ? ᱢᱚᱝᱜᱚᱞᱵᱟᱨ᱾ ᱛᱟᱦᱞᱮ ᱱᱚᱰᱮ ᱵᱚᱪᱷᱚᱨ ᱨᱮᱱᱟᱜ ᱰᱤᱯᱷᱟᱨᱮᱱᱥ ᱛᱤᱱᱟᱹᱜ ᱦᱩᱭᱩᱜ ᱠᱟᱱᱟ? 1᱾ ᱚᱱᱟ ᱥᱟᱶᱛᱮ ᱢᱤᱫᱴᱮᱱ ᱪᱮᱫ ᱢᱮᱱᱟᱜ ᱟᱠᱟᱫᱟ? ᱞᱤᱯ ᱤᱭᱟᱨ ᱢᱮᱱᱟᱜ ᱟᱠᱟᱫᱟ᱾ ᱛᱟᱦᱞᱮ 1 ᱟᱨ 1 ᱦᱩᱭᱩᱜ ᱠᱟᱱᱟ 2 ᱠᱤᱝᱵᱟ ᱛᱟᱦᱞᱮ ᱛᱤᱱᱟᱹᱜ ᱦᱩᱭᱩᱜ ᱠᱟᱱᱟ ᱱᱚᱰᱮ ᱫᱚ? 2᱾ ᱛᱟᱦᱞᱮ ᱨᱚᱵᱤᱵᱟᱨ ᱯᱞᱟᱥ 2, ᱢᱟᱱᱮ ᱨᱚᱵᱤᱵᱟᱨ, ᱥᱳᱢᱵᱟᱨ, ᱢᱚᱝᱜᱚᱞᱵᱟᱨ᱾ ᱛᱟᱦᱚᱞᱮ ᱡᱩᱫᱤ ᱵᱚᱱ ᱢᱮᱱᱟ 31᱾ ᱜᱚᱢᱠᱮ, ᱰᱤᱯᱷᱟᱨᱮᱱᱥ ᱢᱟ 1 ᱦᱤᱡᱩᱜ ᱠᱟᱱ ᱛᱟᱦᱮᱸᱱ᱾ ᱟᱪᱪᱷᱟ, 1, ᱟᱪᱪᱷᱟ, 1 ᱦᱤᱡᱩᱜ ᱠᱟᱱᱟ᱾ ᱟᱨ ᱚᱱᱟ ᱥᱟᱶᱛᱮ 2024 ᱫᱚ ᱪᱮᱫ ᱢᱟᱥ, ᱢᱟᱱᱮ ᱪᱮᱫ ᱞᱤᱯ ᱤᱭᱟᱨ ᱵᱟᱝ ᱠᱟᱱᱟ? ᱰᱤᱯᱷᱟᱨᱮᱱᱥ ᱫᱚ 1᱾ ᱛᱟᱦᱞᱮ ᱵᱚᱪᱷᱚᱨ ᱨᱮᱱᱟᱜ ᱰᱤᱯᱷᱟᱨᱮᱱᱥ, ᱚᱱᱟ ᱥᱟᱶᱛᱮ ᱞᱤᱯ ᱤᱭᱟᱨ ᱦᱚᱸᱛᱚ ᱵᱚᱱ ᱠᱟᱣᱩᱱᱴ ᱮᱫᱟᱵᱚᱱ᱾ ᱱᱚᱰᱮ ᱫᱚ ᱪᱮᱫ ᱛᱟᱦᱮᱸ ᱠᱟᱱᱟ? ᱦᱳᱭ᱾ ᱡᱮ 2025, 2026, ᱛᱟᱦᱞᱮ ᱠᱳᱱᱳ ᱞᱤᱯ ᱤᱭᱟᱨ ᱵᱟᱝ ᱛᱟᱦᱮᱸ ᱠᱟᱱᱟ, ᱛᱟᱦᱞᱮ ᱵᱟᱝ ᱠᱟᱣᱩᱱᱴᱚᱜ ᱠᱟᱱᱟ᱾ ᱛᱟᱦᱞᱮ ᱱᱚᱣᱟ ᱡᱮ ᱡᱟᱱᱩᱣᱟᱨᱤ ᱠᱷᱚᱱᱟᱜ, 1 ᱡᱟᱱᱩᱣᱟᱨᱤ 2024 ᱠᱷᱚᱱ 1 ᱡᱟᱱᱩᱣᱟᱨᱤ 2025, ᱢᱟᱱᱮ ᱞᱤᱯ ᱤᱭᱟᱨ ᱛᱚ ᱢᱤᱫᱴᱮᱱ ᱢᱮᱱᱟᱜ ᱟᱠᱟᱫᱟ 2024᱾ ᱛᱟᱦᱞᱮ ᱵᱚᱪᱷᱚᱨ ᱨᱮᱱᱟᱜ ᱰᱤᱯᱷᱟᱨᱮᱱᱥ 1, ᱚᱱᱟ ᱥᱟᱶ ᱢᱤᱫᱴᱮᱱ ᱞᱤᱯ ᱤᱭᱟᱨ, ᱢᱟᱱᱮ ᱴᱳᱴᱟᱞ ᱦᱩᱭᱩᱜ ᱠᱟᱱᱟ ᱛᱤᱱᱟᱹᱜ? 2᱾ ᱛᱟᱦᱞᱮ ᱡᱩᱫᱤ ᱵᱚᱱ ᱢᱮᱱᱟ ᱡᱮ 31 ᱰᱤᱥᱮᱢᱵᱚᱨ 2024, ᱛᱟᱦᱞᱮ ᱪᱮᱫ ᱛᱟᱦᱮᱸ ᱠᱟᱱᱟ? ᱥᱳᱢᱵᱟᱨ᱾ ᱥᱳᱢᱵᱟᱨ᱾ ᱛᱟᱦᱚᱞᱮ ᱡᱟᱦᱟᱸ ᱫᱤᱱ ᱠᱷᱚᱱᱟᱜ ᱥᱩᱨᱩᱜ ᱠᱟᱱᱟ, ᱡᱟᱦᱟᱸ ᱫᱤᱱ ᱠᱷᱚᱱᱟᱜ ᱥᱩᱨᱩᱜ ᱠᱟᱱᱟ ᱞᱤᱯ ᱤᱭᱟᱨ ᱫᱚ, ᱡᱟᱦᱟᱸ ᱫᱤᱱ ᱠᱷᱚᱱᱟᱜ ᱥᱩᱨᱩᱜ ᱠᱟᱱᱟ, ᱚᱱᱟ ᱨᱮᱱᱟᱜ ᱢᱤᱫ ᱫᱤᱱ ᱯᱚᱨᱮ ᱦᱤᱞᱳᱜ ᱢᱩᱪᱟᱹᱫᱚᱜ ᱠᱟᱱᱟ᱾ ᱟᱨ ᱱᱚᱨᱢᱟᱞ ᱤᱭᱟᱨ ᱠᱚᱫᱚ ᱡᱟᱦᱟᱸ ᱫᱤᱱ ᱦᱤᱞᱳᱜ ᱥᱩᱨᱩᱜ ᱠᱟᱱᱟ, ᱤᱱᱟᱹ ᱦᱤᱞᱳᱜ ᱜᱮ, ᱢᱟᱱᱮ 1 ᱡᱟᱱᱩᱣᱟᱨᱤ ᱡᱟᱦᱟᱸ, ᱢᱟᱱᱮ 1 ᱡᱟᱱᱩᱣᱟᱨᱤ ᱡᱩᱫᱤ ᱥᱳᱢᱵᱟᱨ ᱠᱟᱱᱟ, ᱛᱟᱦᱞᱮ 31 ᱰᱤᱥᱮᱢᱵᱚᱨ ᱦᱚᱸ ᱥᱳᱢᱵᱟᱨ ᱜᱮ ᱦᱩᱭᱩᱜᱼᱟ᱾ ᱠᱤᱱᱛᱩ ᱞᱤᱯ ᱤᱭᱟᱨ ᱠᱚᱨᱮ ᱫᱚ ᱪᱤᱠᱟᱹᱜ ᱠᱟᱱᱟ ᱡᱮ ᱡᱟᱦᱟᱸ ᱫᱤᱱ ᱦᱤᱞᱳᱜ ᱥᱴᱟᱨᱴᱚᱜ ᱠᱟᱱᱟ ᱞᱤᱯ ᱤᱭᱟᱨ, ᱯᱚᱨᱮ ᱢᱟᱱᱮ 31 ᱰᱤᱥᱮᱢᱵᱚᱨ ᱫᱚ ᱚᱱᱟ ᱠᱷᱚᱱᱟᱜ ᱢᱤᱫ ᱫᱤᱱ ᱯᱚᱨᱮ ᱪᱟᱵᱟᱜᱼᱟ᱾ ᱟᱪᱪᱷᱟ, ᱱᱤᱱᱟᱹᱜ ᱫᱷᱟᱹᱵᱤᱡ ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱟᱪᱪᱷᱟ, ᱟᱨ ᱱᱟᱥᱮᱱᱟᱜ ᱣᱮᱴ ᱛᱟᱵᱚᱱ ᱯᱮ, ᱢᱟᱱᱮ ᱛᱤᱦᱤᱧ ᱜᱮᱵᱚᱱ ᱢᱩᱪᱟᱹᱫᱟ, ᱡᱟᱛᱮ ᱠᱚᱨᱮ ᱡᱟᱛᱮ ᱡᱮ ᱠᱳᱱᱳ ᱫᱤᱱ ᱰᱟᱭᱨᱮᱠᱴ ᱵᱚᱱ ᱠᱚᱨᱟᱣ ᱫᱟᱲᱮᱭᱟᱜ ᱢᱟ᱾ ᱡᱮᱢᱚᱱ ᱛᱤᱦᱤᱧᱟᱜ ᱵᱟᱨ ᱰᱟᱭᱨᱮᱠᱴ ᱪᱮᱫ ᱞᱮᱠᱟ ᱠᱟᱛᱮ ᱵᱚᱱ ᱩᱰᱩᱠᱟ, ᱚᱱᱟ ᱠᱤᱝᱵᱟ ᱡᱮ ᱠᱳᱱᱳ ᱛᱟᱹᱨᱤᱠᱷ ᱡᱩᱫᱤ ᱮᱢ ᱛᱟᱦᱮᱱᱟ, ᱰᱟᱭᱨᱮᱠᱴ ᱪᱮᱫ ᱞᱮᱠᱟ ᱠᱟᱛᱮ ᱚᱱᱟ ᱨᱮᱱᱟᱜ ᱛᱟᱹᱨᱤᱠᱷ ᱨᱮᱯᱷᱟᱨᱮᱱᱥ ᱵᱟᱝ ᱠᱟᱛᱮ, ᱡᱮᱢᱚᱱ ᱞᱟᱦᱟ ᱛᱮᱫᱚ ᱪᱮᱫ ᱵᱚᱱ ᱠᱚᱨᱟᱣ ᱠᱮᱫᱟ, ᱨᱮᱯᱷᱟᱨᱮᱱᱥ, ᱡᱮᱢᱚᱱ ᱛᱤᱦᱤᱧᱟᱜ ᱛᱟᱹᱨᱤᱠᱷ ᱮᱢ ᱢᱮᱱᱟᱜ ᱟᱠᱟᱫᱟ, ᱚᱱᱟ ᱛᱟᱹᱨᱤᱠᱷ ᱠᱷᱚᱱᱟᱜ ᱟᱫᱚ ᱡᱮ ᱠᱳᱱᱳ ᱛᱟᱹᱨᱤᱠᱷ ᱡᱮ ᱠᱳᱱᱳ ᱵᱚᱪᱷᱚᱨ ᱨᱮᱱᱟᱜ ᱮᱢᱟᱢᱟ, ᱩᱰᱩᱠ ᱫᱟᱲᱮᱭᱟᱜᱼᱟ᱾ ᱠᱤᱱᱛᱩ ᱡᱩᱫᱤᱧ ᱢᱮᱱᱟ ᱡᱮ ᱛᱟᱹᱨᱤᱠᱷ ᱢᱟᱱᱮ ᱵᱟᱝ ᱵᱟᱲᱟᱭ ᱨᱮᱦᱚᱸ, ᱢᱟᱱᱮ ᱠᱳᱱᱳ ᱨᱮᱯᱷᱟᱨᱮᱱᱥ ᱵᱟᱝ ᱦᱟᱛᱟᱣ ᱠᱟᱛᱮ ᱰᱟᱭᱨᱮᱠᱴ ᱪᱤᱠᱟᱹ ᱠᱟᱛᱮ ᱵᱚᱱ ᱩᱰᱩᱠᱟ ᱡᱮ ᱛᱤᱦᱤᱧ ᱫᱚ ᱛᱤᱱᱟᱹᱜ ᱛᱟᱹᱨᱤᱠᱷ ᱠᱟᱱᱟ, ᱠᱤᱝᱵᱟ ᱡᱮ ᱠᱳᱱᱳ ᱛᱟᱹᱨᱤᱠᱷ ᱮᱢ ᱢᱮᱱᱟᱜ ᱟᱠᱟᱫᱟ, ᱚᱱᱟ ᱫᱚ ᱪᱤᱠᱟᱹ ᱠᱟᱛᱮ ᱰᱟᱭᱨᱮᱠᱴ ᱵᱚᱱ ᱩᱰᱩᱠᱟ, ᱚᱱᱟ ᱵᱚᱱ ᱧᱮᱞᱟ᱾ ᱡᱮᱢᱚᱱ ᱡᱩᱫᱤᱧ ᱢᱮᱱᱟ 100 ᱵᱚᱪᱷᱚᱨ, 100 ᱵᱚᱪᱷᱚᱨ ᱢᱟᱱᱮ ᱵᱚᱪᱷᱚᱨ, ᱚᱱᱟ ᱥᱟᱶ 100 ᱵᱚᱪᱷᱚᱨ ᱨᱮ ᱛᱤᱱᱟᱹᱜ ᱞᱤᱯ ᱤᱭᱟᱨ ᱛᱟᱦᱮᱸ ᱠᱟᱱᱟ, ᱚᱱᱟ ᱞᱟᱦᱟ ᱛᱮᱵᱚᱱ ᱧᱮᱞ ᱟᱠᱟᱫ ᱛᱟᱦᱮᱱᱟ, 100 ᱵᱚᱪᱷᱚᱨ ᱨᱮ ᱛᱤᱱᱟᱹᱜ ᱞᱤᱯ ᱤᱭᱟᱨ ᱢᱮᱱᱟᱜ ᱟᱠᱟᱫᱟ᱾ ᱛᱟᱦᱚᱞᱮ ᱱᱚᱰᱮ ᱠᱷᱚᱱᱟᱜ ᱚᱰ ᱰᱮ ᱡᱩᱫᱤ ᱵᱚᱱ ᱩᱰᱩᱠᱟ, ᱛᱟᱦᱞᱮ 100 ᱵᱚᱪᱷᱚᱨ ᱨᱮ ᱞᱤᱯ ᱤᱭᱟᱨ ᱛᱤᱱᱟᱹᱜ ᱛᱟᱦᱮᱸ ᱠᱟᱱᱟ? 24ᱴᱤ᱾ 24ᱴᱤ᱾ ᱛᱟᱦᱞᱮ ᱴᱳᱴᱟᱞ ᱡᱩᱫᱤ ᱵᱚᱱ ᱧᱮᱞᱟ, ᱛᱟᱦᱞᱮ 100 ᱯᱞᱟᱥ 24 ᱢᱟᱱᱮ ᱦᱩᱭᱩᱜ ᱠᱟᱱᱟ 124᱾ ᱛᱟᱦᱞᱮ ᱱᱚᱰᱮ ᱡᱩᱫᱤ 7 ᱛᱮᱵᱚᱱ ᱵᱷᱟᱜᱟ, ᱛᱟᱦᱞᱮ ᱚᱰ ᱰᱮ ᱛᱤᱱᱟᱹᱜ ᱦᱩᱭᱩᱜ ᱠᱟᱱᱟ ᱞᱟᱹᱭ ᱛᱟᱵᱚᱱ ᱯᱮ᱾ 100 ᱵᱚᱪᱷᱚᱨ ᱨᱮ ᱚᱰ ᱰᱮ ᱛᱤᱱᱟᱹᱜ ᱦᱩᱭᱩᱜ ᱠᱟᱱᱟ? ᱡᱩᱫᱤ ᱵᱚᱱ ᱢᱮᱱᱟ 200 ᱵᱚᱪᱷᱚᱨ ᱨᱮ, ᱛᱟᱦᱞᱮ 200 ᱵᱚᱪᱷᱚᱨ ᱨᱮ ᱞᱤᱯ ᱤᱭᱟᱨ ᱛᱤᱱᱟᱹᱜ ᱢᱮᱱᱟᱜ ᱟᱠᱟᱫᱟ? 48ᱴᱟ᱾ ᱜᱚᱝᱠᱮ, ᱚᱰ ᱰᱮ 6᱾ 6 ᱥᱮ 5 ᱦᱩᱭᱩᱜ ᱠᱟᱱᱟ, ᱱᱟᱥᱮᱱᱟᱜ ᱵᱷᱟᱞᱮ ᱠᱚᱱᱛᱮ ᱧᱮᱞ ᱢᱮ᱾ ᱟᱪᱪᱷᱟ, ᱴᱳᱴᱟᱞ ᱦᱩᱭᱩᱜ ᱠᱟᱱᱟ ᱱᱚᱰᱮ ᱛᱤᱱᱟᱹᱜ? 200 ᱯᱞᱟᱥ 48, ᱢᱟᱱᱮ 248᱾ ᱱᱚᱣᱟ 7 ᱛᱮᱵᱚᱱ ᱵᱷᱟᱜᱽ ᱢᱟ ᱟᱨ ᱵᱚᱱ ᱞᱟᱹᱭ ᱢᱟ ᱛᱤᱱᱟᱹᱜ ᱦᱩᱭᱩᱜ ᱠᱟᱱᱟ᱾ ᱡᱩᱫᱤ ᱵᱚᱱ ᱧᱮᱞᱟ 300 ᱵᱚᱪᱷᱚᱨ ᱨᱮ, 300 ᱵᱚᱪᱷᱚᱨ ᱨᱮ ᱞᱤᱯ ᱤᱭᱟᱨ ᱛᱤᱱᱟᱹᱜ ᱢᱮᱱᱟᱜ ᱟᱠᱟᱫᱟ? 72ᱴᱟ, ᱢᱟᱱᱮ ᱦᱩᱭᱩᱜ ᱠᱟᱱᱟ 372᱾ ᱱᱚᱣᱟ 7 ᱛᱮᱵᱚᱱ ᱵᱷᱟᱜᱽ ᱞᱮᱠᱷᱟᱱ ᱚᱰ ᱰᱮ ᱛᱤᱱᱟᱹᱜ ᱥᱟᱨᱮᱡ ᱠᱟᱱᱟ ᱞᱟᱹᱭ ᱛᱟᱵᱚᱱ ᱯᱮ᱾ ᱟᱨ ᱡᱩᱫᱤ ᱵᱚᱱ 400 ᱵᱚᱪᱷᱚᱨ, ᱛᱟᱦᱞᱮ 400 ᱵᱚᱪᱷᱚᱨ ᱨᱮ ᱞᱤᱯ ᱤᱭᱟᱨ ᱛᱤᱱᱟᱹᱜ ᱢᱮᱱᱟᱜ ᱟᱠᱟᱫᱟ? 97ᱴᱟ᱾ ᱛᱟᱦᱞᱮ 497, ᱱᱚᱣᱟ 7 ᱛᱮᱵᱚᱱ ᱵᱷᱟᱜᱽ ᱞᱮᱠᱷᱟᱱ ᱛᱤᱱᱟᱹᱜ ᱥᱟᱨᱮᱡᱚᱜ ᱠᱟᱱᱟ? ᱚᱰ ᱰᱮ ᱛᱤᱱᱟᱹᱜ ᱦᱩᱭᱩᱜ ᱠᱟᱱᱟ ᱚᱱᱟ ᱠᱚ ᱞᱟᱹᱭ ᱛᱟᱵᱚᱱ ᱯᱮ᱾ 100 ᱵᱚᱪᱷᱚᱨ ᱨᱮ ᱚᱰ ᱰᱮ ᱛᱤᱱᱟᱹᱜ ᱦᱩᱭᱩᱜ ᱠᱟᱱᱟ? ᱯᱟᱸᱪᱴᱤ᱾ ᱛᱤᱱᱟᱹᱜ? ᱯᱟᱸᱪᱴᱤ ᱜᱚᱝᱠᱮ᱾ ᱯᱟᱸᱪ ᱜᱚ᱾ ᱟᱪᱪᱷᱟ᱾ ᱛᱟᱦᱞᱮ ᱱᱚᱰᱮ ᱦᱩᱭᱩᱜ ᱠᱟᱱᱟ 5᱾ ᱱᱚᱰᱮ ᱛᱤᱱᱟᱹᱜ ᱦᱩᱭᱩᱜ ᱠᱟᱱᱟ? 7, ᱢᱟᱱᱮ ᱦᱩᱭᱩᱜ ᱠᱟᱱᱟ 3᱾ ᱱᱚᱰᱮ ᱦᱩᱭᱩᱜ ᱠᱟᱱᱟ 1᱾ ᱟᱨ ᱱᱚᱰᱮ ᱦᱩᱭᱩᱜ ᱠᱟᱱᱟ 0᱾ ᱛᱟᱦᱞᱮ 100 ᱵᱚᱪᱷᱚᱨ ᱨᱮ ᱡᱩᱫᱤ ᱵᱚᱱ ᱧᱮᱞᱟ, ᱛᱟᱦᱞᱮ 100 ᱵᱚᱪᱷᱚᱨ ᱨᱮ ᱚᱰ ᱰᱮ ᱦᱩᱭᱩᱜ ᱠᱟᱱᱟ 5, 200 ᱵᱚᱪᱷᱚᱨ ᱨᱮ ᱚᱰ ᱰᱮ ᱦᱩᱭᱩᱜ ᱠᱟᱱᱟ 3, 300 ᱵᱚᱪᱷᱚᱨ ᱨᱮ ᱚᱰ ᱰᱮ ᱦᱩᱭᱩᱜ ᱠᱟᱱᱟ 1, 400 ᱵᱚᱪᱷᱚᱨ ᱨᱮ ᱚᱰ ᱰᱮ ᱦᱩᱭᱩᱜ ᱠᱟᱱᱟ 0᱾ ᱛᱟᱦᱞᱮ ᱱᱚᱝᱠᱟ ᱜᱮ ᱦᱟᱸᱜ ᱱᱚᱣᱟ ᱫᱚᱵᱚᱱ ᱫᱤᱥᱟᱹ ᱫᱚᱦᱚ ᱠᱟᱜ ᱢᱟ ᱡᱮ 100 ᱵᱚᱪᱷᱚᱨ ᱢᱟᱱᱮ ᱚᱰ ᱰᱮ ᱦᱩᱭᱩᱜ ᱠᱟᱱᱟ 5, 200 ᱵᱚᱪᱷᱚᱨ ᱢᱟᱱᱮ 3, 300 ᱵᱚᱪᱷᱚᱨ ᱢᱟᱱᱮ 1, 400 ᱵᱚᱪᱷᱚᱨ ᱢᱟᱱᱮ 0᱾ ᱜᱚᱝᱠᱮ, ᱚᱱᱟ ᱞᱟᱹᱭ ᱵᱮᱱ ᱥᱮ, 100 ᱵᱚᱪᱷᱚᱨ ᱛᱤᱱᱟᱹᱜ ᱞᱤᱯ ᱤᱭᱟᱨ ᱢᱮᱱᱟᱜ ᱪᱤᱠᱟᱹᱛᱮ ᱩᱰᱩᱠ ᱮᱱᱟ? ᱛᱤᱱᱟᱹᱜ ᱛᱮ ᱵᱷᱟᱜᱽ ᱦᱩᱭᱩᱜᱼᱟ? 100 ᱵᱚᱪᱷᱚᱨ ᱨᱮ ᱪᱤᱠᱟᱹᱭ ᱫᱟᱵᱚᱱ ᱡᱮ 100, ᱱᱚᱜᱼᱚᱭ ᱞᱟᱝ ᱡᱮ ᱯᱨᱚᱛᱷᱚᱢ 1 ᱠᱷᱚᱱᱟᱜ 100 ᱫᱷᱟᱹᱵᱤᱡ ᱡᱩᱫᱤ ᱵᱚᱱ ᱦᱤᱥᱟᱹᱵᱟ, 1 ᱠᱷᱚᱱᱟᱜ 100 ᱫᱷᱟᱹᱵᱤᱡ ᱡᱩᱫᱤ ᱵᱚᱱ ᱦᱤᱥᱟᱹᱵᱟ, ᱛᱟᱦᱞᱮ 1 ᱠᱷᱚᱱᱟᱜ 100, ᱢᱟᱱᱮ ᱴᱳᱴᱟᱞ 100 ᱵᱚᱪᱷᱚᱨ ᱨᱮᱱᱟᱜ ᱰᱤᱯᱷᱟᱨᱮᱱᱥ᱾ ᱚᱱᱟ ᱥᱟᱶᱛᱮ ᱵᱚᱱ ᱪᱤᱠᱟᱹᱭᱮᱫ ᱛᱟᱦᱮᱱᱟ? ᱞᱤᱯ ᱤᱭᱟᱨ ᱠᱚ ᱛᱤᱱᱟᱹᱜ ᱠᱚ ᱢᱮᱱᱟᱜ ᱟᱠᱟᱫᱟ, ᱞᱤᱯ ᱤᱭᱟᱨ ᱪᱤᱠᱟᱹ ᱛᱮᱵᱚᱱ ᱩᱰᱩᱠᱟ? ᱱᱚᱜᱼᱚᱭ ᱞᱟᱝ ᱡᱮᱢᱚᱱ 100 ᱵᱚᱪᱷᱚᱨ, 100 ᱵᱚᱪᱷᱚᱨ ᱛᱤᱱᱟᱹᱜ ᱛᱮᱵᱚᱱ ᱵᱷᱟᱜᱟ? 4 ᱛᱮ᱾ ᱠᱤᱱᱛᱩ 100 ᱵᱚᱪᱷᱚᱨ ᱱᱚᱰᱮ ᱫᱚ 100 ᱡᱟᱦᱟᱸ ᱢᱮᱱᱟᱜ ᱟᱠᱟᱫᱟ, ᱚᱱᱟ ᱫᱚᱵᱚᱱ 100 ᱵᱚᱪᱷᱚᱨ ᱴᱟᱜ ᱫᱚ 400 ᱛᱮ ᱵᱷᱟᱜᱽ ᱦᱩᱭᱩᱜᱼᱟ᱾ ᱪᱮᱫ ᱵᱚᱱ ᱢᱮᱱᱮᱫ ᱛᱟᱦᱮᱱᱟ? ᱡᱮ ᱡᱟᱦᱟᱸ ᱠᱚ ᱥᱮᱧᱪᱩᱨᱤ ᱵᱚᱪᱷᱚᱨ ᱠᱟᱱᱟ, 100 ᱵᱚᱪᱷᱚᱨ, 200 ᱵᱚᱪᱷᱚᱨ, 300 ᱵᱚᱪᱷᱚᱨ, 400 ᱵᱚᱪᱷᱚᱨ, ᱚᱱᱟ ᱠᱚᱫᱚ ᱪᱮᱫ ᱛᱮ ᱵᱷᱟᱜᱚᱜᱼᱟ? 400 ᱛᱮ᱾ ᱠᱤᱱᱛᱩ ᱱᱚᱰᱮ ᱫᱚ ᱚᱱᱟ ᱠᱷᱟᱹᱛᱤᱨ ᱱᱚᱰᱮ ᱡᱩᱫᱤ ᱵᱚᱱ ᱵᱷᱟᱜᱟ, ᱛᱟᱦᱞᱮ 4 ᱛᱮ ᱡᱩᱫᱤ ᱵᱚᱱ ᱵᱷᱟᱜᱟ, 4 ᱛᱮ ᱡᱩᱫᱤ ᱵᱚᱱ ᱵᱷᱟᱜᱟ 100, ᱢᱟᱱᱮ ᱱᱚᱜᱼᱚ ᱱᱟ 100 ᱵᱚᱪᱷᱚᱨ ᱨᱮᱭᱟᱜ ᱡᱟᱦᱟᱸ ᱛᱟᱦᱮᱱ ᱠᱟᱱᱟ, ᱚᱱᱟᱴᱟᱜ ᱫᱚ ᱡᱮᱢᱚᱱ ᱵᱷᱟᱜᱽ ᱞᱮᱠᱷᱟᱱ ᱛᱤᱱᱟᱹᱜ ᱦᱩᱭᱩᱜ ᱠᱟᱱᱟ? 25 ᱦᱩᱭᱩᱜᱼᱟ᱾ ᱛᱟᱦᱞᱮ ᱱᱚᱜᱼᱚᱭ ᱱᱟ ᱡᱮᱦᱮᱛᱩ 100 ᱵᱚᱪᱷᱚᱨ ᱴᱟᱜ ᱫᱚ, ᱚᱱᱟ ᱫᱚ 1 ᱫᱚ ᱢᱟᱭᱱᱟᱥᱚᱜᱼᱟ, ᱡᱮᱦᱮᱛᱩ 100 ᱵᱚᱪᱷᱚᱨ ᱴᱟᱜ ᱫᱚ ᱵᱟᱝ ᱠᱟᱱᱟ ᱞᱤᱯ ᱤᱭᱟᱨ᱾ ᱛᱟᱦᱚᱞᱮ ᱴᱳᱴᱟᱞ ᱞᱤᱯ ᱤᱭᱟᱨ ᱦᱩᱭᱩᱜ ᱠᱟᱱᱟ ᱛᱤᱱᱟᱹᱜ? 24ᱴᱟ᱾ ᱚᱱᱠᱟᱜᱮ ᱱᱚᱜᱼᱚᱭ ᱞᱟᱝ 200, ᱛᱟᱦᱞᱮ 200 ᱴᱟ ᱡᱩᱫᱤ 4 ᱫᱤᱭᱮ ᱵᱚᱱ ᱵᱷᱟᱜᱟ, 200 ᱴᱟ ᱡᱩᱫᱤ 4 ᱫᱤᱭᱮ ᱵᱚᱱ ᱵᱷᱟᱜᱟ, ᱛᱟᱦᱞᱮ ᱦᱩᱭᱩᱜ ᱠᱟᱱᱟ ᱛᱤᱱᱟᱹᱜ? 50 ᱦᱩᱭᱩᱜᱼᱟ᱾ ᱛᱟᱦᱞᱮ 50 ᱠᱷᱚᱱᱟᱜ ᱱᱚᱜᱼᱚᱭ ᱞᱟᱝ 100 ᱵᱚᱪᱷᱚᱨ ᱟᱨ ᱱᱚᱣᱟ 200 ᱵᱚᱪᱷᱚᱨ ᱴᱟᱜ, 50 ᱠᱷᱚᱱᱟᱜ ᱱᱚᱜᱼᱚᱭ ᱱᱚᱣᱟ 100 ᱵᱚᱪᱷᱚᱨ ᱟᱨ 200 ᱵᱚᱪᱷᱚᱨ, ᱢᱟᱱᱮ ᱵᱟᱨᱭᱟ ᱫᱚ ᱢᱟᱭᱱᱟᱥᱚᱜᱼᱟ, ᱛᱟᱦᱞᱮ ᱞᱤᱯ ᱤᱭᱟᱨ ᱛᱤᱸᱜᱩᱱ ᱠᱟᱱᱟ ᱛᱤᱱᱟᱹᱜ? 48᱾ ᱚᱱᱠᱟᱜᱮ 300 ᱵᱚᱪᱷᱚᱨ, 300 ᱦᱚᱸ ᱡᱩᱫᱤ 4 ᱫᱤᱭᱮ ᱵᱚᱱ ᱵᱷᱟᱜᱟ, ᱛᱟᱦᱞᱮ ᱛᱤᱱᱟᱹᱜ ᱦᱩᱭᱩᱜᱼᱟ? 75 ᱦᱩᱭᱩᱜᱼᱟ᱾ ᱛᱟᱦᱞᱮ 75 ᱢᱟᱭᱱᱟᱥ ᱚᱱᱟ 100, 200, 300, ᱚᱱᱟ ᱡᱮᱦᱮᱛᱩ ᱱᱚᱣᱟ ᱠᱚᱫᱚ ᱢᱤᱢᱤᱫᱴᱟᱝ ᱞᱤᱯ ᱤᱭᱟᱨ ᱵᱟᱝ ᱠᱟᱱᱟ, ᱛᱟᱦᱞᱮ ᱚᱱᱟ ᱠᱚᱫᱚ ᱢᱟᱭᱱᱟᱥᱚᱜᱼᱟ ᱟᱨᱠᱤ᱾ ᱵᱩᱡᱷᱟᱹᱣ ᱧᱟᱢ ᱠᱟᱱᱟ? ᱦᱳᱭ᱾ ᱟᱪᱪᱷᱟ, ᱛᱟᱦᱞᱮ 100 ᱵᱚᱪᱷᱚᱨ ᱢᱟᱱᱮ, 100 ᱵᱚᱪᱷᱚᱨ ᱢᱟᱱᱮ ᱚᱰ ᱰᱮ ᱦᱩᱭᱩᱜ ᱠᱟᱱᱟ 5, 200 ᱵᱚᱪᱷᱚᱨ ᱢᱟᱱᱮ ᱚᱰ ᱰᱮ ᱦᱩᱭᱩᱜ ᱠᱟᱱᱟ 3, 300 ᱵᱚᱪᱷᱚᱨ ᱢᱟᱱᱮ ᱚᱰ ᱰᱮ ᱦᱩᱭᱩᱜ ᱠᱟᱱᱟ 1, ᱟᱨ 400 ᱵᱚᱪᱷᱚᱨ ᱢᱟᱱᱮ ᱚᱰ ᱰᱮ ᱦᱩᱭᱩᱜ ᱠᱟᱱᱟ 0᱾ ᱱᱚᱣᱟ ᱫᱚᱵᱚᱱ ᱫᱤᱥᱟᱹ ᱫᱚᱦᱚ ᱠᱟᱜ ᱢᱟ᱾ ᱱᱚᱣᱟ ᱠᱚᱫᱚ ᱯᱷᱚᱨᱢᱩᱞᱟ ᱨᱮ ᱠᱤᱝᱵᱟ ᱦᱤᱥᱟᱹᱵ ᱨᱮᱱᱟᱜ ᱥᱩᱵᱤᱫᱷᱟ ᱛᱮ ᱦᱟᱸᱜ ᱚᱱᱟ ᱠᱚᱫᱚ ᱠᱟᱡᱽ ᱨᱮ ᱦᱤᱡᱩᱜᱼᱟ ᱟᱨᱠᱤ᱾ ᱛᱟᱦᱚᱞᱮ ᱯᱨᱚᱛᱷᱚᱢ ᱢᱟᱱᱮ 1 ᱡᱟᱱᱩᱣᱟᱨᱤ, 1 ᱡᱟᱱᱩᱣᱟᱨᱤ ᱡᱩᱫᱤ ᱵᱚᱱ ᱧᱮᱞᱟ, 0001 ᱥᱟᱞ ᱡᱟᱦᱟᱸ ᱦᱩᱭᱩᱜ ᱠᱟᱱᱟ, ᱚᱱᱟ ᱫᱚ ᱮᱠᱪᱩᱭᱮᱞᱤ ᱥᱳᱢᱵᱟᱨ ᱠᱷᱚᱱᱟᱜ ᱥᱩᱨᱩ ᱟᱠᱟᱱᱟ᱾ ᱡᱮ 1 ᱡᱟᱱᱩᱣᱟᱨᱤ, ᱮᱠᱫᱚᱢ ᱯᱨᱚᱛᱷᱚᱢ, ᱢᱟᱱᱮ ᱯᱨᱚᱛᱷᱚᱢ ᱵᱚᱪᱷᱚᱨ ᱡᱟᱦᱟᱸ 1 ᱡᱟᱱᱩᱣᱟᱨᱤ 1 ᱥᱟᱞ, ᱢᱟᱱᱮ ᱱᱚᱣᱟ ᱫᱚ ᱮᱠᱪᱩᱭᱮᱞᱤ ᱢᱚᱝᱜᱚᱞ, ᱢᱟᱱᱮ ᱥᱳᱢᱵᱟᱨ ᱠᱷᱚᱱᱟᱜ ᱥᱩᱨᱩ ᱟᱠᱟᱱᱟ᱾ ᱛᱟᱦᱚᱞᱮ ᱚᱱᱠᱟ ᱠᱟᱛᱮ ᱡᱩᱫᱤ ᱵᱚᱱ ᱧᱮᱞᱟ, ᱛᱟᱦᱚᱞᱮ 1 ᱡᱩᱫᱤ ᱛᱟᱦᱮᱱᱟ, ᱛᱟᱦᱚᱞᱮ ᱚᱱᱟ ᱫᱚᱵᱚᱱ ᱢᱮᱛᱟᱜᱼᱟ ᱥᱳᱢᱵᱟᱨ᱾ 2 ᱡᱩᱫᱤ ᱛᱟᱦᱮᱱᱟ, ᱛᱟᱦᱚᱞᱮ ᱦᱩᱭᱩᱜ ᱠᱟᱱᱟ ᱢᱚᱝᱜᱚᱞᱵᱟᱨ᱾ 3 ᱢᱟᱱᱮ ᱵᱩᱫᱷᱵᱟᱨ, 4 ᱢᱟᱱᱮ ᱵᱨᱤᱦᱚᱥᱯᱚᱛᱤᱵᱟᱨ, 5 ᱢᱟᱱᱮ ᱦᱩᱭᱩᱜ ᱠᱟᱱᱟ ᱥᱩᱠᱨᱚᱵᱟᱨ, 6 ᱢᱟᱱᱮ ᱦᱩᱭᱩᱜ ᱠᱟᱱᱟ ᱥᱚᱱᱤᱵᱟᱨ, 7 ᱠᱤᱝᱵᱟ 0, 7 ᱠᱤᱝᱵᱟ ᱚᱱᱟ ᱫᱚ 0 ᱢᱟᱱᱮ ᱦᱚᱭᱛᱳ ᱦᱩᱭᱩᱜ ᱠᱟᱱᱟ ᱨᱚᱵᱤᱵᱟᱨ᱾ ᱛᱟᱦᱚᱞᱮ 0 ᱢᱟᱱᱮ ᱦᱩᱭᱩᱜ ᱠᱟᱱᱟ ᱨᱚᱵᱤᱵᱟᱨ, 1 ᱥᱳᱢᱵᱟᱨ, 2 ᱦᱩᱭᱩᱜ ᱠᱟᱱᱟ ᱢᱚᱝᱜᱚᱞᱵᱟᱨ, 3 ᱦᱩᱭᱩᱜ ᱠᱟᱱᱟ ᱵᱩᱫᱷᱵᱟᱨ, 4 ᱵᱨᱤᱦᱚᱥᱯᱚᱛᱤᱵᱟᱨ, 5 ᱦᱩᱭᱩᱜ ᱠᱟᱱᱟ ᱥᱩᱠᱨᱚᱵᱟᱨ, 6 ᱦᱩᱭᱩᱜ ᱠᱟᱱᱟ ᱥᱚᱱᱤᱵᱟᱨ᱾ ᱛᱟᱦᱚᱞᱮ ᱱᱚᱣᱟ ᱠᱚ ᱠᱟᱡᱽ ᱨᱮᱵᱚᱱ ᱞᱟᱜᱟᱣᱟ ᱟᱨ ᱰᱟᱭᱨᱮᱠᱴ ᱵᱚᱱ ᱩᱰᱩᱠ ᱢᱟ ᱦᱟᱸᱜ ᱡᱮ ᱡᱮᱠᱳᱱᱳ ᱛᱟᱹᱨᱤᱠᱷ ᱪᱤᱠᱟᱹ ᱠᱟᱛᱮ ᱵᱚᱱ ᱩᱰᱩᱠᱟ᱾ ᱵᱩᱡᱷᱟᱹᱣ ᱧᱟᱢ ᱮᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ᱾ ᱱᱚᱰᱮ ᱪᱮᱫ ᱤᱧ ᱩᱰᱩᱠ ᱠᱮᱫᱟ? ᱯᱷᱟᱥᱴ ᱦᱩᱭᱩᱜ ᱠᱟᱱᱟ ᱡᱮ 100 ᱵᱚᱪᱷᱚᱨ ᱢᱟᱱᱮ ᱚᱨᱫᱷᱮᱠ ᱦᱩᱭᱩᱜ ᱠᱟᱱᱟ 5, 200 ᱵᱚᱪᱷᱚᱨ ᱢᱟᱱᱮ 2, 3, 300 ᱵᱚᱪᱷᱚᱨ ᱢᱟᱱᱮ 1, 400 ᱵᱚᱪᱷᱚᱨ ᱢᱟᱱᱮ 0᱾ ᱟᱨ ᱱᱚᱰᱮ ᱪᱮᱫ ᱵᱚᱱ ᱧᱮᱞ ᱠᱟᱫᱟ? 1 ᱢᱟᱱᱮ ᱦᱩᱭᱩᱜ ᱠᱟᱱᱟ ᱥᱳᱢᱵᱟᱨ, 2 ᱢᱟᱱᱮ ᱦᱩᱭᱩᱜ ᱠᱟᱱᱟ ᱢᱚᱝᱜᱚᱞᱵᱟᱨ, 3 ᱢᱟᱱᱮ ᱵᱩᱫᱷᱵᱟᱨ, 4 ᱢᱟᱱᱮ ᱵᱨᱤᱦᱚᱥᱯᱚᱛᱤᱵᱟᱨ, 5 ᱢᱟᱱᱮ ᱦᱩᱭᱩᱜ ᱠᱟᱱᱟ ᱥᱩᱠᱨᱚᱵᱟᱨ, 6 ᱢᱟᱱᱮ ᱥᱚᱱᱤᱵᱟᱨ, ᱟᱨ 0 ᱢᱟᱱᱮ ᱦᱩᱭᱩᱜ ᱠᱟᱱᱟ ᱨᱚᱵᱤᱵᱟᱨ᱾ ᱟᱪᱪᱷᱟ, ᱚᱱᱠᱟ ᱡᱩᱫᱤ ᱵᱚᱱ ᱧᱮᱞᱟ ᱡᱮ, ᱟᱪᱪᱷᱟ, ᱵᱩᱡᱷᱟᱹᱣ ᱧᱟᱢ ᱮᱱᱟ ᱥᱮ ᱵᱟᱝ? ᱱᱟᱥᱮ ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱜᱮ᱾ ᱱᱤᱛᱚᱜ ᱫᱚᱵᱚᱱ ᱩᱰᱩᱠᱟ ᱡᱮ ᱰᱟᱭᱨᱮᱠᱴ ᱡᱮ ᱠᱳᱱᱳ ᱢᱤᱫᱴᱮᱱ ᱛᱟᱹᱨᱤᱠᱷ ᱢᱮᱱᱟᱜ ᱟᱠᱟᱫᱟ, ᱡᱮ ᱠᱳᱱᱳ ᱛᱟᱹᱨᱤᱠᱷ ᱡᱩᱫᱤ ᱵᱚᱱ ᱧᱮᱞᱟ, ᱛᱟᱦᱚᱞᱮ ᱠᱷᱟᱱ ᱫᱚ ᱡᱮᱢᱚᱱ 3 ᱮᱯᱨᱤᱞ 2010, 2000, 3 ᱮᱯᱨᱤᱞ 2010 ᱪᱮᱫ ᱵᱟᱨ ᱛᱟᱦᱮᱸ ᱠᱟᱱᱟ? ᱱᱚᱝᱠᱟᱱᱟᱜ ᱪᱮᱫ ᱞᱮᱠᱟ ᱛᱮᱵᱚᱱ ᱠᱚᱨᱟᱣᱟ? ᱡᱮ ᱠᱳᱱᱳ ᱨᱮᱯᱷᱟᱨᱮᱱᱥ ᱵᱟᱝ, ᱡᱮ ᱠᱳᱱᱳ ᱛᱟᱹᱨᱤᱠᱷ ᱪᱮᱫ ᱞᱮᱠᱟ ᱛᱮᱵᱚᱱ ᱩᱰᱩᱠᱟ? ᱛᱟᱦᱚᱞᱮ ᱠᱷᱟᱱ ᱫᱚ ᱪᱤᱠᱟᱹᱭᱟᱵᱚᱱ? 2010, ᱢᱟᱱᱮ 2009 ᱯᱚᱨᱡᱚᱱᱛᱚ ᱫᱚ ᱚᱞᱨᱮᱰᱤ, ᱡᱮᱢᱚᱱ 3 ᱮᱯᱨᱤᱞ 2010 ᱢᱮᱱᱟᱜ ᱟᱠᱟᱫᱟ, ᱢᱟᱱᱮ 2009 ᱯᱚᱨᱡᱚᱱᱛᱚ ᱫᱚ ᱵᱚᱪᱷᱚᱨ ᱵᱚᱱ ᱠᱟᱣᱩᱱᱴᱟ, ᱟᱨ 2010 ᱨᱮᱱᱟᱜ ᱫᱚ ᱪᱮᱫ ᱠᱟᱣᱩᱱᱴᱚᱜ ᱠᱟᱱᱟ? ᱫᱤᱱ ᱵᱚᱱ ᱠᱟᱣᱩᱱᱴᱟ᱾ ᱢᱟᱱᱮ ᱮᱯᱨᱤᱞ, ᱢᱟᱱᱮ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ᱾ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱟᱱᱮ 2010 ᱨᱮᱱᱟᱜ ᱴᱟᱜ ᱫᱚ, 2010 ᱡᱟᱦᱟᱸ ᱦᱩᱭᱩᱜ ᱠᱟᱱᱟ, ᱚᱱᱟ ᱨᱮᱱᱟᱜ ᱫᱚ ᱪᱮᱫ ᱵᱚᱱ ᱠᱟᱣᱩᱱᱴᱟ? ᱥᱩᱫᱷᱩ ᱫᱤᱱ ᱵᱚᱱ ᱠᱟᱣᱩᱱᱴᱟ᱾ ᱛᱟᱦᱞᱮ 2010 ᱨᱮᱱᱟᱜ ᱫᱤᱱ ᱵᱚᱱ ᱠᱟᱣᱩᱱᱴ ᱮᱫᱟ, ᱟᱨ ᱱᱚᱛᱮ ᱫᱚ 2009 ᱫᱷᱟᱹᱵᱤᱡ ᱫᱚ ᱵᱚᱪᱷᱚᱨ ᱵᱚᱱ ᱞᱮᱠᱷᱟᱭᱟ᱾ ᱛᱟᱦᱚᱞᱮ ᱡᱟᱱᱩᱣᱟᱨᱤ ᱢᱟᱱᱮ ᱛᱤᱱᱟᱹᱜ ᱢᱟᱥ ᱠᱟᱱᱟ? 31 ᱢᱟᱥ᱾ ᱢᱟᱱᱮ ᱱᱚᱰᱮ ᱛᱤᱱᱟᱹᱜ ᱵᱚᱱ ᱚᱞᱟ? 3᱾ ᱯᱷᱮᱵᱽᱨᱩᱣᱟᱨᱤ ᱢᱟᱱᱮ 0᱾ ᱢᱟᱨᱪ 31 ᱢᱟᱥ, ᱢᱟᱱᱮ ᱦᱩᱭᱩᱜ ᱠᱟᱱᱟ 3᱾ ᱟᱨ ᱮᱯᱨᱤᱞ ᱫᱚ ᱛᱤᱱᱟᱹᱜ ᱢᱮᱱᱟᱜ ᱟᱠᱟᱫᱟ? 3 ᱢᱮᱱᱟᱜ ᱟᱠᱟᱫᱟ᱾ ᱛᱟᱦᱞᱮ ᱮᱯᱨᱤᱞ ᱫᱚ 3 ᱡᱳᱜᱚᱜ᱾ ᱟᱪᱪᱷᱟ, ᱮᱨᱯᱚᱨᱮ ᱵᱚᱱ ᱧᱮᱞᱟ 2009, ᱢᱟᱱᱮ 2009 ᱴᱟ ᱮᱢᱚᱱ ᱵᱷᱟᱵ ᱛᱮᱵᱚᱱ ᱵᱷᱟᱜᱟ, ᱛᱟᱦᱞᱮ 2009 ᱡᱟᱦᱟᱸ ᱠᱚᱫᱚ ᱡᱮᱢᱚᱱ ᱡᱮᱢᱚᱱ 100 ᱵᱚᱪᱷᱚᱨ ᱡᱟᱦᱟᱸ ᱦᱩᱭᱩᱜ ᱠᱟᱱᱟ, ᱚᱸᱰᱮ ᱫᱚ ᱨᱤᱢᱟᱭᱱᱰᱟᱨ ᱥᱟᱨᱮᱡᱚᱜ ᱠᱟᱱᱟ 5, 200 ᱵᱚᱪᱷᱚᱨ ᱨᱮᱫᱚ ᱛᱤᱱᱟᱹᱜ ᱦᱩᱭᱩᱜ ᱠᱟᱱᱟ? 3, 300 ᱵᱚᱪᱷᱚᱨ ᱨᱮᱫᱚ ᱛᱤᱱᱟᱹᱜ ᱦᱩᱭᱩᱜᱼᱟ? 1, 400 ᱵᱚᱪᱷᱚᱨ ᱨᱮᱫᱚ ᱦᱩᱭᱩᱜ ᱠᱟᱱᱟ 0, ᱚᱱᱠᱟᱜᱮ 500 ᱵᱚᱪᱷᱚᱨ ᱨᱮᱫᱚ ᱛᱤᱱᱟᱹᱜ ᱦᱩᱭᱩᱜᱼᱟ? 500 ᱵᱚᱪᱷᱚᱨ ᱢᱟᱱᱮ ᱦᱩᱭᱩᱜᱼᱟ, ᱨᱤᱯᱤᱴᱚᱜ ᱠᱟᱱᱟ ᱛᱚ ᱮᱠᱪᱩᱭᱮᱞᱤ᱾ 400 ᱵᱚᱪᱷᱚᱨ ᱯᱚᱨᱮ ᱟᱵᱟᱨ ᱥᱮᱭ ᱛᱤᱱᱟᱹᱜ ᱦᱩᱭᱩᱜ ᱠᱟᱱᱟ? 500 ᱵᱚᱪᱷᱚᱨ, ᱢᱟᱱᱮ ᱟᱨᱚ ᱱᱚᱝᱠᱟ ᱜᱮ ᱨᱤᱯᱤᱴᱚᱜᱼᱟ᱾ 500 ᱵᱚᱪᱷᱚᱨ, 600 ᱵᱚᱪᱷᱚᱨ ᱨᱮᱫᱚ ᱟᱨᱚ ᱛᱤᱱᱟᱹᱜ ᱦᱩᱭᱩᱜᱼᱟ? 3, 700 ᱵᱚᱪᱷᱚᱨ ᱨᱮᱫᱚ ᱛᱤᱱᱟᱹᱜ ᱦᱩᱭᱩᱜᱼᱟ? 700 ᱵᱚᱪᱷᱚᱨ ᱨᱮ 1, ᱟᱨ 800 ᱵᱚᱪᱷᱚᱨ ᱨᱮᱫᱚ ᱛᱤᱱᱟᱹᱜ ᱦᱩᱭᱩᱜᱼᱟ? 0᱾ ᱟᱨ ᱚᱱᱠᱟᱜᱮ 900 ᱵᱚᱪᱷᱚᱨ ᱨᱮᱫᱚ ᱛᱤᱱᱟᱹᱜ ᱦᱩᱭᱩᱜᱼᱟ? 900 ᱵᱚᱪᱷᱚᱨ ᱨᱮ ᱦᱩᱭᱩᱜ ᱛᱟᱵᱚᱱᱟ 5, 1000 ᱨᱮᱫᱚ ᱛᱤᱱᱟᱹᱜ ᱦᱩᱭᱩᱜᱼᱟ? 1000 ᱨᱮ ᱦᱩᱭᱩᱜᱼᱟ 3, 1100 ᱨᱮ ᱛᱤᱱᱟᱹᱜ ᱦᱩᱭᱩᱜᱼᱟ? 1, ᱟᱨ 1200 ᱨᱮᱫᱚ ᱛᱤᱱᱟᱹᱜ ᱦᱩᱭᱩᱜᱼᱟ? 0᱾ ᱚᱱᱠᱟᱜᱮ ᱟᱨᱠᱤ᱾ ᱦᱮᱞᱳ᱾ ᱦᱮᱸ ᱜᱚᱝᱠᱮ᱾ ᱟᱪᱪᱷᱟ, ᱱᱚᱰᱮ ᱫᱚ ᱪᱮᱫ ᱞᱮᱠᱟ ᱵᱚᱱ ᱠᱚᱨᱟᱣᱟ? ᱡᱟᱦᱟᱸ ᱠᱚᱫᱚ ᱢᱟᱱᱮ 0 ᱧᱮᱞᱟᱵᱚᱱ, ᱛᱟᱦᱞᱮ 4 ᱨᱮᱱᱟᱜ ᱢᱟᱞᱴᱤᱯᱮᱞ ᱨᱮ ᱡᱟᱦᱟᱸ ᱛᱤᱱᱟᱹᱜ ᱢᱮᱱᱟᱜ ᱟᱠᱟᱫᱟ, 4 ᱢᱟᱱᱮ 400, 800, 1200, 1600, 2000, ᱛᱟᱦᱞᱮ ᱱᱚᱣᱟ ᱫᱚᱵᱚᱱ ᱪᱤᱠᱟᱹᱭᱟ? ᱛᱟᱦᱞᱮ ᱱᱚᱝᱠᱟ ᱵᱚᱱ ᱚᱞ ᱫᱟᱲᱮᱭᱟᱜᱼᱟ, 2000 ᱯᱞᱟᱥ ᱛᱤᱱᱟᱹᱜ ᱢᱮᱱᱟᱜ ᱟᱠᱟᱫᱟ? 2000 ᱯᱞᱟᱥ 9, 2000 ᱯᱞᱟᱥ 9᱾ ᱟᱨ ᱞᱤᱯ ᱤᱭᱟᱨ ᱛᱤᱱᱟᱹᱜ ᱢᱮᱱᱟᱜ ᱟᱠᱟᱫᱟ? 2000 ᱠᱷᱚᱱᱟᱜ 2009 ᱫᱷᱟᱹᱵᱤᱡ ᱛᱮ ᱞᱤᱯ ᱤᱭᱟᱨ ᱛᱤᱱᱟᱹᱜ ᱢᱮᱱᱟᱜ ᱟᱠᱟᱫᱟ? 3᱾ 2000 ᱛᱚ ᱚᱱᱛᱮ ᱚᱞᱨᱮᱰᱤ ᱵᱚᱱ ᱞᱮᱠᱷᱟ ᱟᱠᱟᱫᱟ, ᱢᱟᱱᱮ 2000 ᱯᱚᱨᱮ ᱠᱷᱚᱱᱟᱜ ᱟᱨᱠᱤ ᱞᱤᱯ ᱤᱭᱟᱨ ᱛᱤᱱᱟᱹᱜ ᱥᱟᱨᱮᱡᱚᱜ ᱠᱟᱱᱟ? ᱵᱟᱨᱭᱟ᱾ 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 ᱢᱟᱱᱮ ᱦᱩᱭᱩᱜ ᱠᱟᱱᱟ, ᱦᱮᱞᱳ, ᱵᱟᱨᱭᱟ᱾ ᱛᱟᱦᱞᱮ ᱱᱚᱰᱮ ᱦᱩᱭᱩᱜ ᱠᱟᱱᱟ ᱞᱤᱯ, ᱱᱚᱰᱮ ᱡᱩᱫᱤ ᱵᱚᱱ ᱧᱮᱞᱟ, ᱛᱟᱦᱞᱮ ᱱᱚᱣᱟ ᱫᱚ ᱪᱤᱠᱟᱹᱜ ᱠᱟᱱᱟ? 4 ᱨᱮᱱᱟᱜ ᱢᱟᱞᱴᱤᱯᱮᱞ ᱨᱮ ᱡᱟᱦᱟᱸ ᱛᱤᱱᱟᱹᱜ ᱢᱮᱱᱟᱜ ᱟᱠᱟᱫᱟ, ᱚᱱᱟ ᱫᱚ ᱛᱤᱱᱟᱹᱜ ᱦᱩᱭᱩᱜᱼᱟ? 0᱾ 4 ᱨᱮᱱᱟᱜ ᱢᱟᱞᱴᱤᱯᱮᱞ ᱢᱟᱱᱮ 4᱾ ᱟᱪᱪᱷᱟ, ᱛᱟᱦᱞᱮ ᱛᱤᱱᱟᱹᱜ ᱦᱩᱭᱱᱟ ᱱᱚᱰᱮ? 4᱾ ᱟᱨ ᱱᱚᱰᱮ ᱠᱷᱚᱱᱟᱜ ᱚᱨᱫᱷᱮᱠ ᱡᱩᱫᱤ ᱵᱚᱱ ᱞᱮᱠᱷᱟᱭᱟ, ᱛᱟᱦᱞᱮ ᱛᱤᱱᱟᱹᱜ ᱦᱩᱭᱩᱜ ᱠᱟᱱᱟ? 9᱾ 9 ᱢᱟᱱᱮ 2᱾ ᱛᱟᱦᱞᱮ 4 ᱟᱨ 2 ᱛᱤᱱᱟᱹᱜ ᱦᱩᱭᱩᱜ ᱠᱟᱱᱟ? 4 ᱟᱨ 2, 4 ᱟᱨ 2 ᱡᱩᱫᱤ ᱵᱚᱱ ᱡᱳᱜᱽ, ᱢᱟᱱᱮ ᱱᱤᱝᱠᱟᱹ ᱫᱚᱵᱚᱱ ᱪᱤᱠᱟᱹᱭᱟ, 4 ᱟᱨ 2 ᱵᱚᱱ ᱡᱳᱜᱟ, ᱛᱟᱦᱞᱮ ᱦᱩᱭᱩᱜ ᱠᱟᱱᱟ ᱛᱤᱱᱟᱹᱜ? 6᱾ ᱟᱨ 6 ᱢᱟᱱᱮ ᱪᱮᱫ? ᱱᱚᱣᱟᱧ ᱢᱮᱱ ᱠᱮᱫᱟ, 6 ᱢᱟᱱᱮ ᱦᱩᱭᱩᱜ ᱠᱟᱱᱟ ᱥᱚᱱᱤᱵᱟᱨ᱾ ᱛᱟᱦᱞᱮ 6 ᱢᱟᱱᱮ ᱦᱩᱭᱩᱜᱼᱟ ᱥᱚᱱᱤᱵᱟᱨ᱾ ᱦᱳᱭ᱾ ᱜᱚᱢᱠᱮ, ᱠᱟᱹᱴᱤᱡ ᱱᱟᱥᱮᱭᱟᱜ ᱨᱤᱯᱤᱴ ᱵᱮᱱ, ᱱᱟᱥᱮᱭᱟᱜ ᱛᱷᱚᱲᱟ ᱜᱟᱱ᱾ ᱟᱪᱪᱷᱟ, ᱮᱠᱫᱚᱢ ᱨᱤᱯᱤᱴ ᱟᱵᱚᱱ᱾ ᱡᱮᱢᱚᱱ ᱡᱩᱫᱤᱧ ᱢᱮᱱᱟ 15 ᱟᱜᱚᱥᱴ, 15 ᱟᱜᱚᱥᱴ 2020 ᱨᱮᱱᱟᱜ 15 ᱟᱜᱚᱥᱴ, ᱛᱟᱦᱞᱮ ᱪᱮᱫ ᱵᱟᱨ ᱛᱟᱦᱮᱸ ᱠᱟᱱᱟ? 2020 ᱨᱮᱱᱟᱜ 15 ᱟᱜᱚᱥᱴ ᱪᱮᱫ ᱵᱟᱨ ᱛᱟᱦᱮᱸ ᱠᱟᱱᱟ? ᱪᱤᱠᱟᱹᱭᱟᱵᱚᱱ? ᱡᱟᱱᱩᱣᱟᱨᱤ ᱠᱷᱚᱱᱟᱜ ᱵᱚᱱ ᱥᱩᱨᱩᱭᱟ᱾ ᱡᱟᱱᱩᱣᱟᱨᱤ, ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱮ, ᱡᱩᱱ, ᱡᱩᱞᱟᱭ, ᱡᱩᱞᱟᱭ, ᱟᱜᱚᱥᱴ᱾ ᱛᱟᱦᱞᱮ ᱡᱟᱱᱩᱣᱟᱨᱤ ᱛᱤᱱᱟᱹᱜ ᱢᱟᱥ? 31 ᱢᱟᱥ, ᱢᱟᱱᱮ ᱦᱩᱭᱩᱜ ᱠᱟᱱᱟ ᱛᱤᱱᱟᱹᱜ? 3᱾ ᱟᱪᱪᱷᱟ, 2020 ᱨᱮᱱᱟᱜ ᱯᱷᱮᱵᱽᱨᱩᱣᱟᱨᱤ ᱢᱟᱥ ᱫᱚ ᱛᱤᱱᱟᱹᱜ? 29 ᱢᱟᱥ, ᱢᱟᱱᱮ ᱦᱩᱭᱩᱜ ᱠᱟᱱᱟ 1᱾ ᱛᱤᱱᱟᱹᱜ ᱦᱩᱭᱩᱜᱼᱟ ᱱᱚᱰᱮ ᱫᱚ? ᱡᱟᱱᱩᱣᱟᱨᱤ, ᱯᱷᱮᱵᱽᱨᱩᱣᱟᱨᱤ, ᱢᱟᱨᱪ 31 ᱢᱟᱱᱮ 3, ᱮᱯᱨᱤᱞ 30 ᱢᱟᱱᱮ 2, ᱢᱮ ᱦᱩᱭᱩᱜ ᱠᱟᱱᱟ 31 ᱢᱟᱱᱮ 3, ᱱᱚᱣᱟ ᱦᱩᱭᱩᱜ ᱠᱟᱱᱟ 30 ᱢᱟᱱᱮ 2, ᱡᱩᱞᱟᱭ ᱦᱩᱭᱩᱜ ᱠᱟᱱᱟ 31 ᱢᱟᱱᱮ 3, ᱟᱨ ᱟᱜᱚᱥᱴ ᱨᱮᱱᱟᱜ ᱛᱟᱹᱨᱤᱠᱷ ᱮᱢ ᱢᱮᱱᱟᱜ ᱟᱠᱟᱫᱟ 15᱾ ᱟᱪᱪᱷᱟ, ᱮᱨᱯᱚᱨᱮ ᱵᱚᱱ ᱪᱤᱠᱟᱹᱭᱟ? 2000, 2020, ᱢᱟᱱᱮ ᱮᱠᱪᱩᱭᱮᱞᱤ ᱵᱚᱱ ᱦᱤᱥᱟᱹᱵᱟ 2019 ᱨᱮᱱᱟᱜ᱾ 2020 ᱨᱮᱱᱟᱜ ᱫᱚ ᱱᱚᱛᱮ ᱵᱚᱱ ᱧᱮᱞ ᱠᱮᱫᱟ ᱛᱟᱹᱨᱤᱠᱷ ᱠᱚ, ᱢᱟᱱᱮ ᱢᱟᱱᱛᱷ ᱠᱚ ᱮᱢ ᱢᱮᱱᱟᱜ ᱟᱠᱟᱫᱟ, ᱡᱟᱦᱟᱸ 2015 ᱫᱷᱟᱹᱵᱤᱡ, ᱥᱚᱨᱤ, 15 ᱟᱜᱚᱥᱴ ᱫᱷᱟᱹᱵᱤᱡ ᱱᱚᱣᱟ ᱫᱚ ᱦᱩᱭᱱᱟ, ᱫᱤᱱ ᱠᱚᱵᱚᱱ ᱡᱳᱜᱽ ᱠᱮᱫᱟ᱾ ᱠᱤᱱᱛᱩ 2019 ᱫᱷᱟᱹᱵᱤᱡ ᱵᱚᱱ ᱦᱤᱥᱟᱹᱵᱟ᱾ 2000, ᱱᱚᱛᱮ ᱫᱚᱵᱚᱱ ᱦᱤᱥᱟᱹᱵᱟ ᱛᱤᱱᱟᱹᱜ? 2019 ᱫᱷᱟᱹᱵᱤᱡ᱾ ᱛᱟᱦᱞᱮ 2019 ᱮᱢᱚᱱ ᱵᱷᱟᱵ ᱛᱮᱵᱚᱱ ᱵᱷᱟᱜᱟ, ᱪᱮᱫ ᱞᱮᱠᱟ ᱵᱚᱱ ᱵᱷᱟᱜᱟ? ᱡᱮ ᱡᱟᱦᱟᱸ ᱠᱚᱫᱚ 400 ᱨᱮᱱᱟᱜ ᱢᱟᱞᱴᱤᱯᱮᱞ ᱨᱮ ᱢᱮᱱᱟᱜ ᱟᱠᱟᱫᱟ, ᱚᱱᱟ ᱯᱨᱚᱛᱷᱚᱢ ᱨᱮᱵᱚᱱ ᱡᱳᱜᱟ᱾ ᱡᱮᱢᱚᱱ, ᱛᱟᱦᱞᱮ 400 ᱨᱮᱱᱟᱜ ᱢᱟᱞᱴᱤᱯᱮᱞ ᱨᱮ ᱢᱟᱱᱮ ᱦᱩᱭᱩᱜ ᱠᱟᱱᱟ ᱛᱤᱱᱟᱹᱜ? 2000᱾ ᱛᱟᱨᱯᱚᱨᱮ ᱛᱤᱱᱟᱹᱜ ᱢᱮᱱᱟᱜ ᱟᱠᱟᱫᱟ? 19, ᱢᱟᱱᱮ ᱦᱩᱭᱩᱜ ᱠᱟᱱᱟ 19 ᱵᱚᱪᱷᱚᱨ, ᱛᱟᱦᱞᱮ 2000 ᱟᱨ 19, ᱟᱨ ᱞᱤᱯ ᱤᱭᱟᱨ ᱛᱤᱱᱟᱹᱜ ᱢᱮᱱᱟᱜ ᱟᱠᱟᱫᱟ, ᱚᱱᱟ ᱠᱚᱵᱚᱱ ᱡᱳᱜᱟ᱾ ᱞᱤᱯ ᱤᱭᱟᱨ ᱛᱤᱱᱟᱹᱜ ᱢᱮᱱᱟᱜ ᱟᱠᱟᱫᱟ? 2000, ᱛᱟᱦᱞᱮ 2020 ᱨᱮᱱᱟᱜ ᱛᱚ ᱚᱞᱨᱮᱰᱤ ᱵᱚᱱ ᱡᱳᱜ ᱠᱟᱫᱟ, ᱛᱟᱦᱞᱮ 2000 ᱫᱚ ᱵᱟᱝ ᱵᱚᱱ ᱦᱤᱥᱟᱹᱵᱟ᱾ ᱛᱟᱨᱯᱚᱨᱮ ᱡᱟᱦᱟᱸ ᱠᱚ ᱢᱮᱱᱟᱜ ᱟᱠᱟᱫᱟ, 2000 ᱛᱤᱱᱟᱹᱜ ᱢᱮᱱᱟᱜᱼᱟ? 2004, 2008, 2012 ᱟᱨ 2016᱾ ᱛᱟᱦᱞᱮ 2016 ᱢᱟᱱᱮ ᱛᱤᱱᱟᱹᱜ ᱦᱩᱭᱩᱜ ᱠᱟᱱᱟ? ᱪᱟᱨᱴᱟ, ᱛᱟᱭ ᱛᱚ? 2000, ᱛᱟᱦᱞᱮ 2019 ᱪᱮᱫ ᱞᱮᱠᱟ ᱵᱚᱱ ᱦᱟᱹᱴᱤᱧ ᱠᱮᱫᱟ? 2000 ᱯᱞᱟᱥ 19 ᱯᱞᱟᱥ 4, ᱢᱟᱱᱮ 4 ᱫᱚ ᱚᱠᱟᱴᱟᱜ ᱦᱩᱭᱱᱟ? ᱢᱟᱱᱮ 2000 ᱥᱟᱞ ᱨᱮ ᱛᱤᱱᱟᱹᱜ, ᱢᱟᱱᱮ 2000 ᱠᱷᱚᱱᱟᱜ 2019 ᱫᱷᱟᱹᱵᱤᱡ ᱛᱤᱱᱟᱹᱜ ᱞᱤᱯ ᱤᱭᱟᱨ ᱢᱮᱱᱟᱜ ᱟᱠᱟᱫᱟ? ᱪᱟᱨᱴᱟ᱾ ᱟᱨ ᱱᱚᱣᱟ ᱫᱚ ᱦᱩᱭᱩᱜ ᱠᱟᱱᱟ 19, ᱱᱚᱣᱟ ᱫᱚ ᱦᱩᱭᱱᱟ 2000᱾ ᱛᱟᱦᱞᱮ 2000 ᱢᱟᱱᱮ ᱱᱚᱰᱮ ᱫᱚ ᱚᱰ ᱰᱮ ᱦᱩᱭᱩᱜ ᱠᱟᱱᱟ ᱛᱤᱱᱟᱹᱜ? 0᱾ ᱛᱟᱦᱞᱮ 19 ᱢᱟᱱᱮ 7 ᱫᱩᱜᱩᱱᱮ 14, ᱢᱟᱱᱮ ᱦᱩᱭᱩᱜ ᱠᱟᱱᱟ 5 ᱟᱨ 4᱾ ᱛᱟᱦᱞᱮ 5 4 ᱛᱤᱱᱟᱹᱜ ᱦᱩᱭᱩᱜ ᱠᱟᱱᱟ ᱱᱚᱰᱮ? 9᱾ ᱟᱨ ᱱᱚᱛᱮ ᱵᱚᱱ ᱦᱤᱥᱟᱹᱵ ᱢᱟ ᱛᱤᱱᱟᱹᱜ ᱦᱩᱭᱩᱜ ᱠᱟᱱᱟ? 2 2 4 3 7, 3 3 6 ᱟᱨ 1 7, ᱢᱟᱱᱮ 3 ᱟᱨ 15, 3 ᱟᱨ 15 ᱛᱤᱱᱟᱹᱜ ᱦᱩᱭᱩᱜ ᱠᱟᱱᱟ? 18᱾ 18 ᱢᱟᱱᱮ ᱛᱤᱱᱟᱹᱜ ᱦᱩᱭᱩᱜᱼᱟ? 18 ᱢᱟᱱᱮ ᱚᱨᱫᱷᱮᱠ ᱛᱤᱱᱟᱹᱜ ᱦᱩᱭᱩᱜ ᱠᱟᱱᱟ? 7 ᱛᱮᱵᱚᱱ ᱵᱷᱟᱜᱽ ᱞᱮᱠᱷᱟᱱ ᱥᱟᱨᱮᱡᱚᱜ ᱠᱟᱱᱟ ᱛᱤᱱᱟᱹᱜ? 4᱾ ᱛᱟᱦᱞᱮ 4 ᱱᱚᱛᱮ ᱥᱟᱨᱮᱡᱚᱜ ᱠᱟᱱᱟ, ᱟᱨ ᱱᱚᱛᱮ ᱦᱩᱭᱩᱜ ᱠᱟᱱᱟ ᱛᱤᱱᱟᱹᱜ? 9᱾ ᱛᱟᱦᱞᱮ 4 ᱟᱨ 9, 4 ᱟᱨ 9 ᱡᱚᱛᱚ ᱵᱚᱱ ᱡᱳᱜᱽ ᱢᱟ, ᱛᱤᱱᱟᱹᱜ ᱦᱩᱭᱩᱜ ᱠᱟᱱᱟ? 4 ᱟᱨ 9 ᱦᱩᱭᱩᱜ ᱠᱟᱱᱟ 13᱾ ᱛᱟᱦᱞᱮ 13, 13 ᱢᱟᱱᱮ ᱚᱨᱫᱷᱮᱠ ᱛᱤᱱᱟᱹᱜ ᱦᱩᱭᱩᱜ ᱠᱟᱱᱟ? 7 ᱛᱮᱵᱚᱱ ᱵᱷᱟᱜᱽ ᱞᱮᱠᱷᱟᱱ 7 ᱮᱠᱮ 7, ᱟᱨ ᱦᱩᱭᱩᱜ ᱠᱟᱱᱟ, ᱛᱟᱦᱞᱮ ᱚᱨᱫᱷᱮᱠ ᱦᱩᱭᱩᱜ ᱠᱟᱱᱟ ᱛᱤᱱᱟᱹᱜ? 6᱾ ᱟᱨ 6 ᱢᱟᱱᱮ ᱛᱟᱦᱞᱮ ᱪᱮᱫ ᱦᱩᱭᱩᱜᱼᱟ? 6 ᱢᱟᱱᱮ ᱦᱩᱭᱩᱜ ᱠᱟᱱᱟ ᱥᱚᱱᱤᱵᱟᱨ᱾ 6 ᱢᱟᱱᱮ ᱦᱩᱭᱩᱜ ᱠᱟᱱᱟ ᱥᱚᱱᱤᱵᱟᱨ᱾ ᱟᱪᱪᱷᱟ, 6 ᱢᱟᱱᱮ ᱥᱚᱱᱤᱵᱟᱨ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱸ ᱜᱚᱢᱠᱮ, ᱵᱩᱡᱷᱟᱹᱣ ᱧᱟᱢ ᱮᱱᱟ᱾ ᱟᱪᱪᱷᱟ, ᱡᱮᱢᱚᱱ ᱡᱩᱫᱤ ᱵᱚᱱ ᱢᱮᱱᱟ 15ᱭ ᱟᱜᱚᱥᱴ 1947 ᱥᱟᱞ, ᱛᱟᱦᱚᱞᱮ ᱪᱮᱫ ᱵᱟᱨ ᱛᱟᱦᱮᱸ ᱠᱟᱱᱟ? 15 ᱟᱜᱚᱥᱴ 1947 ᱥᱟᱞ ᱪᱮᱫ ᱵᱟᱨ ᱛᱟᱦᱮᱸ ᱠᱟᱱᱟ? ᱛᱟᱦᱞᱮ 1947, 1947 ᱫᱚ ᱵᱟᱝ ᱵᱚᱱ ᱦᱤᱥᱟᱹᱵᱟ, ᱛᱤᱱᱟᱹᱜ ᱵᱚᱱ ᱦᱤᱥᱟᱹᱵᱟ? 1946 ᱵᱚᱱ ᱦᱤᱥᱟᱹᱵᱟ, ᱦᱮᱸ᱾ ᱛᱟᱦᱞᱮ 1947 ᱨᱮᱱᱟᱜ ᱢᱟᱱᱮ ᱱᱚᱣᱟ ᱛᱟᱹᱨᱤᱠᱷ ᱴᱟᱜ ᱢᱟ 1947 ᱥᱟᱞ ᱨᱮᱱᱟᱜ ᱡᱟᱱᱩᱣᱟᱨᱤ ᱠᱷᱚᱱᱟᱜ ᱟᱜᱚᱥᱴ ᱢᱟ ᱛᱚ ᱛᱟᱹᱨᱤᱠᱷ ᱜᱮᱵᱚᱱ ᱦᱤᱥᱟᱹᱵ ᱮᱫᱟ, ᱫᱤᱱ ᱜᱮᱵᱚᱱ ᱞᱮᱠᱷᱟᱭᱮᱫᱟ᱾ ᱛᱟᱦᱞᱮ ᱱᱚᱰᱮ ᱫᱚᱵᱚᱱ ᱥᱟᱵᱟ ᱛᱤᱱᱟᱹᱜ? 1946᱾ ᱛᱟᱦᱞᱮ 1946, ᱱᱚᱣᱟ ᱫᱚ ᱪᱮᱫ ᱞᱮᱠᱟ ᱵᱚᱱ ᱦᱟᱹᱴᱤᱧ ᱫᱟᱲᱮᱭᱟᱜ ᱠᱮᱭᱟ? ᱪᱮᱫ ᱞᱮᱠᱟ ᱵᱚᱱ ᱦᱟᱹᱴᱤᱧᱟ? ᱡᱮ 1600 ᱢᱟᱱᱮ 0 ᱦᱩᱭᱩᱜ ᱠᱟᱱᱟ, ᱢᱟᱱᱮ 400 ᱨᱮᱱᱟᱜ ᱢᱟᱞᱴᱤᱯᱮᱞ ᱨᱮ ᱡᱟᱦᱟᱸ ᱛᱤᱱᱟᱹᱜ ᱛᱟᱦᱮᱱ ᱠᱟᱱᱟ, ᱛᱟᱦᱞᱮ 1600 ᱥᱟᱶᱛᱮ ᱛᱤᱱᱟᱹᱜ ᱵᱚᱱ ᱮᱢᱟᱜᱼᱟ? 300᱾ 1600 ᱯᱞᱟᱥ 300 ᱢᱟᱱᱮ ᱦᱩᱭᱱᱟ 1900᱾ ᱟᱪᱪᱷᱟ, 47 ᱢᱟᱱᱮ ᱮᱠᱪᱩᱭᱮᱞᱤ ᱫᱚ ᱦᱩᱭᱩᱜ ᱠᱟᱱᱟ 46 ᱵᱚᱪᱷᱚᱨ᱾ ᱟᱨ 46 ᱵᱚᱪᱷᱚᱨ ᱨᱮ ᱱᱚᱰᱮ ᱛᱤᱱᱟᱹᱜ ᱜᱟᱱ ᱞᱤᱯ ᱤᱭᱟᱨ ᱢᱮᱱᱟᱜ ᱟᱠᱟᱫᱟ, ᱚᱱᱟ ᱠᱚᱵᱚᱱ ᱞᱮᱠᱷᱟᱭ ᱢᱟ᱾ 4 ᱫᱤᱭᱮ 46 ᱢᱟᱱᱮ 4 11 44, ᱢᱟᱱᱮ ᱞᱤᱯ ᱤᱭᱟᱨ ᱢᱮᱱᱟᱜ ᱟᱠᱟᱫᱟ 11ᱴᱟ᱾ ᱛᱟᱦᱞᱮ 2000, ᱚᱱᱟ 1600 ᱢᱟᱱᱮ ᱱᱚᱰᱮ ᱫᱚ ᱦᱩᱭᱩᱜ ᱠᱟᱱᱟ ᱛᱤᱱᱟᱹᱜ? 0᱾ ᱟᱪᱪᱷᱟ, 300 ᱠᱷᱮᱛᱨᱮ ᱨᱮᱫᱚ ᱚᱰ ᱰᱮ ᱛᱤᱱᱟᱹᱜ ᱦᱩᱭᱩᱜ ᱛᱟᱦᱮᱱᱟ? 300 ᱠᱷᱮᱛᱨᱮ ᱨᱮ ᱚᱰ ᱰᱮ ᱦᱩᱭᱩᱜ ᱠᱟᱱᱟ ᱛᱤᱱᱟᱹᱜ? 1᱾ ᱛᱟᱦᱞᱮ 300 ᱠᱷᱮᱛᱨᱮ ᱨᱮᱫᱚ ᱦᱩᱭᱩᱜ ᱠᱟᱱᱟ ᱚᱰ ᱰᱮ 1᱾ 47 ᱨᱮ ᱚᱰ ᱰᱮ ᱛᱤᱱᱟᱹᱜ ᱦᱩᱭᱩᱜᱼᱟ ᱱᱚᱰᱮ? 7 ᱦᱩᱭᱩᱜ ᱠᱟᱱᱟ, 6 ᱠᱟᱛᱮ 42, ᱢᱟᱱᱮ 4᱾ ᱟᱨ ᱱᱚᱰᱮ ᱦᱩᱭᱩᱜ ᱠᱟᱱᱟ ᱛᱤᱱᱟᱹᱜ? 5᱾ ᱟᱪᱪᱷᱟ, ᱱᱚᱛᱮ ᱡᱩᱫᱤ ᱵᱚᱱ ᱧᱮᱞᱟ, 15 ᱟᱜᱚᱥᱴ, ᱟᱪᱪᱷᱟ, 15 ᱟᱜᱚᱥᱴ ᱫᱷᱟᱹᱵᱤᱡ ᱵᱚᱱ ᱧᱮᱞ ᱠᱮᱫᱟ ᱠᱤ? 15 ᱟᱜᱚᱥᱴ, ᱛᱟᱦᱞᱮ 15 ᱟᱜᱚᱥᱴ ᱫᱷᱟᱹᱵᱤᱡ ᱱᱚᱰᱮ ᱫᱚ ᱚᱞᱨᱮᱰᱤ ᱵᱚᱱ ᱧᱮᱞ ᱠᱮᱫᱟ ᱛᱤᱱᱟᱹᱜ ᱢᱮᱱᱟᱜ ᱟᱠᱟᱫᱟ᱾ 15 ᱟᱜᱚᱥᱴ, ᱢᱟᱱᱮ ᱚᱰ ᱰᱮ ᱱᱚᱛᱮ ᱦᱩᱭᱩᱜ ᱠᱟᱱᱟ 3 ᱟᱨ 15, ᱢᱟᱱᱮ ᱦᱩᱭᱩᱜ ᱠᱟᱱᱟ ᱚᱰ ᱰᱮ 4᱾ ᱛᱟᱦᱞᱮ 15 ᱟᱜᱚᱥᱴ ᱫᱷᱟᱹᱵᱤᱡ ᱚᱰ ᱰᱮ ᱛᱤᱱᱟᱹᱜ ᱦᱩᱭᱱᱟ? 4᱾ ᱟᱨ ᱱᱚᱛᱮ ᱡᱩᱫᱤ ᱵᱚᱱ ᱞᱮᱠᱷᱟᱭᱟ, ᱛᱟᱦᱞᱮ ᱛᱤᱱᱟᱹᱜ ᱦᱩᱭᱩᱜ ᱠᱟᱱᱟ? 5, 4, 9 ᱟᱨ 1, 10᱾ 10 ᱟᱨ 4, 14᱾ ᱜᱚᱝᱠᱮ, ᱚᱱᱟ ᱫᱚ ᱦᱟᱱᱮ 4 ᱦᱩᱭᱩᱜᱼᱟ, 11 ᱨᱮᱱᱟᱜ ᱚᱰ ᱰᱮ᱾ 7 ᱮᱠᱮ 7 ᱟᱨ 1 ᱦᱩᱭᱩᱜ ᱠᱟᱱᱟ᱾ 46, ᱢᱟᱱᱮ ᱱᱚᱰᱮ ᱫᱚ ᱛᱤᱱᱟᱹᱜ ᱦᱩᱭᱱᱟ? 46 ᱢᱟᱱᱮ 4, ᱟᱨ ᱱᱚᱰᱮ ᱫᱚ 11 ᱢᱟᱱᱮ 7 4 11᱾ ᱛᱟᱦᱞᱮ ᱛᱤᱱᱟᱹᱜ ᱦᱩᱭᱩᱜ ᱠᱟᱱᱟ? 4 4 8 1 9᱾ ᱛᱟᱦᱞᱮ ᱱᱚᱛᱮ ᱦᱩᱭᱩᱜ ᱠᱟᱱᱟ 9, ᱟᱨ ᱱᱚᱣᱟ ᱦᱩᱭᱩᱜ ᱠᱟᱱᱟ ᱛᱤᱱᱟᱹᱜ? 9 ᱟᱨ 4, 9 ᱟᱨ 4 13, 13 ᱢᱟᱱᱮ ᱚᱰ ᱰᱮ ᱛᱤᱱᱟᱹᱜ ᱦᱩᱭᱩᱜ ᱠᱟᱱᱟ? 7, 5 13, ᱛᱟᱦᱞᱮ ᱚᱰ ᱰᱮ ᱦᱩᱭᱩᱜ ᱠᱟᱱᱟ ᱛᱤᱱᱟᱹᱜ? 5᱾ ᱥᱩᱠᱨᱚᱵᱟᱨ᱾ ᱛᱟᱦᱞᱮ 5 ᱢᱟᱱᱮ ᱱᱚᱣᱟ ᱫᱚ ᱦᱩᱭᱩᱜ ᱠᱟᱱᱟ ᱥᱩᱠᱨᱚᱵᱟᱨ᱾ ᱜᱚᱝᱠᱮ, 7 6 13᱾ ᱦᱮᱸ, ᱢᱟᱱᱮ 13, 13 ᱢᱟᱱᱮ ᱚᱰ ᱰᱮ ᱛᱤᱱᱟᱹᱜ ᱦᱩᱭᱩᱜᱼᱟ? ᱥᱚᱨᱤ᱾ 6 ᱜᱚᱝᱠᱮ᱾ 13 ᱛᱚ? ᱛᱟᱦᱞᱮ 13 ᱡᱩᱫᱤ 7 ᱛᱮᱵᱚᱱ ᱵᱷᱟᱜᱽ ᱞᱮᱠᱷᱟᱱ ᱛᱤᱱᱟᱹᱜ ᱦᱩᱭᱩᱜ ᱠᱟᱱᱟ? 6, ᱥᱟᱨᱮᱡᱚᱜ ᱠᱟᱱᱟ 6᱾ ᱛᱟᱦᱞᱮ 6 ᱢᱟᱱᱮ, 6 ᱢᱟᱱᱮ ᱦᱩᱭᱩᱜ ᱠᱟᱱᱟ ᱥᱚᱱᱤᱵᱟᱨ᱾ ᱟᱪᱪᱷᱟ, ᱵᱩᱡᱷᱟᱹᱣ ᱧᱟᱢ ᱠᱮᱫᱟ ᱯᱮ ᱥᱮ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱟᱪᱪᱷᱟ, ᱚᱱᱠᱟ ᱜᱮ ᱛᱟᱦᱞᱮ ᱛᱮᱦᱮᱧᱟᱜ ᱫᱤᱱ ᱛᱤᱱᱟᱹᱜ ᱦᱩᱭᱩᱜ ᱠᱟᱱᱟ, ᱱᱟᱥᱮᱱᱟᱜ ᱠᱚᱨᱟᱣ ᱠᱟᱛᱮ ᱞᱟᱹᱭ ᱛᱟᱵᱚᱱ ᱯᱮ᱾ 31 ᱟᱜᱚᱥᱴ 2025᱾ ᱛᱤᱱᱟᱹᱜ ᱫᱤᱱ ᱢᱤᱞᱟᱹᱜ ᱠᱟᱱᱟ ᱥᱮ ᱵᱟᱝ, ᱱᱟᱥᱮᱱᱟᱜ ᱞᱟᱹᱭ ᱛᱟᱵᱚᱱ ᱯᱮ᱾ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱮ, ᱡᱩᱱ, ᱡᱩᱞᱟᱭ, ᱟᱜᱚᱥᱴ᱾ ᱡᱟᱱᱩᱣᱟᱨᱤ 3, ᱯᱷᱮᱵᱽᱨᱩᱣᱟᱨᱤ ᱦᱩᱭᱩᱜ ᱠᱟᱱᱟ 0, ᱢᱟᱨᱪ ᱦᱩᱭᱩᱜ ᱠᱟᱱᱟ 3, ᱮᱯᱨᱤᱞ ᱦᱩᱭᱩᱜ ᱠᱟᱱᱟ 2, ᱢᱮ ᱦᱩᱭᱩᱜ ᱠᱟᱱᱟ 3, ᱡᱩᱱ ᱦᱩᱭᱩᱜ ᱠᱟᱱᱟ 2, ᱡᱩᱞᱟᱭ ᱦᱩᱭᱩᱜ ᱠᱟᱱᱟ 3, ᱟᱨ ᱟᱜᱚᱥᱴ ᱨᱮᱱᱟᱜ ᱡᱮᱦᱮᱛᱩ 31 ᱫᱤᱱ, ᱢᱟᱱᱮ 31 ᱛᱟᱹᱨᱤᱠᱷ, ᱢᱟᱱᱮ ᱱᱚᱰᱮ ᱦᱩᱭᱩᱜ ᱠᱟᱱᱟ 3᱾ ᱟᱪᱪᱷᱟ, 2025 ᱫᱚ ᱪᱮᱫ ᱞᱮᱠᱟ ᱵᱚᱱ ᱦᱟᱹᱴᱤᱧᱟ? 2025 ᱢᱟᱱᱮ ᱦᱩᱭᱩᱜ ᱠᱟᱱᱟ 2000, ᱮᱠᱪᱩᱭᱮᱞᱤ 2024, 2024, 2024 ᱫᱚ ᱪᱮᱫ ᱞᱮᱠᱟ ᱵᱚᱱ ᱵᱷᱟᱜᱟ? 2000 ᱯᱞᱟᱥ 24, ᱯᱞᱟᱥ ᱞᱤᱯ ᱤᱭᱟᱨ ᱛᱤᱱᱟᱹᱜ ᱢᱮᱱᱟᱜ ᱟᱠᱟᱫᱟ ᱚᱱᱟ, ᱢᱟᱱᱮ ᱞᱤᱯ ᱤᱭᱟᱨ 2000 ᱯᱚᱨᱮ ᱛᱤᱱᱟᱹᱜ ᱞᱤᱯ ᱤᱭᱟᱨ ᱛᱟᱦᱮᱱ ᱠᱟᱱᱟ? 24, ᱢᱟᱱᱮ ᱞᱤᱯ ᱤᱭᱟᱨ ᱦᱩᱭᱩᱜ ᱠᱟᱱᱟ 4 6 24᱾ ᱦᱳᱭ, ᱴᱷᱤᱠ᱾ ᱪᱷᱚᱴᱟ᱾ ᱛᱟᱦᱚᱞᱮ ᱦᱤᱥᱟᱵ ᱢᱟᱵᱚᱱ, ᱱᱚᱣᱟ ᱫᱚ ᱛᱤᱱᱟᱹᱜ ᱦᱩᱭᱩᱜ ᱠᱟᱱᱟ? ᱚᱰ ᱰᱮ ᱦᱩᱭᱩᱜ ᱠᱟᱱᱟ 0, 24, 24 ᱟᱨ 6 30, 24 ᱟᱨ 6 30, ᱢᱟᱱᱮ ᱯᱩᱨᱟᱴᱟᱜ ᱦᱤᱥᱟᱵ ᱞᱮᱠᱷᱟᱱ ᱵᱚᱱ ᱛᱤᱱᱟᱹᱜ ᱦᱩᱭᱩᱜ ᱠᱟᱱᱟ? ᱚᱰ ᱰᱮ 30, ᱢᱟᱱᱮ ᱚᱰ ᱰᱮ ᱦᱩᱭᱩᱜ ᱠᱟᱱᱟ 2᱾ ᱟᱪᱪᱷᱟ, ᱱᱚᱛᱮ ᱵᱚᱱ ᱧᱮᱞ ᱢᱟ᱾ 2 2 4, ᱛᱤᱱᱟᱹᱜ 7, ᱟᱨ ᱛᱤᱱᱟᱹᱜ ᱦᱩᱭᱩᱜ ᱠᱟᱱᱟ? 3, 3 4 12, 12, ᱢᱟᱱᱮ ᱚᱰ ᱰᱮ ᱛᱤᱱᱟᱹᱜ ᱦᱩᱭᱩᱜ ᱠᱟᱱᱟ? 5᱾ 5᱾ ᱛᱟᱦᱞᱮ 5 ᱟᱨ 2 ᱛᱤᱱᱟᱹᱜ ᱦᱩᱭᱩᱜ ᱠᱟᱱᱟ? 5 ᱟᱨ 2 7᱾ 7᱾ ᱟᱨ 7 ᱢᱟᱱᱮ? ᱢᱟᱱᱮ ᱨᱚᱵᱤᱵᱟᱨ᱾ 0, ᱢᱟᱱᱮ ᱛᱮᱦᱮᱧ ᱪᱮᱫ ᱵᱟᱨ ᱠᱟᱱᱟ? 0 ᱢᱟᱱᱮ ᱨᱚᱵᱤᱵᱟᱨ᱾ ᱴᱷᱤᱠ ᱜᱮᱭᱟ ᱛᱟᱦᱞᱮ᱾ ᱜᱚᱝᱠᱮ, ᱚᱱᱟ 12 ᱪᱤᱠᱟᱹᱛᱮ ᱦᱮᱡ ᱮᱱᱟ? ᱠᱟᱹᱴᱤᱡ ᱪᱩᱞᱩᱝ ᱵᱟᱝ ᱵᱩᱡᱷᱟᱹᱣ ᱞᱮᱱᱟ᱾ 12 ᱢᱟᱱᱮ ᱱᱚᱜᱼᱚ ᱱᱟ ᱠᱚᱧ ᱡᱳᱜ ᱠᱮᱫᱟ ᱡᱚᱛᱚ, 3 ᱟᱨ 3, ᱢᱟᱱᱮ ᱡᱚᱛᱚ ᱡᱩᱫᱤ ᱡᱚᱛᱚ ᱡᱳᱜ ᱠᱟᱛᱮ ᱦᱚᱸ ᱚᱰ ᱰᱮᱢ ᱩᱰᱩᱠ ᱫᱟᱲᱮᱭᱟᱜᱼᱟ, ᱠᱤᱝᱵᱟ ᱪᱤᱠᱟᱹ ᱠᱮᱫᱟᱹᱧ ᱱᱚᱜᱼᱚ ᱱᱚᱰᱮ ᱚᱱᱟᱧ 7 ᱦᱩᱭᱱᱟ, ᱛᱟᱦᱞᱮ 7 ᱫᱚᱧ ᱚᱪᱚᱜ ᱠᱟᱫᱟ, ᱡᱳᱜ ᱠᱟᱛᱮ 7 ᱤᱧ ᱚᱪᱚᱜ ᱠᱟᱫᱟ, ᱠᱤᱝᱵᱟ ᱱᱚᱜᱼᱚ ᱱᱟ 3 ᱟᱨ 3, 3 ᱟᱨ 3 ᱡᱚᱛᱚ ᱱᱚᱜᱼᱚ ᱱᱟ ᱠᱚ ᱡᱳᱜ ᱦᱩᱭᱩᱜᱼᱟ᱾ ᱛᱚ ᱚᱰ ᱰᱮ ᱩᱰᱩᱠ ᱠᱷᱟᱹᱛᱤᱨ ᱢᱟᱱᱮ ᱱᱚᱣᱟ ᱠᱚ ᱯᱩᱨᱟᱹᱴᱟ ᱡᱳᱜ ᱦᱩᱭᱩᱜᱼᱟ᱾ ᱚᱱᱟ ᱠᱷᱟᱹᱛᱤᱨ ᱛᱮ 3 4 12, 12 ᱢᱟᱱᱮ ᱚᱰ ᱰᱮ ᱦᱩᱭᱩᱜ ᱠᱟᱱᱟ 5, ᱛᱟᱦᱞᱮ 5 ᱟᱨ ᱱᱚᱛᱮ ᱦᱩᱭᱩᱜ ᱠᱟᱱᱟ 2, ᱛᱟᱦᱞᱮ ᱴᱳᱴᱟᱞ ᱦᱩᱭᱱᱟ 7, 7 ᱢᱟᱱᱮ 0, ᱛᱟᱦᱞᱮ ᱛᱮᱦᱮᱧ ᱨᱚᱵᱤᱵᱟᱨ ᱦᱩᱭᱩᱜ ᱠᱟᱱᱟ᱾ ᱛᱟᱦᱞᱮ ᱱᱚᱝᱠᱟ ᱠᱟᱛᱮ ᱵᱚᱱ ᱩᱰᱩᱠ ᱫᱟᱲᱮᱭᱟᱜᱼᱟ᱾ ᱵᱩᱡᱷᱟᱹᱣ ᱧᱟᱢ ᱮᱱᱟ ᱥᱮ ᱵᱟᱝ? ᱟᱨ ᱢᱤᱫ ᱫᱷᱟᱣ ᱞᱟᱹᱭ ᱢᱮ᱾ ᱵᱩᱡᱷᱟᱹᱣ ᱧᱟᱢ ᱠᱟᱱᱟ? ᱦᱳᱭ ᱜᱚᱝᱠᱮ᱾ ᱦᱮᱸ ᱜᱚᱝᱠᱮ᱾ ᱜᱚᱝᱠᱮ, 1900 ᱥᱟᱞ ᱨᱮᱱᱟᱜ ᱟᱨ ᱢᱤᱫᱴᱮᱱ ᱠᱚᱨᱟᱣ᱾ 1900 ᱥᱟᱞ ᱨᱮᱱᱟᱜ᱾ ᱡᱮᱢᱚᱱ 26 ᱡᱟᱱᱩᱣᱟᱨᱤ 1950 ᱪᱮᱫ ᱵᱟᱨ ᱛᱟᱦᱮᱸ ᱠᱟᱱᱟ? ᱛᱟᱦᱞᱮ 1900 ᱫᱚ ᱪᱮᱫ ᱞᱮᱠᱟ ᱵᱚᱱ ᱦᱟᱹᱴᱤᱧᱟ? 1600 ᱯᱞᱟᱥ 300, ᱢᱟᱱᱮ 1900 ᱦᱩᱭᱱᱟ᱾ ᱟᱨ ᱡᱮᱦᱮᱛᱩ 50 ᱫᱷᱟᱹᱵᱤᱡ ᱫᱚ ᱵᱟᱝ, ᱛᱤᱱᱟᱹᱜ ᱫᱷᱟᱹᱵᱤᱡ ᱵᱚᱱ ᱪᱟᱞᱟᱜᱼᱟ? 49 ᱫᱷᱟᱹᱵᱤᱡ᱾ ᱡᱮᱦᱮᱛᱩ 50 ᱨᱮᱱᱟᱜ ᱴᱟᱜ ᱫᱚ ᱫᱤᱱ ᱵᱚᱱ ᱞᱮᱠᱷᱟᱭᱮᱫᱟ, ᱡᱮᱦᱮᱛᱩ 50 ᱴᱟᱜ ᱨᱮᱱᱟᱜ ᱫᱚ ᱫᱤᱱ ᱵᱚᱱ ᱞᱮᱠᱷᱟᱭᱮᱫᱟ, ᱛᱟᱦᱞᱮ 49᱾ ᱛᱟᱦᱞᱮ 49 ᱢᱟᱱᱮ ᱛᱤᱱᱟᱹᱜ ᱵᱚᱪᱷᱚᱨ ᱦᱩᱭᱩᱜ ᱠᱟᱱᱟ? ᱞᱤᱯ ᱤᱭᱟᱨ ᱛᱤᱱᱟᱹᱜ ᱦᱩᱭᱩᱜᱼᱟ? 49 ᱨᱮ ᱞᱤᱯ ᱤᱭᱟᱨ 4 ᱫᱤᱭᱮ ᱵᱚᱱ ᱵᱷᱟᱜᱽ ᱞᱮᱠᱷᱟᱱ ᱛᱤᱱᱟᱹᱜ ᱦᱩᱭᱩᱜᱼᱟ? 4, 4 12 48, ᱢᱟᱱᱮ ᱯᱨᱚᱯᱟᱨ ᱛᱤᱱᱟᱹᱜ ᱞᱤᱯ ᱤᱭᱟᱨ ᱦᱩᱭᱩᱜ ᱠᱟᱱᱟ? 12ᱴᱟ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱢᱮ᱾ ᱦᱳᱭ ᱞᱟᱝ ᱜᱮ᱾ ᱛᱟᱦᱞᱮ 12ᱴᱟ ᱞᱤᱯ ᱤᱭᱟᱨ ᱢᱮᱱᱟᱜ ᱟᱠᱟᱫᱟ᱾ ᱟᱪᱪᱷᱟ, ᱚᱱᱟ ᱫᱚ 26 ᱡᱟᱱᱩᱣᱟᱨᱤ ᱠᱟᱱᱟ᱾ ᱛᱟᱦᱞᱮ 26 ᱡᱟᱱᱩᱣᱟᱨᱤ ᱢᱟᱱᱮ 26 ᱜᱮᱵᱚᱱ ᱚᱞᱟ᱾ ᱛᱟᱦᱚᱞᱮ ᱱᱚᱣᱟ ᱠᱚ ᱯᱩᱨᱟᱹᱴᱟᱜ ᱨᱮᱱᱟᱜ ᱤᱭᱟᱹ ᱵᱚᱱ ᱧᱮᱞ ᱢᱟ ᱡᱮ ᱞᱤᱯ ᱤᱭᱟᱹ, ᱚᱰ ᱰᱮ ᱛᱤᱱᱟᱹᱜ ᱦᱩᱭᱩᱜ ᱠᱟᱱᱟ᱾ ᱛᱟᱦᱞᱮ ᱢᱟᱱᱮ 1600 ᱢᱟᱱᱮ ᱚᱰ ᱰᱮ ᱦᱩᱭᱩᱜ ᱠᱟᱱᱟ 0᱾ 300 ᱠᱷᱮᱛᱨᱮ ᱫᱚ ᱛᱤᱱᱟᱹᱜ ᱠᱟᱱᱟ? 1᱾ 7 7 49, ᱢᱟᱱᱮ ᱱᱚᱰᱮ ᱦᱩᱭᱩᱜ ᱠᱟᱱᱟ 0᱾ ᱟᱨ ᱱᱚᱰᱮ ᱛᱤᱱᱟᱹᱜ ᱦᱩᱭᱩᱜ ᱠᱟᱱᱟ? 5᱾ 7 5 12, ᱢᱟᱱᱮ 12 ᱡᱩᱫᱤ 7 ᱛᱮᱵᱚᱱ ᱵᱷᱟᱜᱽ ᱞᱮᱠᱷᱟᱱ ᱥᱟᱨᱮᱡ ᱦᱩᱭᱩᱜ ᱠᱟᱱᱟ ᱨᱤᱢᱟᱭᱤᱱᱰᱟᱨ 5᱾ ᱟᱪᱪᱷᱟ, 26 ᱢᱟᱱᱮ 3 7 21, ᱢᱟᱱᱮ ᱦᱩᱭᱩᱜ ᱠᱟᱱᱟ ᱛᱤᱱᱟᱹᱜ? 5᱾ ᱛᱟᱦᱞᱮ ᱮᱨᱯᱚᱨᱮ 5 ᱟᱨ 1 6, 6 ᱟᱨ 5, 5 1 6, 6 ᱟᱨ 5 ᱦᱩᱭᱩᱜ ᱠᱟᱱᱟ 11᱾ ᱛᱟᱦᱞᱮ ᱚᱰ ᱰᱮ ᱛᱤᱱᱟᱹᱜ ᱦᱩᱭᱩᱜ ᱠᱟᱱᱟ? 11᱾ ᱢᱟᱱᱮ ᱚᱰ ᱰᱮ ᱛᱤᱱᱟᱹᱜ ᱦᱩᱭᱩᱜᱼᱟ? 4᱾ ᱛᱟᱦᱞᱮ 4 ᱢᱟᱱᱮ ᱪᱮᱫ ᱵᱟᱨ ᱦᱩᱭᱩᱜᱼᱟ? ᱵᱨᱤᱦᱚᱥᱯᱚᱛᱤᱵᱟᱨ᱾ ᱛᱟᱦᱞᱮ 4 ᱢᱟᱱᱮ ᱦᱩᱭᱩᱜ ᱠᱟᱱᱟ ᱵᱨᱤᱦᱚᱥᱯᱚᱛᱤᱵᱟᱨ᱾ ᱵᱩᱡᱷᱟᱹᱣ ᱧᱟᱢ ᱠᱟᱱᱟ ᱛᱟᱦᱞᱮ?